ᱨᱟᱹᱥᱠᱟᱹ ᱞᱮᱜᱟᱭᱟ᱾ ᱮ ᱦᱚᱯᱚᱱ ᱵᱤᱴᱤ, ᱮ ᱭᱳ, ᱮ ᱫᱮᱥᱤ ᱚᱸᱰᱮ ᱰᱷᱚᱜᱟ ᱵᱟᱰᱟ ᱵᱟᱠᱟ ᱢᱮᱱᱟᱜ᱾ ᱫᱮᱥᱤ ᱟᱹᱜᱩᱭ ᱢᱮ ᱱᱩᱭ᱾ ᱠᱟᱰᱟ ᱵᱟᱵᱟ, ᱟᱞᱮ ᱥᱟᱶᱛᱮ ᱨᱟᱹᱥᱠᱟᱹ ᱢᱮ᱾ ᱮ ᱭᱳ, ᱪᱮᱫ ᱟᱹᱜᱩ ᱜᱚᱫ ᱢᱮ ᱫᱚ᱾ ᱮ ᱛᱮᱭᱟᱝ, ᱫᱮᱥᱮ ᱫᱮᱥᱮ ᱤᱧ ᱫᱚ ᱜᱤᱫᱟᱹ ᱜᱚᱫ ᱠᱟᱹᱧ ᱯᱮ᱾ ᱮ ᱦᱳ᱾ ᱮᱭ ᱜᱚᱴᱟᱧ ᱛᱚᱞᱟᱥ ᱯᱩᱨᱟᱹᱣ ᱠᱟᱫᱟ, ᱱᱚᱰᱮ ᱫᱚ ᱵᱟᱹᱧ ᱧᱟᱢ ᱠᱟᱫᱟ᱾ ᱮ ᱦᱳ, ᱮᱢᱚᱱ ᱴᱟᱭᱤᱢ ᱨᱮᱢ ᱦᱮᱡ ᱮᱱᱟ, ᱵᱟᱝ ᱫᱚ ᱞᱟᱦᱟ ᱵᱟᱝ ᱫᱚ ᱛᱟᱭᱚᱢ᱾ ᱟᱞᱮ ᱡᱟᱦᱟᱸ ᱱᱚᱣᱟ ᱮᱱᱮᱡ ᱥᱮᱨᱮᱧ, ᱮᱱᱮᱡ ᱥᱮᱨᱮᱧ ᱠᱷᱟᱡ ᱜᱮᱞᱮ ᱢᱩᱪᱟᱹᱫ ᱞᱮᱜᱼᱟ᱾ ᱟᱫᱚ ᱮ ᱦᱳ᱾ ᱫᱟᱫᱟ, ᱦᱳᱭ᱾ ᱢᱮᱱᱮᱫ ᱟᱹᱧ ᱱᱩᱭ ᱫᱚ ᱟᱯᱮ ᱨᱮᱱ ᱜᱚᱰᱮᱛ ᱠᱟᱱᱟᱭ᱾ ᱟᱹᱛᱩ ᱥᱮᱫ ᱡᱩᱫᱤ ᱨᱤᱱᱤᱡ ᱠᱚᱲᱟ ᱠᱟᱱᱟᱭ᱾ ᱚ, ᱜᱚᱰᱮᱛ, ᱟᱪᱪᱷᱟ, ᱟᱫᱚ ᱟᱪᱪᱷᱟ᱾ ᱛᱮᱦᱮᱧ ᱱᱚᱣᱟ ᱟᱞᱮ ᱟᱥᱟᱲᱤᱭᱟᱹ ᱥᱤᱢ ᱞᱮ ᱡᱚᱢ ᱠᱚ ᱞᱟᱹᱜᱤᱫ, ᱟᱫᱚ ᱚᱱᱟᱛᱮ ᱪᱩᱨᱩᱡ ᱪᱟᱰᱮ ᱵᱩᱥᱟᱹᱜ ᱥᱤᱢ ᱵᱚᱱᱫᱚᱭᱮ ᱛᱮ᱾ ᱚ, ᱟᱪᱪᱷᱟ, ᱟᱪᱪᱷᱟ, ᱟᱪᱪᱷᱟ᱾ ᱦᱮᱸ, ᱱᱟᱯᱟᱭ ᱠᱟᱛᱷᱟ, ᱦᱳᱭ᱾ ᱱᱟᱯᱟᱭ ᱠᱟᱛᱷᱟ, ᱱᱟᱯᱟᱭ᱾ ᱮ ᱦᱳ, ᱟᱢ ᱫᱚ ᱫᱩᱲᱩᱵ ᱦᱟᱛᱟᱲᱚᱜ ᱢᱮ ᱢᱟ᱾ ᱱᱩᱭ ᱯᱮᱲᱟ ᱵᱚᱠᱚᱧ ᱱᱩᱭ ᱟᱞᱮ ᱥᱟᱛᱮ ᱨᱟᱹᱥᱠᱟᱹ ᱞᱟᱹᱜᱤᱫ ᱮᱠᱴᱩ ᱟᱹᱰᱤ ᱨᱟᱹᱥᱠᱟᱹ ᱦᱚᱪᱚᱣᱟᱭ ᱢᱮ᱾ ᱟᱪᱪᱷᱟ ᱵᱚᱠᱚᱧ᱾ ᱦᱳᱭ, ᱧᱮᱞ ᱥᱟᱸᱜᱮ ᱛᱟᱵᱚᱱ ᱢᱮ᱾ ᱢᱟ ᱫᱩᱲᱩᱵ ᱛᱟᱵᱚᱱ ᱢᱮ᱾ ᱟᱪᱪᱷᱟ ᱵᱚᱠᱚᱧ᱾ ᱦᱮᱸ ᱫᱟᱫᱟ᱾ ᱛᱟᱦᱞᱮ ᱟᱞᱮ ᱥᱟᱛᱮᱢ ᱨᱟᱹᱥᱠᱟᱹᱭ ᱜᱮᱭᱟ? ᱦᱮᱸ᱾ ᱛᱟᱦᱞᱮ ᱟᱯᱮ ᱥᱟᱶ ᱤᱧ ᱨᱟᱹᱥᱠᱟᱹᱭᱟ᱾ ᱛᱟᱦᱞᱮ ᱚᱠᱟᱴᱟᱜ ᱛᱟᱦᱞᱮ ᱵᱚᱱ ᱮᱛᱚᱦᱚᱵᱟ? ᱚᱱᱮ ᱫᱟᱫᱟ, ᱡᱟᱦᱟᱸ ᱱᱤᱛᱚᱜ ᱮᱢ ᱵᱤᱱᱛᱤ ᱠᱮᱫ ᱫᱚ, ᱟᱹᱰᱤ ᱡᱳᱨᱤᱧ ᱠᱩᱥᱤᱭᱟᱜ ᱛᱟᱢᱟ᱾ ᱫᱷᱚᱱ ᱡᱤᱵᱚᱱ ᱟᱫᱷᱟ ᱫᱤᱱ, ᱵᱟᱪᱚᱭ ᱛᱟᱦᱮᱱ ᱪᱤᱨᱚᱠ ᱫᱤᱱ᱾ ᱦᱚᱭ ᱡᱤᱣᱤ ᱦᱟᱥᱟ ᱦᱚᱲᱢᱚ, ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱛᱤᱢᱤᱱ ᱨᱮᱪᱚᱝ ᱫᱩᱲᱩ ᱡᱚ᱾ ᱢᱤᱫ ᱫᱤᱱ ᱵᱟᱝ ᱢᱤᱫ ᱫᱤᱱ ᱪᱟᱞᱟᱜ ᱛᱮᱜᱮ ᱦᱩᱭ ᱟᱢᱟ ᱱᱚᱣᱟ ᱞᱮᱞᱮᱜᱮᱡ ᱫᱷᱟᱹᱨᱛᱤ ᱯᱩᱨᱤ ᱠᱷᱚᱱ᱾ ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱲᱟᱜ ᱫᱩᱣᱟᱹᱨ᱾ ᱦᱤᱲᱤᱧ ᱛᱮᱜᱮ ᱦᱩᱭ ᱟᱢᱟ ᱱᱚᱣᱟ ᱟᱢᱟᱜ ᱥᱟᱫᱷᱮᱨ ᱚᱛ ᱦᱟᱥᱟ᱾ ᱤᱱᱟᱹ ᱦᱤᱞᱳᱜ ᱫᱚ ᱵᱟᱭ ᱜᱚᱲᱚ ᱟᱢᱟ ᱦᱚᱱ ᱦᱚᱯᱚᱱ, ᱵᱟᱭ ᱜᱚᱲᱚ ᱟᱢᱟ ᱵᱚᱭᱦᱟ ᱢᱤᱥᱤ, ᱵᱟᱭ ᱜᱚᱲᱚ ᱟᱢᱟ ᱟᱯᱱᱟᱨ ᱨᱮᱱ ᱛᱤᱨᱤ ᱡᱩᱨᱤ᱾ ᱤᱱᱟᱹ ᱦᱤᱞᱳᱜ ᱫᱚ ᱮᱠᱞᱟ ᱜᱮ ᱪᱟᱞᱟᱣ ᱦᱩᱭ ᱟᱢᱟ ᱚᱱᱟ ᱢᱟᱲ ᱜᱷᱟᱹᱴᱤ᱾ ᱫᱷᱟᱹᱨᱛᱤ ᱨᱮ ᱵᱚᱱ ᱡᱟᱱᱟᱢ ᱞᱮᱱᱠᱷᱟᱱ ᱜᱩᱡᱩᱜ ᱫᱚ ᱨᱮ ᱦᱩᱭᱩᱜ ᱛᱟᱵᱚᱱ ᱜᱮ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱯᱟᱞᱟᱠ ᱯᱟᱨᱠᱚᱢ ᱛᱮ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱯᱟᱞᱟᱠ ᱯᱟᱨᱠᱚᱢ ᱛᱮ᱾ ᱵᱷᱩᱞ ᱠᱟᱱᱟ ᱮᱠᱫᱚᱢ, ᱟᱞᱮ ᱫᱚᱞᱮ ᱠᱟᱞᱟ ᱜᱮᱭᱟ ᱠᱚ᱾ ᱵᱟᱵᱟ, ᱩᱱᱟᱹᱜ ᱫᱤᱱ ᱠᱷᱚᱱᱤᱧ ᱢᱮᱱ ᱮᱫᱟ, ᱱᱚᱣᱟ ᱠᱚ ᱮᱱᱮᱡ ᱥᱮᱨᱮᱧ ᱫᱚ ᱱᱚᱣᱟ ᱚᱲᱟᱜ ᱨᱮᱫᱚ ᱵᱟᱝ ᱥᱚᱵᱷᱟ᱾ ᱮᱭ, ᱤᱧᱟᱹᱜ ᱫᱚ ᱪᱮᱫ ᱠᱚ ᱪᱷᱟᱹᱲᱤᱭᱟᱹ ᱵᱩᱠᱟᱹᱜ ᱠᱟᱱᱟ? ᱤᱧ ᱫᱚ ᱴᱷᱤᱠ ᱜᱤᱧ ᱢᱮᱱ ᱮᱫᱟ᱾ ᱴᱷᱤᱠ ᱜᱮᱢ ᱢᱮᱱ ᱮᱫᱟ᱾ ᱦᱮᱸ, ᱟᱨ ᱵᱟᱦᱟ, ᱵᱟᱦᱟ ᱫᱚᱭ ᱚᱠᱟᱭᱮᱱᱟ? ᱚᱠᱟᱭᱮᱱᱟᱭ? ᱫᱟᱫᱟ, ᱛᱷᱤᱨ ᱜᱚᱫᱚᱜ᱾ ᱟᱢ ᱢᱟ ᱦᱟᱱᱮ ᱦᱚᱞᱟ ᱨᱮᱢ ᱚᱰᱚᱠ ᱟᱠᱟᱱᱟ᱾ ᱚᱲᱟᱜ ᱛᱮᱢ ᱦᱤᱡᱩᱜ ᱠᱟᱱᱟ᱾ ᱟᱨ ᱟᱹᱛᱷᱟᱹᱲᱤ ᱜᱮ ᱱᱚᱰᱮᱢ ᱜᱩᱞ ᱠᱟᱱᱟ᱾ ᱵᱟᱢ ᱧᱮᱞᱮ ᱠᱟᱱᱟ? ᱥᱟᱺᱜᱤᱧ ᱫᱤᱥᱚᱢ ᱠᱷᱚᱱ ᱢᱤᱫ ᱯᱮᱲᱟ ᱵᱟᱵᱟᱭ ᱦᱮᱡ ᱟᱠᱟᱱᱟ᱾ ᱦᱮᱸ, ᱧᱮᱞ ᱫᱩᱧ ᱧᱮᱞᱮ ᱠᱟᱱ ᱜᱮᱭᱟ᱾ ᱵᱟᱝ ᱠᱟᱛᱷᱟ ᱫᱚ ᱵᱟᱝ ᱠᱟᱱᱟ᱾ ᱛᱤᱦᱤᱧ ᱱᱩᱭ ᱢᱤᱫᱴᱟᱝ ᱮ ᱦᱮᱡ ᱟᱠᱟᱱᱟ, ᱟᱨ ᱫᱤᱱ ᱟᱨᱦᱚᱸ ᱠᱚ ᱦᱤᱡᱩᱜᱼᱟ᱾ ᱟᱨ ᱤᱧ ᱟᱨ ᱡᱟᱦᱟᱸᱧ ᱟᱸᱡᱚᱢ ᱮᱫᱟ, ᱱᱮᱛᱟᱨ ᱫᱚ ᱯᱮᱲᱟ ᱯᱟᱹᱨᱣᱟᱹ ᱵᱮᱣᱦᱟᱨ ᱨᱮ ᱱᱟᱥᱮ ᱦᱚᱸ ᱵᱟᱢ ᱚᱱᱦᱮᱲᱟᱭᱮᱫᱟ᱾ ᱚᱱᱟᱛᱮ ᱤᱧᱟᱹᱝ ᱢᱮᱱ, ᱱᱤᱛᱚᱜ ᱜᱮ ᱥᱟᱹᱛᱚᱜ ᱢᱮ, ᱩᱥᱟᱹᱨᱟ ᱛᱮ ᱪᱚᱞᱚ, ᱱᱤᱛᱚᱜ ᱜᱮᱧ ᱤᱫᱤ ᱦᱚᱴᱚ ᱠᱟᱢᱟ ᱡᱟᱶᱟᱭ ᱚᱲᱟᱜ᱾ ᱟᱢᱟᱜ ᱢᱮᱱ ᱛᱮᱫᱚ ᱱᱚᱣᱟ ᱚᱲᱟᱜ ᱠᱷᱚᱱᱟᱜ ᱫᱚ ᱵᱟᱹᱧ ᱚᱰᱚᱠᱚᱜ ᱠᱟᱱᱟ᱾ ᱡᱮ ᱦᱤᱞᱳᱜ ᱵᱟᱵᱟᱭ ᱢᱤᱛᱟᱹᱧᱟ, ᱤᱱᱟᱹ ᱦᱤᱞᱳᱜ ᱤᱧ ᱥᱮᱱᱚᱜᱼᱟ᱾ ᱟᱢᱟᱜ ᱢᱮᱱ ᱛᱮᱫᱚ ᱵᱟᱝ᱾ ᱵᱟᱵᱟ! ᱞᱟᱹᱭᱟᱢ ᱠᱟᱹᱱᱟᱹᱧ, ᱱᱤᱛᱚᱜ ᱜᱤᱧ ᱤᱫᱤ ᱦᱚᱴᱚ ᱠᱟᱭᱟ, ᱱᱤᱛᱚᱜ ᱜᱮ᱾ ᱮᱭ ᱵᱮᱴᱟ, ᱮᱭ ᱱᱚᱣᱟ ᱫᱚ ᱢᱤᱫᱴᱤᱡ ᱯᱟᱨᱜᱟᱱᱟ ᱵᱟᱠᱷᱳᱞ ᱠᱟᱱᱟ, ᱯᱟᱨᱜᱟᱱᱟ ᱵᱟᱠᱷᱳᱞ᱾ ᱱᱚᱣᱟ ᱯᱟᱨᱜᱟᱱᱟ ᱵᱟᱠᱷᱳᱞ ᱨᱮᱭᱟᱜ ᱢᱟᱹᱱ ᱥᱚᱱᱢᱟᱱ ᱢᱮᱱᱟᱜᱼᱟ᱾ ᱛᱮᱦᱮᱧ ᱱᱚᱝᱠᱟ ᱠᱟᱛᱮ ᱦᱚᱯᱚᱱ ᱵᱤᱴᱤ ᱵᱤᱡᱮ ᱠᱟᱡᱮ ᱠᱟᱱ ᱴᱷᱤᱠ ᱵᱟᱝ ᱠᱟᱱᱟ᱾ ᱵᱟᱵᱟ! ᱞᱟᱹᱭᱟᱢ ᱠᱟᱹᱱᱟᱹᱧ, ᱠᱟᱛᱷᱟ ᱟᱞᱚᱢ ᱟᱴᱷᱲᱮ ᱵᱟᱲᱟᱭᱟ᱾ ᱵᱟᱝᱟ, ᱠᱟᱛᱷᱟ ᱫᱚ ᱵᱩᱡᱽ ᱢᱮ᱾ ᱵᱟᱝᱟ ᱵᱮᱴᱟ, ᱵᱟᱝ ᱤᱧ ᱞᱟᱹᱭᱟᱢ ᱠᱟᱱᱟ᱾ ᱠᱳᱱᱳ ᱠᱟᱛᱷᱟ ᱜᱮ ᱵᱟᱝ ᱦᱩᱭᱩᱜᱼᱟ᱾ ᱵᱟᱝᱟ ᱵᱮᱴᱟ᱾ ᱞᱟᱹᱭᱟᱢ ᱠᱟᱹᱱᱟᱹᱧ ᱱᱤᱛᱚᱜ ᱜᱮ᱾ ᱪᱚᱞᱚ᱾ ᱵᱟᱝᱟ, ᱤᱧ ᱫᱚ ᱵᱟᱹᱧ ᱥᱮᱱᱚᱜᱼᱟ᱾ ᱦᱤᱡᱩᱜ ᱢᱮ ᱪᱚᱞᱚ᱾ ᱦᱤᱡᱩᱜ ᱢᱮ ᱪᱚᱞᱚ᱾ ᱮ ᱵᱟᱹᱵᱩ, ᱮ ᱟᱞᱚᱯᱮ ᱛᱟᱯᱟᱢ ᱛᱩᱯᱩᱫᱟ᱾ ᱟᱯᱟ ᱦᱚᱯᱚᱱ ᱢᱤᱥᱨᱟ ᱢᱤᱫ ᱛᱮ ᱛᱟᱦᱮᱱ ᱦᱩᱭ ᱟᱯᱮᱭᱟ᱾ ᱟᱢ ᱫᱚ ᱟᱨ ᱚᱠᱚᱭ? ᱟᱞᱮ ᱛᱟᱞᱟ ᱨᱮᱢ ᱦᱤᱡᱩᱜ ᱠᱟᱱᱟ? ᱞᱟᱹᱭᱟᱢ ᱠᱟᱹᱱᱟᱹᱧ, ᱥᱟᱦᱟ ᱜᱚᱫᱚᱜ ᱢᱮ᱾ ᱦᱳᱭ ᱵᱟᱹᱵᱩ, ᱮ ᱟᱯᱮ ᱨᱮᱱ ᱥᱩᱨ ᱯᱮᱲᱟ ᱵᱟᱝ ᱠᱟᱱ ᱨᱮᱦᱚᱸᱧ ᱥᱟᱺᱜᱤᱧ ᱯᱮᱲᱟ ᱵᱟᱵᱟ ᱠᱟᱹᱱᱟᱹᱧ᱾ ᱚᱱᱟᱛᱤᱧ ᱢᱮᱛᱟ ᱯᱮ ᱠᱟᱱᱟ, ᱟᱯᱮᱭᱟᱜ ᱱᱚᱣᱟ ᱠᱟᱹᱭᱡᱟᱹ ᱠᱷᱟᱹᱯᱟᱹᱨᱤ ᱛᱷᱤᱨ ᱛᱟᱯᱮ᱾ ᱟᱞᱮ ᱫᱚᱞᱮ ᱡᱟᱦᱟᱸ ᱜᱮ, ᱟᱢ ᱫᱚ ᱚᱱᱟ ᱧᱮᱧᱮᱞ ᱫᱚ ᱵᱟᱝ ᱦᱩᱭᱩᱜ ᱛᱟᱢᱟ᱾ ᱟᱞᱮ ᱫᱚ ᱵᱟᱝ ᱪᱟᱞᱟᱣ ᱦᱩᱭᱩᱜ ᱛᱟᱢᱟ᱾ ᱦᱮᱸ ᱵᱟᱹᱵᱩ, ᱟᱞᱮ ᱫᱚ ᱱᱚᱣᱟ ᱜᱮᱞᱮ ᱥᱮᱬᱟ ᱟᱠᱟᱫᱟ᱾ ᱦᱚᱲ ᱠᱚ ᱛᱟᱯᱟᱢ ᱛᱩᱯᱩᱫ ᱞᱮᱱᱠᱷᱟᱱ ᱪᱷᱟᱲᱟᱣ ᱫᱚᱞᱮ ᱮᱛᱚᱦᱚᱵ ᱜᱮᱭᱟ᱾ ᱟᱨ ᱟᱯᱮ ᱫᱚ ᱪᱮᱫ ᱯᱮ ᱥᱮᱬᱟ ᱟᱠᱟᱫᱟ? ᱦᱚᱲ ᱠᱚ ᱛᱟᱯᱟᱢ ᱛᱩᱯᱩᱫ ᱞᱮᱱᱠᱷᱟᱱ ᱩᱱᱠᱩ ᱵᱟᱝ ᱪᱷᱟᱲᱟᱣ ᱠᱟᱛᱮ ᱢᱳᱵᱟᱭᱤᱞ ᱛᱮ ᱵᱷᱤᱰᱤᱭᱳ ᱯᱮ ᱛᱩᱞᱟᱹᱣ ᱠᱚᱣᱟ᱾ ᱮᱠᱫᱚᱢ ᱛᱟᱦᱮᱱ ᱯᱮ ᱛᱷᱤᱨ᱾ ᱟᱪᱪᱷᱟ ᱫᱟᱫᱟ, ᱟᱢ ᱛᱚ ᱢᱤᱫᱴᱟᱝ ᱥᱩᱢᱩᱝ ᱥᱟᱫᱮᱨ ᱦᱚᱯᱚᱱ ᱛᱟᱢ᱾ ᱥᱟᱹᱨᱤ ᱜᱮ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ ᱫᱟᱫᱟ, ᱦᱚᱲ ᱞᱮᱠᱟᱱ ᱦᱚᱲᱮᱢ ᱵᱮᱱᱟᱣ᱾ ᱛᱮᱦᱮᱧ ᱚᱱᱟ ᱠᱟᱛᱷᱟ ᱞᱟᱹᱭ ᱠᱟᱛᱮ ᱤᱧᱟᱹᱜ ᱢᱚᱱ ᱫᱚ ᱟᱞᱚᱢ ᱠᱷᱟᱴᱚᱭ ᱛᱤᱧᱟ ᱵᱚᱠᱚᱧ, ᱟᱞᱚᱢ ᱠᱷᱟᱴᱚᱭ ᱛᱤᱧᱟ᱾ ᱚᱱᱟᱛᱮ ᱯᱟᱞᱮᱱ ᱢᱟᱥᱴᱟᱨ ᱨᱮ ᱜᱤᱫᱽᱨᱟᱹ ᱮᱴᱟᱜ ᱨᱮ ᱯᱟᱲᱦᱟᱜ ᱠᱚ ᱠᱩᱞ ᱠᱚᱣᱟ᱾ ᱦᱮᱸ ᱵᱮᱴᱟ, ᱦᱮᱸ ᱵᱮᱴᱟ, ᱟᱢ ᱫᱚ ᱦᱚᱞᱟ ᱨᱮᱢ ᱩᱰᱩᱠ ᱟᱠᱟᱱᱟ, ᱛᱮᱦᱮᱧ ᱮᱢ ᱨᱩᱣᱟᱹᱲ ᱠᱟᱱᱟ᱾ ᱟᱹᱛᱩ ᱦᱚᱯᱚᱱ ᱵᱮᱴᱟ ᱫᱚ ᱪᱮᱫ ᱫᱟᱭ ᱫᱳᱥ ᱛᱮ ᱱᱚᱝᱠᱟ ᱵᱟᱭ ᱠᱮᱫ ᱠᱟᱱᱟ? ᱵᱟᱵᱟ! ᱤᱧ ᱫᱚ ᱥᱟᱯᱷᱟ ᱥᱟᱯᱷᱤᱧ ᱞᱟᱹᱭᱟᱢ ᱠᱟᱱᱟ, ᱢᱟᱹᱭ ᱡᱮᱢᱚᱱ ᱱᱚᱣᱟ ᱚᱲᱟᱜ ᱨᱮ ᱟᱞᱚᱭ ᱛᱟᱦᱮᱱ ᱢᱟ, ᱟᱨ ᱵᱟᱝᱠᱷᱟᱱ ᱛᱟᱦᱮᱸ ᱛᱟᱦᱮᱸ ᱛᱮ ᱢᱤᱫ ᱫᱤᱱ ᱦᱤᱞᱳᱜ ᱦᱟᱥᱟ ᱡᱟᱭᱜᱟ ᱵᱷᱟᱜᱮ ᱠᱷᱚᱡᱚᱜᱼᱟ᱾ ᱥᱮᱫᱟᱭ ᱵᱤᱫᱟᱹᱞ ᱠᱷᱚᱱ ᱜᱮ ᱚᱱᱠᱟ ᱢᱤᱫ ᱵᱟᱨ ᱫᱚ ᱚᱛ ᱦᱟᱥᱟ ᱠᱚ ᱩᱫᱩᱜ ᱟᱠᱟᱫ ᱠᱚᱜᱮᱭᱟ᱾ ᱟᱨ ᱱᱚᱰᱮ ᱛᱟᱦᱮᱸ ᱠᱟᱛᱮ ᱤᱧᱟᱹᱜ ᱵᱷᱟᱜᱮ ᱚᱨᱟ, ᱱᱚᱣᱟ ᱫᱚ ᱤᱧ ᱫᱚ ᱵᱟᱹᱧ ᱵᱟᱛᱟᱣ ᱠᱮᱭᱟ ᱵᱟᱵᱟ, ᱱᱚᱣᱟ ᱫᱚ ᱵᱟᱹᱧ ᱵᱟᱛᱟᱣ ᱠᱮᱭᱟ᱾ ᱮ ᱵᱷᱟᱹᱜᱽᱱᱟᱹ, ᱵᱟᱝ ᱵᱟᱛᱟᱣ ᱞᱟᱹᱭ ᱞᱮᱠᱷᱟᱱ ᱜᱟᱱᱚᱜᱼᱟ ᱠᱤ? ᱱᱤᱡᱮ ᱫᱚᱢ ᱚᱠᱟ ᱠᱟᱭᱟ? ᱮ ᱦᱚᱯᱚᱱ ᱵᱤᱴᱤ, ᱮ ᱭᱳ, ᱮ ᱫᱩᱥᱤ ᱟᱢ ᱫᱚ ᱱᱩᱭ ᱜᱚᱰᱮᱛ ᱢᱟᱢᱟ ᱞᱟᱹᱜᱤᱫ ᱪᱩᱨᱩ ᱪᱟᱞᱟ ᱥᱤᱢ ᱵᱩᱥᱟᱹᱜ ᱟᱛᱮ ᱵᱤᱫᱟᱹ ᱜᱚᱫ ᱠᱟᱭ ᱢᱮ᱾ ᱦᱚᱸ ᱵᱟᱵᱟ, ᱱᱤᱛᱚᱜ ᱜᱤᱧ ᱟᱹᱜᱩᱣᱟᱭ ᱠᱟᱱᱟ᱾ ᱦᱳᱭ᱾ ᱟᱢ ᱫᱚ ᱠᱟᱹᱴᱤᱡ ᱪᱟᱬ ᱠᱚ ᱪᱟᱜᱟᱲ ᱵᱚᱠᱚᱧ, ᱢᱟᱥᱮ ᱞᱟᱹᱭ ᱛᱟᱞᱟᱝ ᱢᱮ, ᱟᱢ ᱫᱚ ᱤᱧ ᱫᱚ ᱚᱠᱟ ᱞᱮᱠᱟ ᱞᱟᱹᱠᱛᱤ ᱨᱮ ᱤᱧ ᱫᱚᱢ ᱯᱟᱸᱡᱟ ᱠᱤᱫᱤᱧᱟ? ᱳ ᱫᱟᱫᱟ, ᱤᱧ ᱫᱚ ᱟᱯᱮ ᱱᱚᱣᱟ ᱟᱹᱛᱩ ᱥᱩᱨ ᱥᱚᱥᱚᱰᱤ ᱛᱤᱧ ᱦᱮᱡ ᱞᱮᱱᱟ᱾ ᱥᱚᱥᱚᱰᱤ? ᱟᱫᱚᱧ ᱩᱭᱦᱟᱹᱨ ᱠᱮᱫ ᱢᱮᱭᱟ, ᱚᱱᱠᱟ ᱞᱮᱠᱟ ᱠᱟᱛᱮ ᱦᱮᱡ ᱫᱚ᱾ ᱟᱨᱚᱧ ᱩᱭᱦᱟᱹᱨ ᱠᱮᱜᱼᱟ, ᱛᱮᱦᱮᱧ ᱩᱱᱟᱹᱜ ᱥᱟᱺᱜᱤᱧ ᱠᱷᱚᱱ ᱦᱮᱡ ᱟᱠᱟᱱᱟ, ᱟᱢ ᱥᱟᱶ ᱵᱟᱝ ᱧᱟᱯᱟᱢ ᱠᱟᱛᱮ ᱪᱟᱞᱟᱜ ᱟᱹᱧ ᱪᱤᱠᱟᱹᱛᱮ? ᱱᱚᱝᱠᱟ ᱞᱮᱠᱟ ᱠᱟᱛᱮ ᱦᱮᱡ ᱫᱚ᱾ ᱳᱭ, ᱯᱮᱲᱟ ᱦᱚᱲ ᱧᱮᱞ ᱧᱮᱞᱤᱧ ᱫᱤᱥᱟᱹᱭᱮ ᱠᱟᱱᱟ᱾ ᱚᱠᱟ ᱨᱮᱪᱚᱧ ᱧᱮᱞ ᱵᱟᱲᱟ ᱟᱠᱟᱫᱮᱭᱟ᱾ ᱟᱪᱪᱷᱟ, ᱯᱮᱲᱟ ᱵᱟᱵᱟ, ᱟᱢ ᱚᱠᱟ ᱠᱷᱚᱱ ᱦᱤᱡᱩᱜ ᱠᱟᱱᱟ? ᱟᱨ ᱛᱤᱱ ᱥᱟᱺᱜᱤᱧ ᱠᱷᱚᱱ ᱜᱮ ᱵᱟᱢ ᱦᱤᱡᱩᱜ ᱠᱟᱱ, ᱢᱟᱥᱮ ᱠᱟᱹᱴᱤᱡ ᱞᱟᱹᱭ᱾ ᱵᱟᱹᱵᱩ, ᱤᱧ ᱫᱚᱧ ᱦᱤᱡᱩᱜ ᱠᱟᱱᱟ ᱚᱱᱟ ᱟᱡᱚᱫᱤᱭᱟᱹ ᱵᱩᱨᱩ ᱡᱟᱯᱟᱜ ᱥᱟᱨᱡᱚᱢᱰᱤ ᱟᱹᱛᱩ ᱠᱷᱚᱱ᱾ ᱟᱵᱚᱣᱟᱜ ᱫᱤᱥᱚᱢ ᱞᱮᱠᱟᱛᱮ ᱤᱧ ᱫᱚ ᱥᱤᱠᱟᱹᱨ ᱫᱤᱥᱚᱢ ᱠᱷᱚᱱ ᱦᱤᱡᱩᱜ ᱠᱟᱱᱟ᱾ ᱛᱮᱦᱮᱧ ᱢᱟᱱ ᱫᱤᱥᱚᱢ ᱯᱟᱨᱚᱢ ᱠᱟᱛᱮ ᱟᱯᱮᱭᱟᱜ ᱱᱚᱣᱟ ᱵᱟᱨᱦᱟ ᱫᱤᱥᱚᱢ ᱛᱤᱧ ᱦᱮᱡ ᱟᱠᱟᱱᱟ᱾ ᱫᱟᱫᱟ, ᱟᱢ ᱛᱚᱢ ᱵᱟᱲᱟᱭ ᱜᱮᱭᱟ, ᱟᱞᱮ ᱟᱡᱚᱫᱤᱭᱟᱹ ᱨᱮᱱ ᱦᱚᱲ ᱠᱚ, ᱟᱡᱚᱫᱤᱭᱟᱹ ᱨᱮᱱ ᱟᱹᱫᱤᱢ ᱟᱹᱫᱤᱵᱟᱹᱥᱤ ᱠᱚ ᱛᱮᱦᱮᱧ ᱟᱹᱰᱤ ᱫᱩᱠ ᱨᱮ ᱢᱮᱱᱟᱜ ᱞᱮᱭᱟ᱾ ᱟᱹᱰᱤ ᱫᱩᱠ ᱛᱮᱦᱮᱧ ᱨᱮ᱾ ᱟᱢ ᱦᱚᱸᱢ ᱩᱫᱩᱜ ᱫᱟᱲᱮᱭᱟᱞᱮᱭᱟ ᱵᱟᱧᱪᱟᱜ ᱰᱟᱦᱟᱨ᱾ ᱤᱧ ᱩᱫᱩᱜ ᱫᱟᱲᱮᱭᱟᱯᱮᱭᱟ᱾ ᱚᱱᱟ ᱞᱮᱠᱟᱛᱮ ᱛᱮᱦᱮᱧ ᱟᱢ ᱴᱷᱮᱱ ᱦᱮᱡ᱾ ᱟᱨᱮ, ᱱᱚᱝᱠᱟ ᱢᱟ ᱢᱟᱱ ᱵᱟᱨᱦᱟ ᱢᱚᱞ ᱵᱩᱜᱽᱲᱤ ᱮᱢᱟᱱ ᱮᱢᱟᱱ ᱫᱤᱥᱚᱢ ᱠᱷᱚᱱ ᱠᱚ ᱦᱮᱡ ᱟᱠᱟᱱᱟ ᱫᱤᱥ ᱦᱩᱫᱤᱥ ᱦᱟᱛᱟᱣ᱾ ᱟᱨ ᱛᱮᱦᱮᱧ ᱟᱢ ᱦᱚᱸᱢ ᱦᱮᱡ ᱟᱠᱟᱱᱟ᱾ ᱢᱮᱱᱠᱷᱟᱱ ᱡᱟᱦᱟᱸ ᱦᱤᱞᱳᱜ ᱤᱧ ᱵᱟᱵᱟ ᱞᱚᱠᱰᱟᱣᱩᱱ ᱨᱮ ᱟᱡᱟᱨ ᱨᱮᱭ ᱯᱟᱲᱟᱣ ᱞᱮᱱᱟ, ᱤᱱᱟᱹ ᱦᱤᱞᱳᱜ ᱫᱚ ᱪᱤᱞᱤ ᱦᱚᱸ ᱵᱟᱝ ᱠᱚ ᱦᱮᱡ ᱞᱮᱱᱟ᱾ ᱟᱨ ᱱᱤᱛ ᱱᱤᱛ ᱚᱱᱟ ᱫᱤᱥ ᱦᱩᱫᱤᱥ ᱞᱟᱹᱭᱛᱮ ᱟᱞᱮᱭᱟᱜ ᱨᱟᱪᱟ ᱪᱷᱟᱴᱠᱟ ᱥᱟᱱᱟᱢ ᱠᱚ ᱞᱮᱵᱮᱫ ᱞᱚᱥᱚᱫ ᱠᱮᱫᱟ᱾ ᱥᱤᱨᱚ ᱥᱮ ᱢᱮᱛᱟᱢᱟ, ᱥᱤᱨᱚ ᱢᱮ᱾ ᱟᱨᱮ ᱯᱮᱲᱟ ᱵᱚᱠᱚᱧ, ᱚᱱᱠᱟᱱ ᱠᱟᱱ ᱫᱤᱥ ᱦᱩᱫᱤᱥ ᱦᱟᱛᱟᱣ ᱞᱟᱹᱜᱤᱫ ᱦᱮᱡ ᱠᱟᱱᱟ ᱫᱚᱢ ᱞᱟᱹᱭ ᱦᱚᱪᱚᱭᱟ ᱥᱮ? ᱵᱚᱠᱚᱧ, ᱟᱢ ᱫᱚ ᱞᱟᱹᱭ ᱢᱮ, ᱟᱢ ᱫᱚ ᱞᱟᱹᱭ ᱢᱮ᱾ ᱢᱟᱥᱮ, ᱢᱟᱥᱮ, ᱯᱮᱲᱟ ᱵᱟᱵᱟ, ᱟᱢ ᱫᱚ ᱜᱷᱮᱸᱴ ᱜᱩᱜᱽᱨᱩ ᱜᱟᱵᱞᱟ ᱠᱟᱛᱷᱟ ᱠᱚᱫᱚ ᱞᱟᱲᱟ ᱥᱮ᱾ ᱦᱳᱭ, ᱟᱢ ᱫᱚ ᱞᱟᱹᱭ ᱢᱮ᱾ ᱞᱟᱹᱭ᱾ ᱦᱳᱭ ᱵᱟᱹᱵᱩ, ᱞᱟᱹᱭᱟᱹᱧ᱾ ᱫᱟᱫᱟ, ᱦᱳᱭ᱾ ᱟᱢ ᱛᱚᱢ ᱵᱟᱲᱟᱭ ᱜᱮᱭᱟ, ᱟᱢ ᱛᱚᱢ ᱵᱟᱲᱟᱭ ᱜᱮᱭᱟ, ᱟᱞᱮ ᱨᱮᱱ ᱟᱹᱜᱤᱞ ᱦᱟᱯᱲᱟᱢ ᱠᱚ ᱟᱡᱚᱫᱤᱭᱟᱹ ᱵᱩᱨᱩ ᱴᱚᱴᱷᱟ ᱠᱚᱨᱮ ᱜᱷᱟᱹᱴᱤ ᱠᱚ ᱛᱚᱞ ᱞᱮᱫᱟ᱾ ᱜᱷᱟᱹᱴᱤ ᱠᱚ ᱛᱚᱞ ᱞᱮᱫᱟ? ᱦᱳᱭ ᱫᱟᱫᱟ, ᱜᱷᱟᱹᱴᱤ ᱢᱮᱱᱫᱚ ᱟᱯᱟᱱ ᱟᱹᱯᱤᱱ ᱛᱟᱦᱮᱱ ᱴᱷᱟᱶ ᱠᱚ ᱴᱷᱟᱹᱣᱠᱟᱹ ᱜᱚᱴᱟ ᱞᱮᱫᱼᱟ᱾ ᱵᱤᱨ ᱵᱩᱨᱩ ᱢᱟᱜ ᱯᱷᱟᱨᱪᱟ ᱠᱟᱛᱮ ᱟᱹᱛᱩ ᱚᱲᱟᱜ ᱰᱤ ᱰᱤᱦᱟᱹᱛ ᱠᱚ ᱵᱮᱨᱮᱫ ᱞᱮᱫᱼᱟ᱾ ᱵᱤᱨ ᱵᱩᱨᱩ ᱢᱟᱜ ᱥᱚᱢᱟᱱ ᱠᱟᱛᱮ ᱠᱷᱮᱛ ᱵᱟᱹᱫᱽ ᱠᱚ ᱛᱮᱭᱟᱨ ᱞᱮᱫᱼᱟ᱾ ᱟᱠᱟᱴ ᱵᱩᱨᱩ ᱨᱮᱱ ᱠᱩᱞ ᱛᱟᱹᱨᱩᱵ ᱥᱟᱶ ᱛᱟᱯᱟᱢ ᱠᱟᱛᱮ ᱡᱤᱣᱤ ᱠᱚ ᱵᱟᱧᱪᱟᱣ ᱞᱮᱫᱼᱟ᱾ ᱡᱤᱣᱤ ᱠᱚ ᱵᱟᱧᱪᱟᱣ ᱞᱮᱫᱼᱟ᱾ ᱛᱮᱦᱮᱧ ᱩᱱᱠᱩ ᱠᱚᱨᱮᱱ ᱯᱚᱯᱚᱝᱲᱟ ᱜᱮ ᱟᱞᱮ ᱫᱚ᱾ ᱟᱞᱮ ᱫᱚ ᱟᱨ ᱟᱞᱮᱭᱟᱜ ᱚᱛ ᱦᱟᱥᱟ ᱨᱮ ᱱᱟᱯᱟᱭ ᱚᱲᱟᱜ ᱫᱩᱣᱟᱹᱨ ᱠᱟᱛᱮ ᱢᱮᱱᱟᱜ ᱞᱮᱭᱟ᱾ ᱟᱞᱮᱭᱟᱜ ᱠᱷᱮᱛ ᱵᱟᱹᱫᱽ ᱨᱮ ᱱᱟᱯᱟᱭ ᱛᱮ ᱪᱟᱥᱵᱟᱥ ᱠᱟᱛᱮ ᱥᱩᱞᱩᱠ ᱛᱮ ᱡᱤᱭᱚᱱ ᱞᱮ ᱠᱷᱟᱸᱰᱟᱣᱮᱫᱼᱟ᱾ ᱢᱮᱱᱠᱷᱟᱱ ᱱᱤᱛᱚᱜ ᱥᱚᱨᱠᱟᱨ ᱵᱟᱦᱟᱫᱩᱨᱟᱜ ᱜᱚᱲᱚ ᱛᱮ ᱚᱱᱟ ᱚᱲᱟᱜ ᱠᱟᱱ ᱚᱛ ᱦᱟᱥᱟ ᱟᱨ ᱪᱟᱥᱵᱟᱥᱚᱜ ᱠᱟᱱ ᱠᱷᱮᱛ ᱵᱟᱹᱫᱽ ᱪᱮᱛᱟᱱ ᱨᱮ ᱴᱷᱩᱲᱜᱟᱹ ᱯᱟᱢᱯ ᱯᱨᱚᱡᱮᱠᱴ ᱪᱟᱹᱞᱩ ᱨᱮᱱᱟᱜ ᱠᱟᱛᱷᱟᱭ ᱡᱟᱹᱨᱤ ᱠᱮᱫᱟ᱾ ᱠᱟᱛᱷᱟ ᱠᱚ ᱡᱟᱹᱨᱤ ᱠᱮᱫᱟ᱾ ᱦᱳᱭ ᱫᱟᱫᱟ᱾ ᱛᱮᱦᱮᱧ ᱱᱚᱣᱟ ᱴᱷᱩᱲᱜᱟᱹ ᱯᱟᱢᱯ ᱯᱨᱚᱡᱮᱠᱴ ᱪᱟᱹᱞᱩ ᱞᱟᱹᱜᱤᱫ ᱛᱮ ᱟᱞᱮ ᱟᱡᱚᱫᱤᱭᱟᱹ ᱨᱮᱱ ᱟᱹᱫᱤᱵᱟᱹᱥᱤ ᱥᱟᱱᱛᱟᱲ ᱠᱚ 80 ᱠᱷᱚᱱ 85 ᱴᱤ ᱜᱷᱟᱨᱚᱸᱡᱽ ᱞᱟᱜᱟ ᱥᱮ ᱩᱪᱪᱷᱮᱫ ᱨᱮᱱᱟᱜ ᱱᱳᱴᱤᱥ ᱠᱚ ᱡᱟᱹᱨᱤ ᱟᱠᱟᱫᱟ᱾ ᱱᱳᱴᱤᱥ ᱠᱚ ᱡᱟᱹᱨᱤ ᱠᱮᱜᱼᱟ᱾ ᱢᱮᱱᱠᱷᱟᱱ ᱱᱩᱱᱟᱹᱜ ᱟᱹᱛᱩ ᱦᱚᱲ ᱛᱮᱦᱮᱧ ᱚᱠᱟ ᱞᱮ ᱪᱟᱞᱟᱜᱼᱟ? ᱚᱠᱟ ᱨᱮᱞᱮ ᱛᱟᱦᱮᱱᱟ? ᱟᱨ ᱪᱮᱫ ᱠᱚ ᱢᱮᱱ ᱠᱮᱫᱟ? ᱮ ᱵᱚᱠᱚᱧ, ᱟᱨ ᱪᱮᱫ ᱠᱚ ᱞᱟᱹᱭ ᱠᱮᱜᱼᱟ ᱵᱚᱠᱚᱧ? ᱟᱨᱦᱚᱸ ᱟᱸᱡᱚᱢ ᱢᱮ ᱫᱟᱫᱟ, ᱛᱮᱦᱮᱧ ᱟᱡᱚᱫᱤᱭᱟᱹ ᱨᱮ ᱵᱩᱨᱩ ᱨᱮ ᱢᱮᱱᱟᱜ ᱢᱟᱨᱟᱝ ᱵᱩᱨᱩ ᱛᱷᱟᱱ ᱥᱟᱶᱛᱮ ᱯᱮᱭᱟ ᱟᱹᱛᱩ ᱨᱮᱱᱟᱜ ᱯᱮᱭᱟ ᱢᱟᱹᱡᱷᱤ ᱛᱷᱟᱱ ᱛᱮᱦᱮᱧ ᱚᱱᱟ ᱦᱚᱸ ᱠᱟᱨᱮᱱ ᱠᱚᱞ ᱧᱩᱛᱩᱢ ᱛᱮ ᱩᱪᱪᱷᱮᱫᱚᱜ᱾ ᱩᱪᱪᱷᱮᱫᱚᱜ ᱨᱮ᱾ ᱦᱳᱭ ᱫᱟᱫᱟ, ᱟᱵᱚᱣᱟᱜ ᱜᱨᱟᱢ ᱥᱚᱵᱷᱟ ᱵᱟᱝ ᱢᱟᱱᱟᱣ ᱠᱟᱛᱮ ᱱᱚᱣᱟ ᱯᱮᱭᱟ ᱯᱨᱚᱡᱮᱠᱴ ᱪᱟᱹᱞᱩ ᱞᱮᱱᱠᱷᱟᱱ ᱟᱡᱚᱫᱤᱭᱟᱹ ᱵᱩᱨᱩ ᱨᱮᱱᱟᱜ 9 ᱞᱟᱠᱷ ᱠᱷᱚᱱ ᱡᱟᱹᱥᱛᱤ ᱵᱤᱨ ᱫᱟᱨᱮ ᱢᱟᱜᱚᱜᱼᱟ᱾ 2006 ᱜᱨᱟᱢ ᱥᱚᱵᱷᱟ, 2006 ᱨᱮᱭᱟᱜ ᱵᱚᱱ ᱥᱚᱝᱥᱳᱫᱷᱚᱱ ᱟᱭᱤᱱ ᱵᱟᱝ ᱢᱟᱱᱟᱣ ᱠᱟᱛᱮ 2023 ᱨᱮ ᱚᱱᱟ ᱞᱟᱹᱜᱩ ᱠᱟᱛᱮ ᱵᱤᱨ ᱵᱩᱨᱩ ᱪᱮᱛᱟᱱ ᱟᱵᱚ ᱟᱹᱫᱤᱢ ᱟᱹᱫᱤᱵᱟᱹᱥᱤ ᱠᱚᱣᱟᱜ, ᱟᱵᱚ ᱥᱟᱱᱛᱟᱲᱟᱜ ᱦᱚᱠ ᱟᱹᱭᱫᱟᱹᱨ ᱠᱚ ᱪᱟᱵᱟᱭᱟ᱾ ᱦᱚᱠ ᱟᱹᱭᱫᱟᱹᱨ ᱠᱚ ᱪᱟᱵᱟᱭᱟ᱾ ᱦᱚᱸ ᱫᱟᱫᱟ, ᱡᱟᱦᱟᱸ ᱫᱚ ᱟᱵᱚᱣᱟᱜ ᱦᱚᱠ ᱟᱹᱭᱫᱟᱹᱨ ᱠᱟᱱᱟ᱾ ᱱᱚᱣᱟ ᱠᱚᱫᱚ ᱤᱧᱟᱹᱜ ᱫᱚ ᱪᱮᱫ ᱦᱚᱸ ᱵᱟᱲᱟᱭ ᱵᱟᱹᱱᱩᱜ᱾ ᱮ ᱵᱮᱴᱟ, ᱟᱢ ᱫᱚ ᱪᱤᱠᱟᱹᱛᱮ ᱵᱟᱢ ᱵᱟᱲᱟᱭᱟ, ᱪᱤᱠᱟᱹᱛᱮ ᱵᱟᱢ ᱵᱟᱲᱟᱭᱟ? ᱥᱟᱱᱟᱢ ᱟᱹᱫᱤᱵᱟᱹᱥᱤ ᱦᱚᱲ ᱜᱮᱠᱚ ᱵᱟᱲᱟᱭᱟ᱾ ᱟᱢ ᱫᱚ ᱟᱹᱫᱤᱵᱟᱹᱥᱤ ᱪᱮᱛᱟᱱ ᱩᱭᱦᱟᱹᱨ ᱛᱟᱦᱮᱸ ᱨᱮᱥᱮᱢ ᱵᱟᱲᱟᱭᱟ, ᱩᱭᱦᱟᱹᱨ ᱛᱟᱦᱮᱸ ᱨᱮᱥᱮᱢ ᱵᱟᱲᱟᱭᱟ᱾ ᱟᱨᱦᱚᱸ ᱟᱸᱡᱚᱢ ᱢᱮ ᱫᱟᱫᱟ, ᱥᱮᱫᱟᱭ ᱯᱤᱲᱦᱤ ᱠᱷᱚᱱ ᱡᱩᱜᱽ ᱡᱟᱯᱟᱜ ᱠᱷᱚᱱ ᱦᱮᱡ ᱟᱹᱜᱩ ᱟᱠᱟᱱ ᱟᱵᱚᱣᱟᱜ ᱚᱱᱟ ᱥᱩᱛᱟᱹᱱ ᱴᱟᱺᱰᱤ, ᱛᱮᱦᱮᱧ ᱚᱱᱟ ᱥᱩᱛᱟᱹᱱ ᱴᱟᱺᱰᱤ ᱨᱮ ᱦᱟᱹᱲᱩ ᱢᱚᱱᱫᱤᱨ ᱠᱚ ᱫᱚᱦᱚ ᱦᱟᱹᱲᱩ ᱢᱚᱱᱫᱤᱨ ᱠᱚ ᱫᱚᱦᱚ ᱟᱠᱟᱫᱼᱟ᱾ ᱛᱮᱦᱮᱧ ᱱᱚᱣᱟ ᱦᱚᱸᱛᱚ ᱦᱤᱱᱫᱩᱛᱛᱚ ᱨᱮᱱᱟᱜ ᱚᱨᱥᱚᱝ ᱵᱟᱝ ᱠᱟᱱᱟ? ᱛᱮᱦᱮᱧ ᱟᱡᱚᱫᱤᱭᱟᱹ ᱥᱩᱛᱟᱹᱱ ᱴᱟᱺᱰᱤ ᱵᱟᱧᱪᱟᱣ, ᱟᱡᱚᱫᱤᱭᱟᱹ ᱨᱮᱱ ᱟᱹᱫᱤᱵᱟᱹᱥᱤ ᱠᱚ ᱵᱟᱧᱪᱟᱣ ᱞᱟᱹᱜᱤᱫ ᱱᱤᱛ ᱦᱚᱸ ᱜᱚᱲᱚ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱟᱛᱮ ᱜᱟᱶᱛᱟ, ᱯᱟᱹᱴᱷᱩᱣᱟᱹ ᱜᱟᱶᱛᱟ, ᱟᱹᱫᱤᱵᱟᱹᱥᱤ ᱠᱚᱞᱭᱟᱱ ᱥᱚᱢᱤᱛᱤ, ᱟᱨᱦᱚᱸ ᱮᱢᱟᱱ ᱮᱢᱟᱱ ᱜᱟᱶᱛᱟ ᱠᱚ᱾ ᱚᱱᱟ ᱞᱮᱠᱟᱛᱮᱧ ᱢᱮᱛᱟᱵᱮᱱ ᱠᱟᱱᱟ ᱵᱟᱹᱵᱩ, ᱪᱚᱞᱚ ᱛᱮᱦᱮᱧ ᱟᱵᱟ ᱦᱚᱯᱚᱱ ᱛᱮ ᱛᱮᱦᱮᱧ ᱚᱸᱰᱮ ᱜᱚᱲᱚ ᱟᱞᱮ ᱵᱮᱱ, ᱪᱚᱞᱚ᱾ ᱚᱱᱟ ᱫᱚ ᱟᱯᱮᱭᱟᱜ ᱠᱟᱱᱟ, ᱟᱯᱮ ᱜᱮ ᱠᱟᱹᱢᱤ ᱯᱮ᱾ ᱟᱯᱮ ᱦᱚᱛᱮᱡ ᱛᱮ ᱟᱞᱮ ᱫᱚ ᱪᱮᱫ ᱞᱟᱹᱜᱤᱫ ᱞᱮ ᱪᱟᱞᱟᱜᱼᱟ? ᱟᱨᱮ, ᱟᱯᱮ ᱠᱚ ᱞᱟᱜᱟ ᱯᱮᱭᱟ ᱥᱮ ᱠᱚ ᱜᱚᱡ ᱯᱮᱭᱟ, ᱚᱱᱟ ᱫᱚ ᱟᱯᱮ ᱯᱮ ᱵᱩᱡᱟ᱾ ᱟᱯᱮᱭᱟᱜ ᱫᱚ ᱟᱯᱮ ᱯᱮ ᱵᱩᱡᱟ, ᱟᱞᱮᱭᱟᱜ ᱫᱚ ᱟᱞᱮ ᱞᱮ ᱵᱩᱡᱟ᱾ ᱮᱢᱚᱱ ᱜᱮ ᱥᱟᱢᱴᱟᱣ ᱠᱟᱛᱮ ᱠᱟᱛᱷᱟ ᱨᱚᱲ ᱢᱮ ᱵᱮᱴᱟ᱾ ᱮᱭ, ᱱᱚᱝᱠᱟ ᱟᱹᱛᱷᱟᱹᱲᱤ ᱦᱚᱲ ᱵᱟᱝ ᱠᱚ ᱢᱮᱛᱟ ᱠᱚᱣᱟ, ᱟᱨ ᱦᱚᱲ ᱫᱚ ᱵᱟᱝ ᱠᱚ ᱥᱟᱦᱟᱣᱟ, ᱦᱚᱲ ᱫᱚ ᱵᱟᱝ ᱠᱚ ᱥᱟᱦᱟᱣᱟ᱾ ᱵᱟᱵᱟ, ᱟᱢ ᱫᱚ ᱤᱧᱟᱜ ᱠᱟᱛᱷᱟ ᱫᱚ ᱟᱞᱚᱢ ᱟᱸᱡᱚᱢᱟ, ᱟᱢ ᱫᱚ ᱩᱱᱤᱭᱟᱜ ᱠᱟᱛᱷᱟ ᱜᱮ ᱟᱸᱡᱚᱢ ᱢᱮ, ᱵᱩᱡᱷᱟᱹᱣ ᱠᱮᱫᱟᱢ? ᱯᱮᱲᱟ ᱵᱟᱵᱟ, ᱟᱢ ᱫᱚ ᱟᱞᱚᱢ ᱪᱤᱱᱛᱟᱹᱜᱼᱟ, ᱟᱢ ᱫᱚ ᱞᱟᱹᱭ ᱠᱟᱱ ᱵᱷᱮᱫ ᱨᱮᱜᱮ ᱛᱟᱦᱮᱱ ᱢᱮ, ᱤᱧ ᱛᱚᱧ ᱟᱸᱡᱚᱢ ᱮᱫᱟ᱾ ᱦᱮᱸ ᱵᱟᱹᱵᱩ, ᱟᱨᱦᱚᱸ ᱟᱸᱡᱚᱢ ᱢᱮ ᱫᱟᱫᱟ᱾ ᱦᱳᱭ᱾ ᱛᱮᱦᱮᱧ ᱵᱤᱨᱵᱷᱩᱢ ᱨᱮᱱᱟᱜ ᱫᱮᱪᱟᱯᱟ ᱪᱟᱢᱤ ᱨᱮ ᱠᱚᱭᱞᱟ ᱠᱷᱟᱫᱟᱱ ᱮᱛᱚᱦᱚᱵᱚᱜ ᱦᱚᱨ ᱨᱮ᱾ ᱛᱮᱦᱮᱧ ᱚᱱᱟ ᱠᱚᱭᱞᱟ ᱠᱷᱟᱫᱟᱱ ᱮᱛᱚᱦᱚᱵ ᱞᱮᱱᱠᱷᱟᱱ ᱱᱚᱰᱮᱱᱟᱜ 52ᱴᱤ ᱥᱟᱱᱛᱟᱲ ᱟᱹᱫᱤᱵᱟᱹᱥᱤ ᱟᱹᱛᱩ ᱴᱚᱞᱟ ᱛᱮᱦᱮᱧ ᱩᱪᱪᱷᱮᱫᱚᱜ ᱦᱚᱨ ᱨᱮ᱾ ᱩᱪᱪᱷᱮᱫᱚᱜ ᱦᱚᱨ ᱨᱮ᱾ ᱦᱮᱸ᱾ ᱥᱟᱶ ᱥᱟᱶᱛᱮ 45ᱴᱤ ᱢᱟᱹᱡᱷᱤ ᱛᱷᱟᱱ, 45ᱴᱤ ᱡᱟᱦᱮᱨ ᱛᱷᱟᱱ, ᱚᱱᱟ ᱦᱚᱸ ᱛᱮᱦᱮᱧ ᱩᱪᱪᱷᱮᱫᱚᱜ ᱦᱚᱨ ᱨᱮ᱾ ᱩᱪᱪᱷᱮᱫᱚᱜ ᱦᱚᱨ ᱨᱮ᱾ ᱟᱵᱚ ᱛᱮᱦᱮᱧ ᱩᱭᱦᱟᱹᱨ ᱞᱟᱜᱟᱣ ᱵᱚᱱᱟ, ᱢᱤᱫᱴᱟᱝ ᱥᱟᱱᱛᱟᱲ ᱟᱹᱛᱩ ᱴᱚᱞᱟ ᱩᱪᱪᱷᱮᱫ ᱢᱟᱱᱮ ᱫᱷᱚᱨᱚᱢ ᱠᱚᱨᱚᱢ ᱞᱟᱭ ᱞᱟᱠᱪᱟᱨ ᱮᱱᱮᱡ ᱥᱮᱨᱮᱧ ᱥᱟᱱᱟᱢᱟᱜ ᱟᱫ ᱪᱟᱵᱟ ᱩᱛᱟᱹᱨᱚᱜᱼᱟ᱾ ᱡᱟᱦᱮᱨ ᱛᱷᱟᱱ, ᱢᱟᱹᱡᱷᱤ ᱛᱷᱟᱱ, ᱟᱵᱜᱮ ᱛᱷᱟᱱ ᱩᱪᱪᱷᱮᱫ ᱢᱟᱱᱮ ᱪᱟᱵᱟ ᱩᱛᱟᱹᱨᱮᱱ ᱛᱟᱢᱟ ᱠᱷᱮᱨᱣᱟᱞ ᱥᱟᱱᱛᱟᱲ ᱥᱟᱶᱛᱟ ᱨᱮᱱᱟᱜ ᱢᱤᱫᱴᱟᱝ ᱛᱮᱭᱟᱨ ᱥᱟᱹᱛ ᱥᱤᱥᱴᱮᱢ ᱜᱮ᱾ ᱤᱱᱟᱹ ᱦᱤᱞᱳᱜ ᱫᱚ ᱟᱢ ᱦᱚᱸᱢ ᱱᱤᱯᱩᱲᱩᱡ ᱩᱛᱟᱹᱨᱚᱜᱼᱟ, ᱟᱢᱟᱜ ᱥᱟᱱᱛᱟᱲ ᱞᱮᱠᱟᱛᱮ ᱩᱯᱨᱩᱢ ᱪᱟᱵᱟ ᱩᱛᱟᱹᱨᱚᱜᱼᱟ᱾ ᱱᱚᱜᱼᱚ ᱱᱚᱝᱠᱟᱱ ᱚᱠᱛᱚ ᱨᱮ ᱟᱵᱚ ᱡᱩᱢᱤᱫᱚᱜ ᱞᱟᱜᱟᱣ ᱵᱚᱱᱟ᱾ ᱤᱧ ᱫᱚ ᱢᱤᱫ ᱫᱷᱟᱣ ᱨᱤᱧ ᱞᱟᱹᱭ ᱠᱮᱫᱟ, ᱟᱯᱮᱭᱟᱜ ᱫᱚ ᱟᱯᱮ ᱯᱮ ᱧᱮᱞᱟ ᱟᱨ ᱟᱞᱮᱭᱟᱜ ᱫᱚ ᱤᱧᱤᱧ ᱧᱮᱞᱟ᱾ ᱮ ᱵᱷᱟᱹᱜᱽᱱᱟᱹ, ᱱᱩᱭ ᱯᱮᱲᱟ ᱵᱟᱵᱟ ᱡᱟᱦᱟᱸ ᱠᱚ ᱠᱟᱛᱷᱟᱭ ᱞᱟᱹᱭ ᱮᱫᱟ, ᱮᱠᱟᱞ ᱥᱟᱹᱨᱤᱭᱟᱜ ᱠᱟᱱ ᱜᱮᱭᱟ᱾ ᱟᱵᱚ ᱦᱚᱸ ᱱᱚᱣᱟ ᱡᱩᱢᱤᱫ ᱨᱮ ᱜᱚᱲᱚ ᱮᱢ ᱦᱩᱭᱩᱜ ᱛᱟᱵᱚᱱᱟ᱾ ᱟᱢ ᱫᱚ ᱵᱟᱢ ᱵᱟᱰᱟᱭᱟ ᱵᱮᱴᱟ, ᱥᱟᱹᱨᱤᱜᱮ ᱟᱢ ᱫᱚ ᱵᱟᱢ ᱵᱟᱰᱟᱭᱟ, ᱟᱢ ᱫᱚ ᱵᱟᱢ ᱵᱟᱰᱟᱭᱟ᱾ ᱛᱮᱦᱮᱧ ᱟᱵᱚ ᱜᱮᱛᱚ ᱱᱚᱣᱟ ᱟᱵᱚᱣᱟᱜ ᱫᱤᱥᱚᱢ ᱨᱮᱱ ᱟᱹᱫᱤᱵᱟᱹᱥᱤ ᱫᱚ᱾ ᱛᱮᱦᱮᱧ ᱟᱵᱚᱣᱟᱜ ᱡᱟᱹᱛ, ᱫᱷᱚᱨᱚᱢ, ᱯᱟᱹᱨᱥᱤ, ᱥᱟᱶᱦᱮᱫ, ᱞᱟᱭ ᱞᱟᱠᱪᱟᱨ ᱢᱩᱪᱟᱹᱫ ᱞᱟᱹᱜᱤᱫ ᱟᱹᱰᱤ ᱞᱮᱠᱟᱱ ᱯᱟᱱᱛᱷᱟ ᱠᱚ ᱥᱟᱵᱩᱨᱤ ᱟᱠᱟᱫᱟ᱾ ᱛᱚᱵᱮ ᱟᱵᱚ ᱦᱚᱸ ᱡᱟᱹᱛ ᱞᱮᱠᱟᱛᱮ ᱡᱩᱫᱤ ᱵᱟᱧᱪᱟᱣ ᱦᱩᱭᱩᱜ ᱠᱷᱟᱱ, ᱡᱟᱹᱛ, ᱫᱷᱚᱨᱚᱢ, ᱯᱟᱹᱨᱥᱤ, ᱥᱟᱶᱦᱮᱫ, ᱞᱟᱭ ᱞᱟᱠᱪᱟᱨ ᱵᱟᱧᱪᱟᱣ ᱦᱩᱭᱩᱜ ᱛᱟᱵᱚᱱᱟ᱾ ᱵᱟᱹᱵᱩ, ᱟᱢ ᱥᱮ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱱᱤᱛᱚᱜ ᱟᱵᱚᱣᱟᱜ ᱚᱛ ᱦᱟᱥᱟ ᱵᱟᱧᱪᱟᱣ ᱨᱮ ᱡᱩᱫᱤ ᱵᱟᱯᱮ ᱜᱚᱲᱚᱜ ᱛᱟᱵᱚᱱᱟ, ᱛᱟᱦᱚᱞᱮ ᱠᱷᱟᱱ ᱟᱵᱚᱣᱟᱜ ᱡᱟᱹᱛᱤ ᱵᱟᱧᱪᱟᱣ ᱠᱟᱹᱢᱤ ᱦᱚᱨᱟ ᱞᱟᱦᱟᱜᱼᱟ ᱪᱤᱠᱟᱹᱛᱮ? ᱪᱤᱠᱟᱹᱛᱮ? ᱟᱨᱮ, ᱫᱤᱥᱚᱢ ᱨᱮ ᱩᱱᱟᱹᱜ ᱦᱚᱲ ᱢᱮᱱᱟᱜ ᱠᱚᱣᱟ, ᱩᱱᱠᱩ ᱢᱮᱛᱟᱣᱟᱠᱚ ᱢᱮ, ᱤᱧ ᱫᱚ ᱵᱟᱹᱱᱩᱧᱟ ᱟᱡᱚᱫᱤᱭᱟᱹ ᱵᱩᱨᱩ ᱵᱟᱧᱪᱟᱣ ᱟᱨ ᱵᱟᱝ ᱥᱩᱛᱟᱹᱱ ᱴᱟᱺᱰᱤ ᱵᱟᱧᱪᱟᱣ ᱨᱮ᱾ ᱟᱨᱮ, ᱟᱢ ᱦᱟᱲᱟᱢ ᱟᱛᱮ ᱡᱟᱹᱛᱤ ᱵᱟᱧᱪᱟᱜ, ᱟᱢ ᱫᱚ ᱟᱢ ᱜᱮ ᱢᱟᱨᱟᱝ ᱥᱩᱥᱟᱹᱨᱤᱭᱟᱹᱢ ᱢᱚᱱᱮᱜ ᱠᱟᱱᱟ, ᱟᱨ ᱵᱟᱝᱠᱷᱟᱱ ᱟᱯᱮ ᱚᱱᱟ ᱠᱚᱨᱮ ᱫᱚ ᱡᱩᱣᱟᱹᱱ ᱠᱚ ᱵᱟᱹᱱᱩᱜ ᱠᱚᱣᱟ ᱥᱮ ᱵᱩᱫᱽᱫᱷᱤᱡᱤᱵᱤ ᱠᱚ ᱵᱟᱹᱱᱩᱜ ᱠᱚᱣᱟ, ᱚᱱᱟᱛᱮ ᱟᱢ ᱱᱚᱰᱮᱢ ᱫᱟᱹᱲ ᱟᱹᱜᱩ ᱟᱠᱟᱫᱟ᱾ ᱢᱮᱱᱟᱜ ᱠᱚᱣᱟ ᱵᱟᱹᱵᱩ, ᱢᱮᱱᱟᱜ ᱠᱚᱣᱟ᱾ ᱡᱩᱣᱟᱹᱱ ᱠᱚᱢᱟ ᱛᱮᱦᱮᱧ ᱦᱟᱴ ᱯᱟᱛᱟ ᱪᱷᱟᱯᱚᱞ ᱪᱤᱭᱟᱹᱥ ᱛᱮᱠᱚ ᱵᱩᱞ ᱛᱩᱦᱤᱞ ᱪᱟᱵᱟ ᱟᱠᱟᱱᱟ᱾ ᱦᱤᱲᱤᱧ ᱟᱠᱟᱫᱟ ᱠᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱟᱛᱷᱟ᱾ ᱟᱨ ᱩᱱᱠᱩ ᱵᱩᱫᱽᱫᱷᱤᱡᱤᱵᱤ ᱡᱟ ᱩᱰᱟᱹᱝ ᱟᱠᱚ ᱞᱮᱠᱟ ᱛᱮᱫᱚ ᱠᱚ ᱵᱩᱫᱽᱫᱷᱤᱭᱮᱫ ᱜᱮᱭᱟ᱾ ᱟᱢ ᱫᱚ ᱟᱞᱮ ᱵᱟᱫ ᱠᱟᱛᱮ ᱟᱨᱦᱚᱸ ᱡᱟᱦᱟᱸᱭ ᱢᱮᱛᱟ ᱠᱚᱢ, ᱩᱱᱠᱩ ᱦᱚᱨ ᱛᱮᱱ ᱠᱚ, ᱵᱤᱨ ᱛᱮᱱ ᱠᱚ, ᱟᱨ ᱵᱟᱝᱠᱷᱟᱱ ᱟᱯᱮ ᱨᱮᱱ ᱯᱮᱲᱟ ᱪᱮᱫ ᱞᱮᱠᱟ? ᱫᱟᱹᱭ, ᱛᱮᱧᱟᱝ, ᱦᱟᱛᱚᱢ, ᱠᱩᱢᱟᱹᱝ, ᱢᱟᱢᱟ, ᱢᱟᱢᱤ, ᱱᱩᱠᱩ ᱠᱚᱫᱚ ᱵᱟᱝ ᱠᱚ ᱵᱟᱝ ᱟᱢᱟ᱾ ᱵᱩᱡᱷᱟᱹᱣ ᱠᱮᱫᱟᱢ? ᱮᱭ ᱵᱮᱴᱟ! ᱮᱭ, ᱛᱤᱦᱤᱧ ᱟᱢ ᱱᱚᱝᱠᱟᱱ ᱠᱟᱛᱷᱟᱢ ᱢᱮᱱ ᱫᱟᱲᱮᱭᱟᱫᱮᱭᱟ? ᱪᱤᱠᱟᱹᱛᱮ ᱢᱮᱱ ᱫᱟᱲᱮᱭᱟᱫᱟ? ᱛᱤᱦᱤᱧ ᱟᱢ ᱫᱚ ᱚᱞ ᱯᱟᱲᱦᱟᱣ ᱛᱮ ᱢᱤᱫᱴᱟᱝ ᱢᱟᱨᱟᱝ ᱦᱚᱲ ᱠᱟᱱᱟᱢ ᱭᱟ᱾ ᱟᱨ ᱛᱤᱦᱤᱧ ᱟᱢᱟᱜ ᱤᱧᱟᱹᱜ ᱵᱩᱡᱷᱟᱹᱣ ᱠᱚ ᱞᱮᱠᱟ ᱫᱟᱲᱮ ᱦᱚᱸ ᱢᱮᱱᱟᱜ ᱛᱟᱢᱟ, ᱢᱮᱱᱠᱷᱟᱱ ᱟᱢ ᱜᱮ ᱵᱟᱢ ᱵᱩᱡᱷᱟᱹᱜ ᱠᱟᱱᱟ᱾ ᱚᱸᱰᱮ ᱵᱩᱡᱷᱟᱹᱣ ᱠᱚᱣᱟ ᱪᱤᱠᱟᱹᱛᱮ? ᱵᱟᱵᱟ, ᱵᱩᱡᱽ ᱨᱮᱱᱟᱜ ᱞᱟᱹᱠᱛᱤ ᱫᱚ ᱟᱢᱟᱜ ᱦᱚᱸ ᱢᱮᱱᱟᱜᱼᱟ᱾ ᱛᱤᱦᱤᱧ ᱱᱩᱭ ᱚᱱᱟ ᱢᱤᱫᱴᱟᱝ ᱠᱟᱛᱷᱟ ᱞᱟᱹᱞᱟᱹᱭ ᱞᱟᱹᱜᱤᱫ ᱛᱮ ᱩᱱᱟᱹᱜ ᱥᱟᱺᱜᱤᱧ ᱠᱷᱚᱱ ᱱᱚᱰᱮ ᱦᱮᱡ ᱟᱠᱟᱱᱟ᱾ ᱟᱨᱮ, ᱱᱚᱣᱟ ᱠᱟᱛᱷᱟ ᱜᱮᱛᱚ ᱥᱳᱥᱟᱞ ᱢᱤᱰᱤᱭᱟ ᱨᱮ ᱨᱚᱲ ᱞᱮᱠᱷᱟᱱ ᱟᱹᱰᱤ ᱟᱭᱢᱟ ᱦᱚᱲ ᱠᱚ ᱵᱟᱲᱟᱭ ᱠᱮᱭᱟ᱾ ᱱᱩᱱᱟᱹᱜ ᱥᱟᱺᱜᱤᱧ ᱦᱤᱡᱩᱜ ᱦᱚᱸ ᱵᱟᱝ ᱞᱟᱜᱟᱣ ᱠᱮᱭᱟ᱾ ᱟᱵᱚ ᱥᱟᱱᱛᱟᱲ ᱫᱚ ᱟᱫᱚ ᱵᱟᱵᱚᱱ ᱦᱚᱲᱚᱜᱼᱟ᱾ ᱩᱱᱠᱩ ᱧᱮᱞ ᱠᱚᱢ, ᱮᱴᱟᱜ ᱡᱟᱹᱛᱤ ᱠᱚ ᱚᱲᱟᱜ ᱠᱷᱚᱱ ᱜᱮ ᱥᱟᱱᱟᱢᱟᱜ ᱠᱚ ᱠᱟᱹᱢᱤ ᱠᱟᱱᱟ᱾ ᱟᱨ ᱱᱩᱭ ᱚᱱᱟ ᱢᱤᱫᱴᱟᱝ ᱠᱟᱛᱷᱟ ᱞᱟᱹᱞᱟᱹᱭ ᱞᱟᱹᱜᱤᱫ ᱛᱮ ᱩᱱᱟᱹᱜ ᱥᱟᱺᱜᱤᱧ ᱠᱷᱚᱱ ᱱᱚᱰᱮ ᱦᱮᱡ ᱟᱠᱟᱱᱟ᱾ ᱱᱚᱣᱟ ᱛᱮᱫᱚ ᱦᱚᱲ ᱞᱮᱞᱦᱟ ᱵᱟᱝᱠᱷᱟᱱ ᱪᱤᱞᱤ ᱠᱚ ᱢᱮᱛᱟᱢᱟ? ᱵᱟᱹᱵᱩ, ᱮᱭᱟ ᱵᱟᱹᱵᱩ, ᱟᱢ ᱛᱮᱦᱮᱧ ᱡᱟᱦᱟᱸ ᱥᱳᱥᱟᱞ ᱢᱤᱰᱤᱭᱟ ᱨᱮᱭᱟᱜ ᱠᱟᱛᱷᱟᱢ ᱨᱚᱲ ᱦᱚᱪᱚᱭᱮᱫᱼᱟ, ᱛᱮᱦᱮᱧ ᱚᱱᱟ ᱥᱳᱥᱟᱞ ᱢᱤᱰᱤᱭᱟ ᱨᱮ ᱦᱚᱲ ᱟᱹᱰᱤ ᱫᱟᱢᱟᱱ ᱫᱟᱢᱟᱱ ᱠᱟᱛᱷᱟ ᱠᱚ ᱨᱚᱲᱟ, ᱟᱹᱰᱤ ᱞᱟᱹᱴᱩ ᱞᱟᱹᱴᱩ ᱠᱟᱛᱷᱟ ᱠᱚ ᱚᱞᱟ, ᱢᱮᱱᱠᱷᱟᱱ ᱥᱟᱹᱨᱤ ᱥᱟᱹᱨᱤ ᱠᱟᱹᱢᱤ ᱨᱮᱫᱚ ᱪᱤᱞᱤ ᱜᱮ ᱵᱟᱢ ᱧᱟᱢ ᱠᱚᱣᱟ ᱵᱟᱹᱵᱩ᱾ ᱟᱹᱰᱤ ᱟᱭᱢᱟ ᱠᱚᱢ ᱦᱚᱲ ᱜᱮᱢ ᱧᱟᱢ ᱠᱚᱣᱟ᱾ ᱚᱱᱟᱛᱤᱧ ᱢᱮᱱᱮᱫᱼᱟ, ᱛᱮᱦᱮᱧ ᱟᱵᱚ ᱥᱟᱱᱛᱟᱲ ᱠᱚᱣᱟᱜ ᱱᱚᱝᱠᱟᱱ ᱢᱩᱦᱤᱢ ᱫᱚᱥᱟ ᱨᱮ, ᱱᱚᱝᱠᱟᱱ ᱫᱩᱠ ᱫᱚᱥᱟ ᱨᱮ ᱟᱵᱚᱣᱟᱜ ᱢᱟᱨᱟᱝ ᱡᱩᱢᱤᱫ ᱨᱮᱱᱟᱜ ᱞᱟᱹᱠᱛᱤ ᱢᱮᱱᱟᱜᱼᱟ᱾ ᱢᱮᱱᱟᱜᱼᱟ ᱯᱮᱲᱟ ᱵᱟᱵᱟ, ᱢᱮᱱᱟᱜᱼᱟ᱾ ᱡᱩᱢᱤᱫ ᱨᱮᱭᱟᱜ ᱞᱟᱹᱠᱛᱤ ᱢᱮᱱᱟᱜᱼᱟ᱾ ᱥᱟᱱᱛᱟᱲ ᱦᱩᱭ ᱠᱟᱛᱮ ᱥᱟᱱᱛᱟᱲ ᱥᱩᱠ ᱫᱩᱠ ᱨᱮ ᱟᱵᱚ ᱜᱟᱛᱮ ᱦᱩᱭᱩᱜ ᱛᱟᱵᱚᱱᱟ᱾ ᱟᱯᱮ ᱫᱚ ᱟᱞᱚᱯᱮ ᱩᱭᱦᱟᱹᱨᱟ, ᱟᱯᱮ ᱞᱟᱦᱟᱨᱮ ᱛᱟᱦᱮᱱ ᱯᱮ ᱥᱮ, ᱚᱱᱟ ᱛᱟᱭᱚᱢ ᱨᱮ ᱟᱞᱮ ᱢᱮᱱᱟᱜ ᱟᱠᱟᱫ ᱞᱮᱭᱟ᱾ ᱮᱭ ᱢᱟᱢᱟ, ᱟᱢ ᱪᱮᱫ ᱮᱢ ᱵᱩᱡᱟ? ᱟᱢ ᱡᱟᱹᱛᱤ ᱥᱟᱶᱛᱟ ᱨᱮᱱᱟᱜ ᱠᱟᱛᱷᱟ ᱪᱮᱫ ᱮᱢ ᱵᱩᱡᱟ? ᱟᱯᱮ ᱢᱟᱛᱟᱞ ᱜᱮᱛᱚ᱾ ᱱᱚᱣᱟ ᱥᱟᱶᱛᱟ ᱫᱚᱯᱮ ᱵᱚᱠᱚᱞ ᱵᱚᱰᱮ ᱪᱟᱵᱟ ᱠᱮᱫᱟ᱾ ᱱᱚᱣᱟ ᱥᱟᱶᱛᱟ ᱫᱚᱯᱮ ᱰᱩᱵᱩᱡ ᱪᱟᱵᱟ ᱠᱮᱫᱟ᱾ ᱮ ᱵᱷᱟᱹᱜᱽᱱᱟᱹ, ᱟᱞᱮ ᱢᱟᱛᱟᱞ ᱫᱚ ᱱᱚᱣᱟ ᱠᱟᱛᱷᱟ ᱫᱚ ᱵᱟᱞᱮ ᱵᱟᱲᱟᱭᱟ᱾ ᱛᱚ, ᱢᱟᱛᱟᱞ ᱱᱚᱣᱟ ᱟᱹᱛᱩ ᱚᱲᱟᱜ ᱨᱮ ᱢᱮᱱᱟᱜ ᱠᱚ ᱦᱚᱛᱮᱡ ᱛᱮ ᱱᱤᱛ ᱨᱮᱦᱚᱸ ᱟᱵᱚ ᱥᱟᱶᱛᱟ ᱥᱮᱨᱣᱟ ᱟᱹᱨᱤᱪᱟᱹᱞᱤ ᱞᱟᱹᱭ ᱞᱟᱠᱪᱟᱨ ᱡᱤᱣᱮᱫ ᱡᱤᱭᱟᱹᱲ ᱢᱮᱱᱟᱜᱼᱟ᱾ ᱵᱟᱝᱠᱷᱟᱱ ᱫᱤᱥᱟᱹᱭ ᱯᱮᱥᱮ, ᱟᱹᱛᱩ ᱚᱲᱟᱜ ᱨᱮᱭᱟᱜ ᱵᱤᱦᱟᱹ ᱵᱟᱯᱞᱟ ᱫᱚ ᱚᱠᱚᱭ ᱠᱚ ᱯᱟᱨᱟᱣ? ᱟᱞᱮ ᱞᱮᱠᱟᱱ ᱢᱟᱛᱟᱞ᱾ ᱪᱷᱩᱛ, ᱪᱷᱟᱹᱴᱭᱟᱹᱨ, ᱜᱩᱡᱩᱜ ᱠᱷᱚᱱ ᱵᱷᱟᱸᱰᱟᱱ ᱦᱟᱹᱵᱤᱡ ᱡᱚᱛᱚ ᱞᱮᱠᱟᱱ ᱠᱟᱹᱢᱤ ᱞᱮ ᱯᱩᱨᱟᱹᱣᱟ᱾ ᱱᱤᱛᱚᱜ ᱢᱟᱛᱟᱞ ᱢᱮᱱᱟᱜ ᱠᱚ ᱦᱚᱛᱮᱡ ᱛᱮ ᱠᱟᱨᱟᱢ, ᱫᱟᱸᱥᱟᱭ, ᱵᱟᱦᱟ, ᱥᱚᱦᱨᱟᱭ ᱱᱤᱛ ᱨᱮᱦᱚᱸ ᱡᱤᱭᱟᱹᱲ ᱢᱮᱱᱟᱜ ᱜᱮᱭᱟ᱾ ᱟᱞᱮ ᱢᱟ ᱥᱟᱱᱟᱢ ᱞᱮᱠᱟᱱᱟᱜ ᱡᱟᱦᱮᱨ ᱵᱚᱸᱜᱟ ᱠᱚ ᱮᱛᱚᱦᱚᱵ ᱠᱟᱛᱮ ᱥᱟᱱᱟᱢ ᱞᱮᱠᱟᱱᱟᱜ ᱯᱩᱡᱟᱹ ᱯᱚᱨᱚᱵᱽ ᱨᱮᱜᱮ ᱟᱞᱮ ᱢᱟ ᱜᱚᱲᱚ ᱟᱠᱟᱱ ᱵᱷᱮᱫ ᱨᱮᱜᱮ ᱢᱮᱱᱟᱜ ᱞᱮᱭᱟ᱾ ᱚᱱᱟᱛᱮ ᱠᱟᱹᱴᱤᱡ ᱫᱚ ᱠᱟᱛᱷᱟ ᱫᱚᱠᱚ ᱵᱩᱡᱟ ᱵᱷᱟᱹᱜᱽᱱᱟᱹ᱾ ᱢᱟᱛᱠᱚᱢ ᱫᱚᱠᱚ ᱥᱩᱪᱟ ᱟᱨ ᱞᱟᱹᱰᱩ ᱫᱚᱠᱚ ᱢᱩᱪᱟ, ᱵᱩᱡᱷᱟᱹᱣ? ᱥᱟᱹᱨᱤ ᱜᱮ ᱵᱟᱹᱵᱩ, ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ᱾ ᱟᱢ ᱫᱚ ᱟᱹᱰᱤ ᱫᱟᱢᱟᱱ ᱠᱟᱛᱷᱟᱢ ᱞᱟᱹᱭ ᱠᱟᱜᱼᱟ᱾ ᱟᱵᱚ ᱫᱚ ᱯᱨᱟᱠᱨᱤᱛᱤᱠ ᱯᱩᱡᱟᱹᱨᱤ ᱦᱚᱲ ᱠᱟᱱᱟ ᱵᱚᱱ᱾ ᱟᱵᱚ ᱥᱮᱨᱣᱟ ᱨᱮ ᱛᱮᱦᱮᱧ ᱢᱩᱨᱛᱤ ᱯᱩᱡᱟᱹ ᱫᱚ ᱵᱟᱹᱱᱩᱜᱼᱟ᱾ ᱚᱱᱟ ᱞᱮᱠᱟᱛᱮ ᱧᱮᱞ ᱢᱮ, ᱱᱤᱛᱚᱜ ᱟᱹᱰᱤ ᱜᱟᱱ ᱟᱹᱛᱩ ᱨᱮ ᱫᱩᱨᱜᱟᱹ ᱯᱩᱡᱟᱹ, ᱠᱟᱹᱞᱤ ᱯᱩᱡᱟᱹ, ᱥᱚᱨᱚᱥᱚᱛᱤ ᱯᱩᱡᱟᱹ, ᱱᱚᱣᱟ ᱠᱚ ᱛᱮᱦᱮᱧ ᱢᱟᱱᱟ ᱢᱮᱱᱟᱜᱼᱟ᱾ ᱟᱵᱚ ᱫᱚ ᱯᱨᱟᱠᱨᱤᱛᱤᱠ ᱯᱩᱡᱟᱹᱨᱤ ᱦᱚᱲ ᱠᱟᱱᱟ ᱵᱚᱱ᱾ ᱮᱭ ᱦᱟᱲᱟᱢ! ᱛᱚᱠᱷᱚᱱ ᱞᱟᱹᱭ ᱢᱮ, ᱱᱤᱛ ᱦᱚᱸ ᱪᱮᱫᱟᱜ ᱟᱵᱚᱣᱟᱜ ᱡᱟᱦᱮᱨ ᱜᱟᱲ ᱨᱮ ᱦᱟᱥᱟ ᱨᱮᱱ ᱦᱟᱹᱛᱤ ᱥᱟᱫᱚᱢ ᱫᱚᱲᱚᱢ ᱢᱮᱱᱟᱜ ᱠᱚᱣᱟ? ᱱᱤᱛ ᱦᱚᱸ ᱡᱟᱦᱮᱨ ᱵᱚᱸᱜᱟ ᱨᱮᱵᱚᱱ ᱥᱩᱱᱩᱢ ᱥᱤᱸᱫᱩᱨ᱾ ᱮ ᱵᱮᱴᱟ, ᱟᱢ ᱫᱚ ᱱᱤᱛᱚᱜ ᱦᱚᱸ ᱵᱟᱢ ᱵᱟᱲᱟᱭᱟ ᱟᱵᱚᱣᱟᱜ ᱡᱟᱦᱮᱨ ᱨᱮ ᱪᱮᱫᱟᱜ ᱦᱟᱹᱛᱤ ᱥᱟᱫᱚᱢ ᱵᱚᱱ ᱫᱚᱦᱚ ᱠᱚᱣᱟ? ᱟᱨᱮ ᱤᱧ ᱛᱚ ᱤᱧ ᱞᱮᱠᱟ ᱛᱤᱱᱟᱹᱜ ᱦᱚᱲ ᱵᱟᱝ ᱠᱚ ᱵᱟᱲᱟᱭᱟ? ᱛᱚᱠᱷᱚᱱ ᱤᱧ ᱞᱟᱹᱭᱟᱢ ᱠᱟᱱᱟ, ᱤᱧ ᱡᱟᱦᱮᱨ ᱨᱮ ᱦᱟᱹᱛᱤ ᱥᱟᱫᱚᱢ ᱫᱚᱦᱚ ᱢᱮᱱᱫᱚ ᱟᱵᱚᱨᱮᱱ ᱵᱚᱸᱜᱟ ᱵᱩᱨᱩ ᱱᱩᱠᱩ ᱡᱮ ᱵᱟᱦᱚᱱ ᱠᱟᱱᱟ ᱠᱚ, ᱵᱟᱦᱚᱱ ᱢᱮᱱᱫᱚ ᱩᱱᱠᱩ ᱴᱷᱮᱱ ᱫᱮᱡ ᱠᱟᱛᱮ ᱟᱬᱜᱚ ᱨᱟᱠᱟᱵ ᱟᱠᱚ ᱥᱚᱨᱚᱜᱽ ᱯᱩᱨᱤ ᱛᱮᱭᱟᱜ᱾ ᱟᱨ ᱟᱯᱮᱭᱟᱜ ᱛᱤᱱᱟᱹᱜ ᱛᱟᱯᱮ ᱢᱚᱪᱟ, ᱩᱱᱟᱹᱜ ᱛᱟᱯᱮ ᱵᱤᱱᱛᱤ ᱠᱟᱛᱷᱟ᱾ ᱚᱠᱟᱴᱟᱜ ᱡᱮ ᱥᱟᱹᱨᱤᱭᱟ, ᱠᱳᱱᱳ ᱴᱷᱤᱠᱟᱹᱱ ᱜᱮ ᱵᱟᱹᱱᱩᱜᱼᱟ᱾ ᱥᱟᱱᱛᱟᱲᱟᱜ ᱫᱚ ᱚᱠᱟ ᱡᱩᱢᱤᱫ ᱜᱮ ᱵᱟᱹᱱᱩᱜᱼᱟ ᱟᱨ ᱵᱟᱝ ᱠᱚ ᱡᱩᱢᱤᱫ ᱫᱟᱲᱮᱭᱟᱜᱼᱟ᱾ ᱟᱨ ᱛᱮᱦᱤᱧ ᱥᱟᱱᱛᱟᱲ ᱥᱟᱶᱛᱟ ᱨᱮ ᱡᱩᱢᱤᱫ ᱵᱟᱹᱱᱩᱜ ᱦᱚᱛᱮᱡ ᱛᱮᱜᱮ ᱟᱹᱰᱤ ᱜᱟᱱ ᱥᱟᱱᱛᱟᱲ ᱠᱚ ᱛᱟᱲᱟᱢ ᱮᱫᱟ ᱠᱷᱨᱤᱥᱴᱟᱱ ᱫᱷᱚᱨᱚᱢ ᱛᱮ᱾ ᱥᱟᱵᱟᱥ ᱵᱤᱴᱤ, ᱥᱟᱵᱟᱥ! ᱛᱮᱦᱮᱧ ᱟᱢ ᱞᱮᱠᱟ ᱡᱩᱫᱤ ᱥᱟᱱᱟᱢ ᱥᱟᱱᱛᱟᱲ ᱱᱚᱣᱟ ᱤᱥᱟᱭ ᱫᱷᱚᱨᱚᱢ ᱨᱮ ᱡᱩᱫᱤ ᱵᱚᱱ ᱦᱤᱨᱞᱟᱹ ᱥᱟᱹᱨᱤᱭᱟ, ᱛᱚᱵᱮ ᱠᱷᱟᱱ ᱟᱵᱚᱣᱟᱜ ᱡᱟᱦᱮᱨ ᱜᱟᱲ ᱨᱮ ᱢᱮᱱᱟᱜ ᱜᱤᱨᱡᱟᱹ ᱢᱟᱹᱡᱷᱤ ᱯᱟᱨᱜᱟᱱᱟ ᱵᱚᱫᱚᱞ ᱛᱮ ᱦᱤᱡᱩᱜ ᱟᱠᱚ ᱥᱤᱥᱴᱟᱨ, ᱯᱷᱟᱥᱴᱟᱨ, ᱯᱟᱫᱽᱨᱤ ᱥᱟᱦᱮᱵᱽ, ᱮᱱ ᱦᱤᱞᱳᱜ ᱟᱵᱚ ᱪᱮᱫ ᱵᱚᱱ ᱪᱤᱠᱟᱹᱭᱟ, ᱪᱮᱫ ᱵᱚᱱ ᱪᱤᱠᱟᱹᱭᱟ? ᱮ ᱵᱟᱹᱵᱩ, ᱛᱮᱦᱮᱧ ᱟᱢ ᱥᱮ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱟᱹᱰᱤ ᱦᱚᱲ ᱜᱮ ᱱᱚᱝᱠᱟᱱ ᱠᱟᱛᱷᱟ ᱯᱮ ᱢᱮᱱᱮᱫ ᱛᱟᱵᱚᱱᱟ, ᱢᱮᱱᱠᱷᱟᱱ ᱪᱤᱠᱟᱹ ᱠᱟᱛᱮ ᱟᱵᱚ ᱵᱚᱱ ᱡᱩᱢᱤᱫᱚᱜᱼᱟ, ᱪᱮᱫ ᱞᱮᱠᱟ ᱠᱟᱛᱮ ᱵᱚᱱ ᱡᱩᱜᱩᱫᱚᱜᱼᱟ, ᱱᱚᱣᱟ ᱫᱚ ᱚᱠᱚᱭ ᱦᱚᱸ ᱵᱟᱯᱮ ᱡᱩᱠᱛᱤ ᱵᱩᱫᱽᱫᱷᱤᱭᱮᱫ ᱛᱟᱵᱚᱱᱟ᱾ ᱛᱮᱦᱮᱧ ᱡᱟ ᱩᱰᱟᱹᱝ ᱦᱚᱲ ᱠᱚ ᱡᱩᱢᱤᱫᱚᱜ ᱠᱟᱱᱟ, ᱟᱯᱮᱭᱟᱜ ᱱᱚᱜᱼᱚ ᱱᱚᱝᱠᱟᱱ ᱠᱟᱛᱷᱟ ᱢᱮᱱ ᱠᱟᱛᱮ, ᱱᱚᱜᱼᱚ ᱱᱚᱝᱠᱟᱱ ᱠᱟᱛᱷᱟ ᱟᱸᱡᱚᱢ ᱠᱟᱛᱮ ᱛᱮᱦᱮᱧ ᱥᱟᱱᱟᱢ ᱯᱮ ᱪᱷᱤᱸ ᱪᱷᱟᱹᱛᱩᱨ ᱪᱟᱵᱟᱭᱮᱫ ᱠᱚᱣᱟ, ᱥᱟᱱᱟᱢ ᱯᱮ ᱵᱷᱤᱲᱠᱟᱹᱣᱮᱫ ᱠᱚ ᱛᱟᱵᱚᱱᱟ᱾ ᱱᱚᱛᱮ ᱟᱸᱡᱚᱢ ᱢᱮ, ᱛᱮᱦᱮᱧ ᱵᱷᱟᱨᱚᱛ ᱫᱤᱥᱚᱢ ᱨᱮ UCC ᱞᱮᱠᱟᱱ ᱟᱹᱱ ᱟᱹᱨᱤ ᱞᱟᱹᱜᱩ ᱞᱟᱹᱜᱤᱫᱚᱜ ᱠᱟᱱᱟ᱾ ᱛᱮᱦᱮᱧ ᱟᱵᱚ ᱵᱷᱟᱨᱚᱛ ᱫᱤᱥᱚᱢ ᱨᱮ UCC ᱟᱹᱱ ᱟᱹᱨᱤ ᱞᱟᱹᱜᱩ ᱞᱮᱱᱠᱷᱟᱱ ᱟᱵᱚ ᱟᱹᱫᱤᱢ ᱟᱹᱫᱤᱵᱟᱹᱥᱤ ᱠᱚ, ᱟᱵᱚ ᱥᱟᱱᱛᱟᱲ ᱠᱚ ᱚᱠᱟ ᱠᱚ ᱦᱚᱠ ᱟᱹᱭᱫᱟᱹᱨ ᱠᱷᱚᱱ ᱵᱚᱱ ᱟᱫᱚᱜᱼᱟ, ᱚᱱᱟ ᱠᱚᱫᱚ ᱦᱩᱭᱩᱜ ᱠᱟᱱᱟ ᱠᱟᱥᱴᱚᱢᱟᱨᱤ ᱞᱚ᱾ ᱢᱮᱱᱮᱫ ᱟᱵᱚ ᱥᱮᱨᱣᱟ ᱨᱮᱱᱟᱜ ᱫᱷᱚᱨᱚᱢ ᱠᱚᱨᱚᱢ, ᱞᱟᱭᱼᱞᱟᱠᱪᱟᱨ, ᱮᱱᱮᱡ ᱥᱮᱨᱮᱧ, ᱯᱩᱡᱟᱹ ᱯᱟᱥᱟ ᱥᱟᱱᱟᱢᱟᱜ ᱟᱫ ᱪᱟᱵᱟ ᱩᱛᱟᱹᱨᱚᱜᱼᱟ᱾ CNT act, SPT act, ᱢᱮᱱᱫᱚ ᱚᱛ ᱦᱟᱥᱟ ᱨᱮᱱᱟᱜ ᱟᱹᱭᱫᱟᱹᱨ ᱠᱷᱚᱱ ᱵᱚᱱ ᱟᱫᱚᱜᱼᱟ᱾ ᱟᱵᱚᱣᱟᱜ ᱜᱨᱟᱢ ᱥᱚᱵᱷᱟ ᱱᱤᱯᱩᱡ ᱩᱛᱟᱹᱨᱚᱜᱼᱟ᱾ ᱯᱚᱧᱪᱚᱢ ᱛᱚᱯᱚᱥᱤᱞᱤ ᱠᱷᱚᱱ ᱵᱚᱱ ᱵᱟᱫᱚᱜᱼᱟ, SC ST reservation seat ᱠᱷᱚᱱ ᱵᱚᱱ ᱵᱟᱫᱚᱜᱼᱟ, ᱪᱟᱹᱠᱨᱤ ᱨᱮᱱᱟᱜ ᱫᱟᱣ ᱠᱷᱚᱱ ᱵᱚᱱ ᱯᱩᱪᱩᱡᱚᱜᱼᱟ᱾ ᱯᱮᱲᱟ ᱵᱟᱵᱟ, ᱟᱢᱟᱜ ᱚᱱᱟ ᱡᱚᱛᱚ ᱠᱟᱛᱷᱟ ᱜᱤᱧ ᱵᱩᱡᱷᱟᱹᱣ ᱠᱮᱫᱟ, ᱢᱮᱱᱠᱷᱟᱱ ABC ᱟᱨ ᱯᱚᱧᱪᱚᱢ ᱛᱚᱯᱚᱥᱤᱞᱤ ᱫᱚ ᱵᱟᱹᱧ ᱵᱩᱡᱷᱟᱹᱣ ᱞᱮᱫᱟ᱾ ᱱᱚᱣᱟ ᱢᱟ ᱟᱹᱰᱤ ᱟᱭᱢᱟ ᱦᱚᱲᱟᱜ ᱢᱚᱪᱟ ᱠᱟᱛᱷᱟ ᱠᱷᱚᱱ ᱟᱸᱡᱚᱢ ᱠᱟᱱᱟ, ᱱᱚᱣᱟ ᱫᱚ ᱪᱮᱫ ᱠᱟᱱᱟ? ᱚᱱᱟ ᱫᱚ ABC ᱫᱚ ᱵᱟᱝᱟ ᱵᱟᱹᱵᱩ, ABC ᱫᱚ ᱵᱟᱝ ᱠᱟᱱᱟ᱾ ᱚᱱᱟ ᱫᱚ ᱦᱩᱭᱩᱜ ᱠᱟᱱᱟ UCC, uniform civil code. ᱢᱮᱱᱫᱚ ᱢᱤᱫᱴᱟᱝ ᱫᱤᱥᱚᱢ ᱨᱮ ᱢᱤᱫ ᱜᱮ ᱟᱭᱤᱱ ᱛᱟᱦᱮᱱᱟ᱾ ᱟᱨ ᱚᱱᱟ ᱯᱚᱧᱪᱚᱢ ᱛᱚᱯᱚᱥᱤᱞ, ᱱᱚᱣᱟ ᱯᱚᱧᱪᱚᱢ ᱛᱚᱯᱚᱥᱤᱞ ᱫᱚ ᱦᱩᱭᱩᱜ ᱠᱟᱱᱟ ᱡᱟᱦᱟᱸ ᱮᱨᱤᱭᱟ ᱨᱮ, ᱡᱟᱦᱟᱸ ᱴᱚᱴᱷᱟ ᱨᱮ ᱟᱵᱚ ᱞᱟᱛᱟᱨ ᱜᱟᱛᱟᱠ ᱡᱟᱹᱛ ᱠᱚ, ᱟᱹᱫᱤᱢ ᱟᱹᱫᱤᱵᱟᱹᱥᱤ ᱦᱚᱲ ᱠᱚᱵᱚᱱ ᱥᱟᱸᱜᱮᱭᱟ, ᱚᱸᱰᱮᱱᱟᱜ ᱥᱩᱠ ᱫᱩᱠ, ᱚᱸᱰᱮᱱᱟᱜ ᱫᱷᱚᱱ ᱫᱩᱨᱤᱵᱽ ᱛᱮᱦᱮᱧ ᱟᱠᱚ ᱠᱚ ᱵᱩᱡᱷᱟᱹᱣᱟ᱾ ᱚᱸᱰᱮ ᱫᱚ ᱥᱚᱨᱠᱟᱨᱟᱜ ᱠᱳᱱᱳ ᱦᱚᱠ ᱟᱹᱭᱫᱟᱹᱨ ᱜᱮ ᱵᱟᱝ ᱛᱟᱦᱮᱱᱟ, ᱮᱢᱚᱱ ᱪᱮᱫ ᱯᱩᱞᱤᱥ ᱯᱨᱚᱥᱟᱥᱚᱱ ᱦᱚᱸ ᱵᱟᱠᱚ ᱵᱚᱞᱚ ᱫᱟᱲᱮᱭᱟᱜᱼᱟ᱾ ᱛᱮᱦᱮᱧ ᱚᱱᱟ ᱫᱚ ᱟᱵᱚᱣᱟᱜ ᱯᱚᱧᱪᱚᱢ ᱛᱚᱯᱚᱥᱤᱞ ᱫᱚ ᱟᱵᱚᱣᱟᱜ ᱦᱚᱠ ᱟᱹᱭᱫᱟᱹᱨ ᱠᱟᱱᱟ, ᱡᱟᱦᱟᱸ ᱫᱚ ᱱᱤᱛᱚᱜ ᱟᱵᱚ ᱚᱱᱟ ᱠᱷᱚᱱ ᱪᱷᱩᱰᱟᱹᱨ ᱨᱮ ᱢᱮᱱᱟᱜ ᱵᱚᱱᱟ, ᱡᱟᱦᱟᱸ ᱫᱚ ᱟᱵᱚᱣᱟᱜ ᱱᱤᱦᱟᱹᱛ ᱦᱚᱠ ᱟᱹᱭᱫᱟᱹᱨ ᱠᱟᱱᱟ᱾ ᱮ ᱵᱚᱠᱚᱧ, ᱮ ᱵᱚᱠᱚᱧ, ᱟᱢ ᱫᱚ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱫᱟ ᱵᱚᱠᱚᱧ, ᱟᱢ ᱫᱚ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱫᱟ᱾ ᱥᱟᱹᱨᱤ ᱜᱮ ᱛᱤᱦᱤᱧ ᱟᱵᱚᱣᱟᱜ ᱫᱤᱥᱚᱢ ᱪᱟᱞᱟᱜ ᱠᱟᱱᱟ᱾ ᱛᱤᱦᱤᱧ ᱟᱵᱚᱣᱟᱜ ᱥᱚᱝᱵᱤᱫᱷᱟᱱ ᱟᱹᱨᱤ ᱵᱟᱰᱟᱭ ᱨᱮᱱᱟᱜ ᱞᱟᱹᱠᱛᱤ ᱢᱮᱱᱟᱜ ᱛᱟᱵᱚᱱᱟ᱾ ᱛᱤᱦᱤᱧ ᱟᱵᱚᱣᱟᱜ ᱥᱚᱝᱵᱤᱫᱷᱟᱱ ᱟᱹᱨᱤ ᱢᱚᱡᱽ ᱱᱟᱯᱟᱭ ᱥᱟᱺᱦᱤᱡ ᱵᱟᱵᱚᱱ ᱵᱟᱰᱟᱭ ᱛᱮ ᱛᱤᱦᱤᱧ ᱟᱵᱚᱣᱟᱜ ᱦᱚᱠ ᱟᱹᱭᱫᱟᱹᱨ ᱵᱟᱵᱚᱱ ᱵᱟᱰᱟᱭᱟ᱾ ᱛᱚᱵᱮ ᱤᱧ ᱫᱩᱧ ᱢᱮᱱᱟ, ᱞᱟᱹᱲᱦᱟᱹᱭ ᱨᱮᱱᱟᱜ ᱫᱤᱱ ᱥᱮᱴᱮᱨ ᱟᱠᱟᱱᱟ᱾ ᱞᱟᱹᱲᱦᱟᱹᱭ, ᱠᱟᱜᱚᱡᱽ ᱠᱚᱞᱚᱢ ᱛᱮ ᱞᱟᱹᱲᱦᱟᱹᱭ, ᱥᱚᱝᱵᱤᱫᱷᱟᱱ ᱟᱹᱨᱤ ᱞᱮᱠᱟᱛᱮ ᱞᱟᱹᱲᱦᱟᱹᱭ᱾ ᱦᱚᱲ ᱥᱚᱝᱥᱟᱨ ᱪᱟᱞᱟᱣ ᱛᱮᱠᱚ ᱡᱷᱤᱠᱡᱷᱚᱞ ᱪᱟᱵᱟᱭᱮᱱᱟ᱾ ᱟᱨ ᱱᱩᱠᱤᱱᱟᱜ ᱦᱩᱭᱩᱜ ᱠᱟᱱᱟ ᱚᱠᱟᱨᱮ ᱚᱛ ᱦᱟᱥᱟ ᱵᱟᱧᱪᱟᱣ, ᱚᱠᱟᱨᱮ ᱡᱟᱹᱛᱤ ᱵᱟᱧᱪᱟᱣ᱾ ᱢᱚᱱᱮ ᱦᱩᱭᱩᱜ ᱠᱟᱱᱟ ᱮᱠᱢᱟᱛᱨᱚ ᱟᱵᱮᱱ ᱜᱮᱵᱮᱱ ᱵᱟᱲᱟᱭᱟ ᱥᱟᱱᱟᱢᱟᱜ, ᱟᱨ ᱱᱚᱣᱟ ᱫᱷᱟᱹᱨᱛᱤ ᱨᱮᱱ ᱪᱤᱞᱤ ᱦᱚᱸ ᱪᱮᱫ ᱦᱚᱸ ᱵᱟᱝ ᱠᱚ ᱵᱟᱲᱟᱭᱟ᱾ ᱞᱟᱹᱭ ᱟᱵᱮᱱ ᱠᱟᱹᱱᱟᱹᱧ, ᱚᱱᱠᱟ ᱟᱞᱚᱵᱮᱱ ᱢᱚᱱᱮᱭᱟ, ᱤᱧ ᱦᱚᱸ ᱩᱨᱩᱢ ᱠᱟᱹᱧ ᱵᱮᱱ᱾ ᱱᱚᱣᱟ ᱯᱤᱲ ᱨᱮᱱ ᱢᱟᱹᱱᱟᱱ ᱯᱟᱨᱜᱟᱱᱟ ᱵᱟᱵᱟ, ᱱᱟᱯᱟᱭ ᱴᱷᱤᱠ ᱛᱮ ᱩᱨᱩᱢ ᱫᱚᱦᱚ ᱠᱟᱹᱧ ᱵᱮᱱ᱾ ᱦᱮᱸ ᱭᱟ ᱵᱮᱴᱟ, ᱟᱢ ᱫᱚ ᱛᱤᱥ ᱠᱷᱚᱱᱮᱢ ᱯᱟᱨᱜᱟᱱᱟᱭᱮᱱᱟ? ᱟᱢ ᱫᱚ ᱛᱤᱥ ᱠᱷᱚᱱᱮᱢ ᱯᱟᱨᱜᱟᱱᱟᱭᱮᱱᱟ? ᱢᱟᱥᱮ ᱛᱚᱵᱮ ᱞᱟᱹᱭ ᱢᱮ ᱵᱮᱴᱟ, ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱪᱮᱫᱟᱜ ᱠᱚ ᱫᱟᱲᱦᱤ ᱠᱚᱣᱟ? ᱪᱮᱫᱟᱜ ᱠᱚ ᱫᱟᱲᱦᱤ ᱠᱚᱣᱟ? ᱵᱟᱢ ᱞᱟᱹᱭ ᱫᱟᱲᱮᱭᱟᱜᱼᱟ ᱵᱮᱴᱟ, ᱵᱟᱢ ᱞᱟᱹᱭ ᱫᱟᱲᱮᱭᱟᱜᱼᱟ᱾ ᱛᱚᱠᱷᱚᱱ ᱤᱧᱤᱧ ᱞᱟᱹᱭᱟᱢ ᱠᱟᱱᱟ, ᱟᱵᱚ ᱥᱚᱢᱟᱡᱽ ᱨᱮᱱ ᱢᱟᱹᱡᱷᱤ ᱯᱟᱨᱜᱟᱱᱟ, ᱟᱵᱚ ᱥᱚᱢᱟᱡᱽ ᱨᱮᱱ ᱢᱟᱹᱡᱷᱤ ᱯᱟᱨᱜᱟᱱᱟ ᱫᱟᱲᱦᱤ ᱮᱢ ᱢᱮᱱ ᱫᱚ ᱢᱟᱹᱱ ᱮᱢ ᱪᱟᱞ ᱥᱟᱶᱛᱮ ᱟᱹᱛᱩ ᱚᱲᱟᱜ ᱪᱟᱞᱟᱣ, ᱟᱹᱛᱩ ᱚᱲᱟᱜ ᱪᱟᱞᱟᱣ ᱥᱟᱶᱛᱮ ᱵᱤᱪᱟᱹᱨ ᱟᱪᱟᱨ ᱨᱮᱭᱟᱜ ᱫᱟᱭᱵᱷᱟᱨ ᱮᱢ ᱪᱟᱞ᱾ ᱦᱮᱸᱭᱟ ᱵᱮᱴᱟ, ᱛᱤᱥ ᱠᱚᱨᱮ ᱞᱟᱜᱽᱞᱮ ᱯᱮ ᱵᱚᱫᱚᱞ ᱠᱮᱫ ᱛᱮ ᱟᱢ ᱫᱚᱠᱚ ᱯᱟᱨᱜᱟᱱᱟ ᱠᱮᱫ ᱢᱮᱭᱟ? ᱟᱨ ᱦᱮᱸᱭᱟ, ᱴᱚᱨᱚᱰᱟᱝ ᱫᱚ ᱚᱠᱚᱭ ᱯᱮ ᱥᱟᱵ ᱟᱫᱮᱭᱟ? ᱴᱚᱨᱚᱰᱟᱝ, ᱴᱚᱨᱚᱰᱟᱝ ᱫᱚ ᱚᱠᱚᱭ ᱯᱮ ᱥᱟᱵ ᱟᱫᱮᱭᱟ? ᱟᱨᱮ ᱯᱟᱨᱜᱟᱱᱟ ᱥᱟᱞᱟ, ᱴᱚᱨᱚᱰᱟᱝ ᱨᱮᱱᱟᱜ ᱫᱚ ᱪᱮᱫᱟᱜ ᱥᱟᱝ ᱵᱟᱝ ᱭᱟ? ᱪᱮᱫᱟᱜ ᱥᱟᱝ ᱵᱟᱝ? ᱟᱞᱮ ᱫᱚ ᱥᱟᱶᱛᱟ ᱥᱩᱥᱟᱹᱨ ᱵᱟᱹᱜᱤ ᱠᱟᱛᱮ ᱪᱮᱫ ᱦᱟᱹᱠᱩ ᱥᱟᱵ ᱞᱟᱹᱜᱤᱫ ᱜᱷᱟᱴᱤ ᱨᱮ ᱴᱚᱨᱚᱰᱟᱝ ᱞᱮ ᱚᱰᱟᱣ ᱵᱟᱲᱟᱭᱟ ᱥᱮ ᱪᱮᱫ ᱯᱮ ᱢᱚᱱᱮ ᱡᱚᱝ ᱠᱟᱱᱟ ᱟᱯᱮ ᱫᱚ? ᱮ ᱵᱷᱟᱹᱜᱽᱱᱟᱹ, ᱞᱟᱸᱫᱟ ᱦᱚᱪᱚ ᱠᱤᱫᱤᱧᱟᱢ ᱦᱳ, ᱞᱟᱸᱫᱟ ᱦᱚᱪᱚ ᱠᱤᱫᱤᱧᱟᱢ᱾ ᱟᱢ ᱫᱚ ᱱᱚᱣᱟ ᱦᱚᱸ ᱵᱟᱢ ᱵᱟᱲᱟᱭᱟ᱾ ᱛᱚᱠᱷᱚᱱ ᱤᱧ ᱧᱮᱞᱤᱧ ᱢᱮᱥᱮ, ᱤᱧ ᱚᱠᱚᱭ ᱠᱟᱹᱱᱟᱹᱧ? ᱤᱧ ᱫᱩᱧ ᱦᱩᱭᱩᱜ ᱠᱟᱱᱟ ᱱᱚᱣᱟ ᱟᱹᱛᱩ ᱨᱮᱱ ᱜᱚᱰᱮᱛ᱾ ᱟᱨ ᱜᱚᱰᱮᱛ ᱜᱮ ᱢᱤᱫ ᱞᱮᱠᱟᱛᱮ ᱚᱱᱟ ᱥᱤᱢ ᱥᱟᱵ ᱠᱚ ᱢᱮᱛᱟᱜ ᱠᱟᱱᱟ ᱴᱚᱨᱚᱰᱟᱝ ᱫᱚ᱾ ᱵᱩᱡᱷᱟᱹᱣ ᱠᱮᱫᱟᱢ ᱫᱚ? ᱤᱧ ᱦᱚᱸ ᱠᱟᱹᱱᱟᱹᱧ ᱱᱚᱣᱟ ᱥᱟᱶᱛᱟ ᱨᱮᱱ ᱢᱟᱹᱱᱟᱱ ᱯᱟᱨᱜᱟᱱᱟ ᱵᱟᱵᱟ᱾ ᱱᱚᱣᱟ ᱞᱟᱹᱭ ᱛᱮᱫᱚ ᱵᱟᱹᱵᱩ, ᱟᱢ ᱟᱹᱰᱤ ᱟᱹᱰᱤ ᱥᱟᱨᱦᱟᱣ, ᱟᱢ ᱟᱹᱰᱤ ᱟᱹᱰᱤ ᱥᱟᱨᱦᱟᱣ᱾ ᱛᱚᱵᱮ ᱱᱤᱛᱚᱜ ᱢᱟᱹᱡᱷᱤ ᱯᱟᱨᱜᱟᱱᱟ ᱢᱚᱦᱚᱞ ᱠᱷᱚᱱ ᱥᱮ ᱯᱟᱨᱜᱟᱱᱟ ᱢᱚᱦᱚᱞ ᱠᱷᱚᱱ ᱟᱹᱰᱤ ᱜᱟᱱ ᱟᱸᱫᱳᱲ ᱟᱱᱫᱳᱞᱚᱱ ᱦᱩᱭᱩᱜ ᱠᱟᱱᱟ ᱥᱮ ᱦᱩᱭ ᱪᱟᱞᱟᱜ ᱠᱟᱱ ᱜᱮᱭᱟ᱾ ᱛᱚᱵᱮ ᱚᱠᱟᱴᱟᱜ ᱟᱸᱫᱳᱲ ᱟᱱᱫᱳᱞᱚᱱ ᱨᱮᱦᱚᱸ ᱵᱟᱹᱵᱩ, ᱟᱢ ᱥᱟᱶ ᱛᱚ ᱧᱟᱯᱟᱢ ᱫᱚ ᱵᱟᱝ ᱦᱩᱭ ᱠᱟᱱᱟ᱾ ᱛᱟᱦᱞᱮ ᱪᱮᱫ ᱚᱠᱟᱴᱟᱜ ᱟᱸᱫᱳᱲ ᱟᱱᱫᱳᱞᱚᱱ ᱨᱮᱫᱚ ᱟᱢ ᱫᱚ ᱵᱟᱢ ᱥᱮᱞᱮᱫ ᱟᱠᱟᱱᱟ ᱥᱮ ᱵᱟᱢ ᱥᱮᱴᱮᱨ ᱟᱠᱟᱱᱟ? ᱚᱠᱟᱴᱟᱜ ᱨᱮ ᱤᱧ ᱵᱟᱹᱧ ᱥᱮᱴᱮᱨ ᱟᱠᱟᱱᱟ? ᱚᱠᱟᱴᱟᱜ ᱨᱮ? ᱥᱟᱱᱟᱢᱟᱜ ᱨᱮᱜᱮ ᱛᱚ ᱥᱮᱴᱮᱨ ᱢᱤᱱᱟᱹᱧ᱾ ᱛᱟᱦᱞᱮ ᱠᱷᱟᱱ ᱞᱟᱹᱭ ᱢᱮᱥᱮ ᱵᱟᱹᱵᱩ, ᱫᱤᱱ ᱠᱟᱞᱚᱢ 30 ᱡᱩᱱ ᱟᱡᱚᱫᱤᱭᱟᱹ ᱵᱩᱨᱩ ᱵᱟᱧᱪᱟᱣ ᱨᱮ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱫᱚ ᱵᱟᱝ᱾ ᱤᱱᱟᱹ ᱛᱟᱭᱚᱢ 30/8/2024 ᱯᱚᱥᱪᱤᱢ ᱵᱟᱝᱞᱟ ᱨᱮᱱᱟᱜ ᱛᱟᱢᱟᱢ ᱵᱤᱥᱥᱚᱵᱤᱫᱽᱫᱟᱞᱚᱭ ᱠᱚᱨᱮ ᱯᱷᱮᱠ ST ᱵᱤᱨᱩᱫᱽ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱜᱚᱱᱚ ᱰᱮᱯᱩᱴᱮᱥᱚᱱ ᱦᱩᱭ ᱞᱮᱱᱟ᱾ ᱱᱚᱣᱟ ᱨᱮ ᱟᱢ ᱥᱮᱞᱮᱫ ᱮᱢ ᱛᱟᱦᱮᱸ ᱠᱟᱱᱟ? ᱡᱟᱹᱱᱤᱡ ᱠᱷᱟᱱ ᱱᱚᱣᱟ ᱨᱮᱦᱚᱸ ᱵᱟᱝ᱾ ᱦᱚᱞᱟ ᱢᱟᱫᱷᱮᱨ 16 ᱮᱠᱚᱨ ᱡᱟᱭᱜᱟ ᱨᱮ ᱵᱟᱨᱱᱤ ᱜᱷᱟᱴ ᱵᱚᱱ ᱵᱮᱨᱮᱫ ᱠᱮᱫᱟ, ᱱᱚᱣᱟ ᱨᱮ ᱟᱢ ᱜᱚᱲᱚᱢ ᱮᱢ ᱞᱮᱫᱟ? ᱡᱟᱹᱱᱤᱡ ᱠᱷᱟᱱ ᱱᱚᱣᱟ ᱨᱮᱦᱚᱸ ᱵᱟᱝ᱾ ᱤᱱᱟᱹ ᱛᱟᱭᱚᱢ 21ᱥᱮ ᱢᱟᱨᱪ ᱫᱮᱣᱪᱟᱸᱯᱟ ᱪᱟᱢᱤ ᱵᱤᱨᱩᱫᱽ ᱨᱮ ᱢᱟᱹᱡᱷᱤ ᱯᱟᱨᱜᱟᱱᱟ ᱢᱚᱦᱚᱞ ᱠᱷᱚᱱ ᱠᱳᱞᱠᱟᱛᱟ ᱨᱮ ᱢᱤᱫ ᱢᱟᱨᱟᱝ ᱡᱚᱢᱮᱞᱟᱭ ᱦᱩᱭ ᱞᱮᱱᱟ, ᱱᱚᱣᱟ ᱨᱮ ᱟᱢ ᱜᱚᱲᱚᱢ ᱮᱢ ᱞᱮᱫᱟ ᱥᱮ ᱥᱮᱴᱮᱨᱮᱢ ᱛᱟᱦᱮᱸ ᱠᱟᱱᱟ? ᱯᱮᱲᱟ ᱵᱟᱵᱟ, ᱤᱧ ᱫᱚ ᱥᱟᱱᱟᱢ ᱞᱮᱠᱟᱱᱟᱜ ᱟᱱᱫᱳᱞᱚᱱ ᱨᱮᱜᱮ ᱥᱮᱴᱮᱨ ᱫᱚ ᱢᱤᱱᱟᱹᱧ ᱜᱮᱭᱟ᱾ ᱵᱩᱡᱽ ᱟᱨ ᱵᱟᱹᱧ ᱵᱩᱡᱽ, ᱢᱮᱱᱫᱚ ᱥᱟᱱᱛᱟᱲ ᱦᱚᱦᱚ ᱠᱟᱱᱟᱭ, ᱥᱮᱴᱮᱨᱚᱜ ᱜᱮᱭᱟ᱾ ᱚᱱᱟ ᱨᱮᱭᱟᱜ ᱠᱟᱹᱢᱤ ᱵᱟᱹᱜᱤ ᱠᱟᱛᱮ ᱨᱮᱦᱚᱸ᱾ ᱟᱨ ᱱᱩᱠᱩ ᱫᱚᱠᱚ ᱢᱮᱱᱟ, "ᱨᱩᱠᱩᱭ ᱯᱮᱥᱮ, ᱟᱨ ᱟᱞᱟᱝ ᱨᱮᱫᱚ ᱟᱞᱮ ᱢᱮᱱᱟᱜ ᱟᱠᱟᱫ ᱞᱮᱭᱟ᱾" ᱟᱸᱡᱚᱢ ᱠᱮᱫᱟᱢ ᱵᱟᱹᱵᱩ? ᱟᱸᱡᱚᱢ ᱠᱮᱫᱟᱢ? ᱟᱛᱳ ᱚᱲᱟᱜ ᱨᱮ ᱱᱩᱠᱩ ᱞᱮᱞᱦᱟ ᱢᱩᱨᱩᱠ ᱢᱟᱹᱱᱢᱤ ᱥᱟᱶᱛᱮ ᱦᱟᱲᱟᱢ ᱵᱩᱲᱦᱤ ᱦᱚᱲ, ᱛᱮᱦᱮᱧ ᱱᱩᱠᱩ ᱠᱚᱦᱚᱸ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮ ᱜᱚᱲᱚ ᱢᱮᱱᱟᱜ ᱠᱚᱣᱟ᱾ ᱟᱨ ᱟᱢ ᱞᱮᱠᱟᱱ ᱥᱤᱠᱠᱷᱤᱛᱚ ᱡᱩᱣᱟᱹᱱ ᱠᱚ ᱢᱤᱫ ᱵᱟᱨ ᱮᱛᱚᱢ ᱠᱟᱛᱮ ᱞᱟᱹᱭ ᱞᱮᱠᱷᱟᱱ, ᱟᱯᱮ ᱢᱟ ᱯᱟᱲᱦᱟᱣ ᱛᱮ ᱯᱟᱹᱨᱩᱠᱷᱤᱭᱟᱹ ᱠᱟᱛᱮ ᱨᱮᱦᱚᱸ ᱥᱟᱺᱜᱤᱧ ᱠᱷᱚᱱ ᱯᱮ ᱠᱚᱭᱚᱜ ᱠᱟᱜᱼᱟ᱾ ᱥᱟᱹᱨᱤᱜᱮ ᱵᱟᱹᱵᱩ, ᱤᱧ ᱱᱤᱛᱚᱜ ᱩᱭᱦᱟᱹᱨ ᱦᱮᱡ ᱟᱹᱧ ᱠᱟᱱᱟ, ᱤᱧ ᱦᱤᱫᱤᱡ ᱦᱮᱡ ᱟᱹᱧ ᱠᱟᱱᱟ, ᱛᱤᱥ, ᱚᱠᱟᱨᱮ, ᱚᱠᱚᱭ ᱟᱢ ᱠᱚ ᱪᱷᱟᱹᱴᱭᱟᱹᱨ ᱥᱟᱹᱨᱤ ᱠᱮᱫ ᱢᱮᱭᱟ ᱡᱮ ᱟᱢ ᱫᱚ ᱢᱤᱫᱴᱟᱝ ᱯᱟᱨᱜᱟᱱᱟ ᱠᱟᱱᱟᱢ ᱢᱮᱱᱛᱮ? ᱟᱨᱮ, ᱪᱷᱟᱹᱴᱭᱟᱹᱨ ᱨᱮᱱᱟᱜ ᱫᱚ ᱪᱮᱫ ᱞᱟᱹᱠᱛᱤ ᱢᱮᱱᱟᱜᱼᱟ? ᱤᱧ ᱵᱟᱵᱟ ᱯᱟᱨᱜᱟᱱᱟ ᱠᱟᱱᱟᱭ ᱢᱟᱱᱮ ᱤᱧ ᱦᱚᱸ ᱯᱟᱨᱜᱟᱱᱟ᱾ ᱟᱵᱚ ᱥᱟᱱᱛᱟᱲ ᱥᱮᱨᱣᱟ ᱫᱚ ᱱᱚᱝᱠᱟ ᱠᱟᱛᱮ ᱜᱮ ᱛᱚ ᱞᱟᱦᱟ ᱪᱟᱞᱟᱜᱼᱟ᱾ ᱚᱥᱚᱢᱵᱷᱚᱵ! ᱤᱧ ᱡᱤᱣᱮᱫ ᱛᱟᱦᱮᱱ ᱛᱮ, ᱤᱧ ᱡᱤᱣᱮᱫ ᱛᱟᱦᱮᱱ ᱛᱮ ᱤᱧᱟᱹᱜ ᱢᱚᱱᱮᱨ ᱠᱟᱹᱢᱤ ᱨᱮ ᱫᱟᱢ ᱦᱟᱛᱟᱣ ᱠᱮᱫᱟ ᱪᱤᱠᱟᱹᱛᱮ? ᱮᱭᱟ ᱵᱮᱴᱟ, ᱟᱢ ᱫᱚ ᱵᱟᱢ ᱵᱟᱲᱟᱭ ᱵᱮᱴᱟ, ᱟᱢ ᱫᱚ ᱵᱟᱢ ᱵᱟᱲᱟᱭᱟ᱾ ᱡᱟᱦᱟᱸᱭ ᱚᱱᱟ ᱠᱟᱹᱢᱤ ᱨᱮ ᱡᱳᱜᱽᱜᱚ ᱠᱟᱱᱟᱭ, ᱡᱟᱦᱟᱸᱭ ᱚᱱᱟ ᱠᱟᱹᱢᱤ ᱨᱮ ᱡᱳᱜᱽᱜᱚ ᱠᱟᱱᱟᱭ, ᱩᱱᱤ ᱜᱮ ᱫᱟᱣ ᱫᱚᱭ ᱦᱟᱛᱟᱣ ᱥᱮ ᱫᱟᱣ ᱫᱚ ᱚᱠᱚᱭ ᱮᱢᱟᱭᱟ? ᱟᱸᱡᱚᱢ ᱠᱮᱫᱟᱢ ᱵᱟᱹᱵᱩ? ᱟᱸᱡᱚᱢ ᱠᱮᱫᱟᱢ? ᱯᱟᱨᱜᱟᱱᱟ ᱟᱲᱟᱝ, ᱯᱟᱨᱜᱟᱱᱟ ᱠᱚᱫᱚ ᱟᱹᱛᱷᱟᱹᱲᱤ ᱵᱟᱠᱚ ᱨᱚᱲᱟ᱾ ᱱᱩᱠᱩ ᱫᱚ ᱞᱩᱛᱩᱨ ᱛᱮᱠᱚ ᱟᱸᱡᱚᱢᱟ, ᱢᱩ ᱛᱮᱠᱚ ᱦᱩᱸᱭᱟ, ᱵᱚᱦᱚᱜ ᱠᱚ ᱰᱷᱮᱯᱮᱭᱟ᱾ ᱟᱨ ᱟᱯᱮ ᱞᱮᱠᱟᱱ ᱡᱩᱣᱟᱹᱱ ᱯᱟᱨᱜᱟᱱᱟ ᱱᱤᱛ ᱦᱚᱸ ᱵᱟᱯᱮ ᱵᱟᱲᱟᱭᱟ ᱟᱵᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫ, ᱟᱵᱚᱣᱟᱜ ᱜᱚᱲᱚ ᱜᱚᱯᱚᱲᱚ ᱨᱮᱱᱟᱜ ᱞᱟᱹᱠᱛᱤ ᱫᱚ ᱪᱮᱫ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱵᱟᱹᱵᱩ, ᱡᱩᱢᱤᱫ ᱫᱟᱲᱮ ᱜᱮ ᱥᱟᱶᱛᱟ ᱟᱲᱮ᱾ ᱮ ᱛᱮᱧᱟᱝ, ᱤᱧ ᱦᱚᱸ ᱜᱚᱞᱯᱷᱚ ᱜᱟᱞᱢᱟᱨᱟᱣ ᱛᱮ ᱟᱨ ᱦᱟᱸᱜ ᱯᱮ ᱫᱮᱨᱤ ᱜᱚᱫ ᱠᱤᱫᱤᱧᱟ᱾ ᱫᱮᱥᱮ ᱫᱮᱥᱮ ᱤᱧ ᱫᱚ ᱵᱤᱫᱟᱹ ᱠᱟᱹᱧ ᱯᱮ᱾ ᱮ ᱦᱳᱭ, ᱵᱤᱫᱟᱹ᱾ ᱮ ᱦᱚᱯᱚᱱ ᱵᱤᱴᱤ, ᱮ ᱭᱳ, ᱮᱱᱟᱱ ᱠᱷᱚᱱᱤᱧ ᱢᱮᱛᱟᱢ ᱠᱟᱱᱟ, ᱱᱩᱭ ᱜᱚᱰᱮᱛ ᱢᱟᱢᱟ ᱫᱚ ᱵᱤᱫᱟᱹ ᱠᱟᱭ ᱢᱮᱥᱮ᱾ ᱫᱮ ᱟᱹᱜᱩ ᱟᱭ ᱢᱮ ᱪᱩᱨᱩᱡ ᱪᱟᱣᱞᱮ ᱥᱤᱢ ᱵᱩᱥᱟᱹᱜ ᱦᱚᱯᱚᱱ᱾ ᱢᱟᱢᱟ, ᱚᱠᱚᱭ ᱪᱮᱫ ᱮᱢ ᱦᱟᱛᱟᱣ ᱜᱮᱭᱟ? ᱮ ᱢᱟ, ᱪᱮᱫ ᱮᱢ ᱦᱟᱛᱟᱣᱟ ᱢᱟ? ᱦᱮᱸ ᱢᱟᱢᱟ, ᱟᱨ ᱛᱤ ᱨᱮᱫᱚ ᱪᱮᱫ ᱮᱢ ᱪᱩᱯᱩᱫ ᱟᱠᱟᱫᱼᱟ? ᱱᱚᱣᱟ ᱫᱚ ᱵᱷᱟᱜᱽᱱᱤ, ᱥᱤᱢ᱾ ᱥᱤᱢ ᱵᱩᱥᱟᱹᱜ ᱠᱟᱱᱟᱭ᱾ ᱴᱚᱨᱚᱰᱟᱝ ᱵᱟᱭ ᱥᱟᱦᱚᱵ ᱠᱟᱱ ᱛᱮ ᱪᱩᱯᱩᱫ ᱦᱟᱛᱟᱲ ᱠᱟᱱᱟ᱾ ᱦᱮᱸᱫᱟ ᱢᱟᱢᱟ, ᱟᱫᱚ ᱥᱤᱢ ᱦᱚᱯᱚᱱ ᱫᱚᱢ ᱪᱩᱯᱩᱫ ᱜᱚᱡ ᱠᱮᱫᱮᱭᱟ ᱥᱮ ᱪᱮᱫ? ᱜᱚᱡ ᱮᱱᱟᱭ? ᱵᱟᱵᱟ, ᱵᱟᱭ ᱜᱚᱡ ᱠᱟᱱᱟ᱾ ᱦᱳᱭ, ᱡᱟᱸᱜᱟ ᱠᱚ ᱞᱟᱲᱟᱣᱮᱫ ᱜᱮᱭᱟ᱾ ᱮ, ᱥᱟᱹᱨᱤ ᱥᱤᱢ ᱦᱚᱯᱚᱱ ᱫᱚᱢ ᱜᱚᱡ ᱩᱛᱟᱹᱨ ᱠᱟᱫᱮᱭᱟ? ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ, ᱪᱮᱫ ᱞᱮᱠᱟᱱ ᱦᱚᱲ? ᱫᱷᱚᱨᱚᱢ ᱞᱟᱹᱭ ᱛᱮ ᱥᱤᱢ ᱦᱚᱯᱚᱱ ᱠᱚ ᱮᱢᱟᱢ ᱠᱟᱱᱟ᱾ ᱟᱨ ᱱᱩᱭ ᱪᱩᱯᱩᱫ ᱛᱮᱢ ᱜᱚᱡ ᱩᱛᱟᱹᱨ ᱠᱮᱫᱮᱭᱟ᱾ ᱟᱫᱚ ᱪᱮᱫ ᱱᱩᱭ ᱫᱚ ᱟᱹᱛᱤᱧᱟ ᱥᱮ ᱯᱩᱡᱟᱹ ᱯᱟᱴ ᱨᱮ ᱜᱟᱱᱚᱜᱼᱟ? ᱦᱮᱸ, ᱛᱮᱧᱟᱝ, ᱢᱚᱪᱟ ᱪᱟᱦᱟᱵ ᱠᱟᱛᱮ ᱪᱟᱣᱞᱮ ᱵᱚᱱ ᱟᱡᱚᱭ᱾ ᱟᱨ ᱦᱚᱴᱚᱜ ᱵᱟᱺᱰᱤ ᱠᱟᱛᱮ ᱢᱟᱭᱟᱢ ᱡᱚᱨᱚ ᱫᱚ ᱜᱟᱱᱚᱜᱼᱟ᱾ ᱵᱟᱝ ᱜᱟᱱᱚᱜᱼᱟ, ᱵᱟᱝ ᱜᱟᱱᱚᱜᱼᱟ᱾ ᱫᱷᱚᱨᱚᱢ ᱨᱮᱱᱟᱜ ᱞᱤᱞᱟᱹ ᱠᱷᱮᱞᱟ ᱠᱟᱹᱢᱤ ᱫᱚ ᱛᱤᱥ ᱦᱚᱸ ᱵᱟᱝ ᱜᱟᱱᱚᱜᱼᱟ, ᱛᱤᱥ ᱦᱚᱸ ᱵᱟᱝ ᱜᱟᱱᱚᱜᱼᱟ᱾ ᱟᱨ ᱵᱟᱝᱠᱷᱟᱱ ᱟᱵᱚᱨᱮᱱ ᱵᱚᱸᱜᱟ ᱵᱩᱨᱩ ᱵᱟᱝ ᱠᱚ ᱤᱠᱟᱹ ᱵᱚᱱᱟ, ᱵᱟᱝ ᱠᱚ ᱤᱠᱟᱹ ᱵᱚᱱᱟ᱾ ᱟᱯᱮ ᱞᱮᱠᱟᱱ ᱢᱟᱹᱡᱷᱤ ᱱᱟᱭᱠᱮ ᱵᱷᱚᱠᱛᱚ ᱠᱚᱫᱚ ᱜᱟᱹᱲᱭᱟᱹ ᱛᱮ ᱟᱞᱮ ᱤᱭᱟᱹ, ᱟᱯᱮᱭᱟᱜ ᱫᱚ ᱵᱚᱦᱚᱜ ᱛᱮ, ᱟᱞᱮ ᱫᱚ ᱜᱟᱹᱲᱭᱟᱹ ᱫᱚ ᱜᱟᱱᱚᱜᱼᱟ᱾ ᱵᱟᱝ ᱜᱟᱱᱚᱜᱼᱟ᱾ ᱪᱮᱫ ᱠᱟᱛᱷᱟᱢ ᱵᱩᱡᱷᱟᱹᱣ ᱮᱫᱟ ᱟᱢ? ᱟᱞᱚᱢ ᱪᱷᱮᱢᱟᱭᱟ, ᱟᱞᱚᱢ ᱪᱷᱮᱢᱟᱭᱟ ᱢᱮᱛᱟᱢ ᱠᱟᱹᱱᱟᱹᱧ᱾ ᱟᱪᱪᱷᱟ, ᱢᱩᱥᱠᱤᱞ ᱟᱢ ᱫᱚ᱾ ᱫᱚᱦᱚᱭᱮᱢ, ᱫᱚᱦᱚᱭᱮᱢ ᱢᱮᱛᱟᱢ ᱠᱟᱹᱱᱟᱹᱧ᱾ ᱴᱷᱤᱠ ᱜᱮᱭᱟ᱾ ᱫᱚᱦᱚᱭᱮᱢ᱾ ᱫᱚᱦᱚ᱾ ᱫᱚᱦᱚᱭ᱾ ᱫᱚᱦᱚᱭ᱾ ᱦᱮᱸ, ᱵᱷᱟᱜᱽᱱᱤ᱾ ᱢᱮᱱᱫᱟᱹᱧ, ᱤᱭᱟᱹ, ᱯᱟᱠᱷᱟ ᱥᱮᱫ ᱨᱮ ᱫᱚᱦᱚ ᱦᱟᱛᱟᱲ ᱠᱟᱭ ᱛᱤᱧ ᱢᱮ᱾ ᱫᱷᱤᱱᱟᱹᱱᱤᱧ ᱦᱤᱡᱩᱜᱼᱟ, ᱦᱳᱭ᱾ ᱚᱱᱛᱮ ᱨᱮ ᱫᱚᱦᱚ ᱠᱟᱜ᱾ ᱫᱚᱦᱚᱭ᱾ ᱵᱟᱹᱵᱩ, ᱟᱢᱟᱜ ᱱᱚᱣᱟ ᱱᱟᱯᱟᱭ ᱠᱟᱹᱢᱤ ᱫᱚ ᱵᱟᱝ ᱦᱩᱭᱩᱜ ᱠᱟᱱᱟ᱾ ᱟᱢ ᱫᱚ ᱢᱤᱫᱴᱟᱝ ᱟᱹᱛᱩ ᱨᱮᱱ ᱜᱚᱰᱮᱛ ᱠᱟᱱᱟᱢ, ᱢᱟᱹᱱᱟᱱ ᱦᱚᱲ ᱠᱟᱱᱟᱢ, ᱟᱨ ᱥᱮᱛᱟᱜ ᱠᱷᱚᱱ ᱧᱩ ᱵᱩᱞ ᱛᱩᱦᱮᱞ ᱠᱟᱛᱮ ᱪᱩᱨᱩ ᱪᱟᱨᱟ ᱥᱤᱢ ᱠᱚᱢ ᱤᱫᱤᱭᱮᱫ ᱠᱚᱣᱟ᱾ ᱱᱚᱣᱟ ᱥᱤᱢ ᱦᱚᱯᱚᱱ ᱪᱩᱯᱩᱫ ᱴᱤᱨ ᱢᱤᱨᱟᱹᱣ ᱠᱮᱫᱮᱭᱟ᱾ ᱱᱚᱣᱟ ᱫᱚ ᱟᱢᱟᱜ ᱵᱮᱥ ᱠᱟᱹᱢᱤ ᱫᱚ ᱵᱟᱝ ᱦᱩᱭᱩᱜ ᱠᱟᱱᱟ᱾ ᱟᱢ ᱫᱚ ᱟᱹᱛᱩ ᱨᱮᱱ ᱜᱚᱰᱮᱛ ᱠᱟᱱᱟᱢ, ᱫᱷᱚᱨᱚᱢ ᱨᱮᱭᱟᱜ ᱯᱩᱡᱟᱹ ᱯᱟᱥᱟ ᱫᱚ ᱯᱩᱨᱟᱹᱣ ᱞᱮᱛᱟ ᱵᱚᱱ ᱢᱮᱥᱮ᱾ ᱛᱟᱯᱚᱨᱮ ᱟᱢ ᱫᱚ ᱢᱟᱹᱱ ᱢᱮᱱᱟᱜ ᱛᱟᱢᱟ, ᱮᱢᱟᱢ ᱜᱮᱭᱟ ᱠᱚ ᱦᱟᱸᱜ, ᱥᱩᱱᱮᱢ ᱧᱩᱭᱟ᱾ ᱥᱮ ᱵᱟᱝ ᱠᱟᱛᱮ ᱧᱩ ᱵᱩᱞ ᱛᱩᱦᱮᱞ ᱠᱟᱛᱮ ᱱᱚᱜᱼᱚ ᱱᱚᱝᱠᱟᱢ ᱠᱟᱹᱢᱤᱭᱟ᱾ ᱛᱚᱵᱮ ᱱᱚᱣᱟ ᱫᱚ ᱩᱭᱦᱟᱹᱨ ᱠᱟᱜ ᱢᱮ ᱵᱟᱹᱵᱩ, ᱦᱟᱺᱰᱤ ᱯᱟᱹᱣᱨᱟᱹ ᱧᱩ ᱞᱮᱠᱷᱟᱱ ᱱᱟᱯᱟᱭ ᱫᱤᱥ ᱦᱩᱫᱤᱥ ᱫᱚ ᱵᱟᱝ ᱛᱟᱦᱮᱱᱟ᱾ ᱚᱱᱟᱛᱤᱧ ᱢᱮᱛᱟᱢ ᱠᱟᱱᱟ, ᱟᱢ ᱦᱚᱸ ᱱᱚᱜᱼᱚ ᱱᱟ ᱦᱟᱺᱰᱤ ᱯᱟᱹᱣᱨᱟᱹ ᱠᱷᱚᱱ ᱫᱚ ᱥᱟᱦᱟ ᱥᱟᱺᱜᱤᱧ ᱨᱮ ᱛᱟᱦᱮᱱ ᱢᱮ, ᱥᱟᱦᱟ ᱥᱟᱺᱜᱤᱧ ᱨᱮ ᱛᱟᱦᱮᱱ ᱦᱩᱭᱩᱜᱼᱟ᱾ ᱧᱩ ᱫᱚ ᱵᱟᱹᱧ ᱧᱩ᱾ ᱪᱤᱠᱟᱹᱣ ᱠᱟᱱᱟ? ᱡᱟᱦᱟᱸ ᱠᱚᱨᱮ ᱤᱭᱟᱹ, ᱥᱤᱢ ᱵᱩᱥᱟᱹᱜ ᱠᱚ ᱵᱟᱠᱚ ᱤᱢᱟᱹᱧ ᱠᱟᱱᱟ, ᱟᱫᱚᱧ ᱢᱮᱛᱟ ᱠᱚᱣᱟ, "ᱫᱮᱱ 10 ᱴᱟᱠᱟ, 5 ᱴᱟᱠᱟ ᱤᱢᱟᱹᱧ ᱯᱮ", ᱟᱫᱚ ᱚᱱᱟ ᱠᱟᱹᱴᱤᱡ ᱤᱧ ᱧᱩ ᱠᱟᱫᱟ, ᱵᱟᱝ ᱫᱚ ᱵᱟᱝ, ᱚᱱᱠᱟ ᱠᱟᱛᱮᱧ ᱧᱩ ᱠᱟᱫᱟ, ᱵᱟᱠᱷᱟᱡ ᱫᱚ ᱧᱩ ᱦᱚᱲ ᱜᱤᱧ ᱵᱟᱝ ᱠᱟᱱᱟ᱾ ᱟᱨ ᱴᱷᱤᱠ ᱜᱮᱭᱟ, ᱟᱫᱚ ᱱᱚᱝᱠᱟ ᱵᱟᱹᱲᱤᱡ ᱵᱟᱝ ᱦᱩᱭᱩᱜᱼᱟ᱾ ᱮ ᱛᱮᱧᱟᱝ, ᱱᱚᱣᱟ ᱠᱚᱫᱚ ᱤᱫᱤ ᱦᱚᱴᱚ ᱦᱚᱴᱚ ᱠᱟᱜ ᱢᱮ᱾ ᱦᱳᱭ, ᱤᱫᱤ ᱦᱚᱴᱚ ᱠᱟᱜ ᱢᱮ, ᱦᱟᱱᱛᱮ ᱠᱚ ᱮᱜᱮᱨ ᱢᱮᱭᱟ᱾ ᱱᱚᱸᱰᱮ ᱜᱮ ᱡᱩᱫᱤ ᱫᱚᱢᱮᱢ ᱫᱮᱨᱤᱭᱟ, ᱦᱟᱱᱛᱮ ᱫᱚ ᱪᱮᱫᱟᱜ ᱵᱟᱠᱚ ᱮᱜᱮᱨ ᱢᱮᱭᱟ? ᱦᱳᱭ, ᱫᱩ, ᱫᱩ᱾ ᱦᱮᱸ, ᱛᱮᱧᱟᱝ᱾ ᱦᱮᱸ ᱦᱳ᱾ ᱟᱨᱚ ᱢᱤᱫᱴᱤᱡ ᱠᱟᱛᱷᱟᱧ ᱞᱟᱹᱭᱟ᱾ ᱪᱮᱫ ᱠᱟᱛᱷᱟ? ᱱᱩᱭ ᱯᱮᱲᱟ ᱵᱟᱵᱟ ᱫᱚ ᱟᱞᱚ ᱯᱮ ᱵᱤᱫᱟᱹ ᱦᱟᱛᱟᱲᱮᱭᱟ᱾ ᱪᱮᱫᱟᱜ ᱦᱳ? ᱤᱧᱟᱹᱜ ᱜᱷᱟᱴᱤ ᱨᱮ ᱴᱚᱨᱚᱰᱟᱝ ᱤᱧ ᱚᱰᱟᱣ ᱟᱠᱟᱫᱟ᱾ ᱟᱢᱟᱜ ᱜᱷᱟᱴᱤ ᱨᱮ ᱴᱚᱨᱚᱰᱟᱝ ᱮᱢ ᱚᱰᱟᱣ ᱟᱠᱟᱫᱟ? ᱤᱧ ᱦᱟᱹᱠᱩ ᱟᱛᱮ ᱦᱤᱡᱩᱜ ᱠᱟᱱᱟ᱾ ᱟᱫᱚ ᱦᱮᱸ ᱦᱳ, ᱟᱫᱚ ᱱᱮᱛᱟᱨ ᱫᱤᱱ ᱦᱚᱸ ᱚᱠᱟ ᱨᱮᱫᱚ ᱟᱢᱟᱜ ᱜᱷᱟᱴᱤ ᱨᱮᱫᱚ ᱴᱚᱨᱚᱰᱟᱝ ᱫᱚᱢ ᱚᱰᱟᱣ ᱟᱠᱟᱫᱟ? ᱮ, ᱛᱮᱧᱟᱝ᱾ ᱦᱮᱸ᱾ ᱚᱱᱟ ᱟᱵᱚᱣᱟᱜ ᱜᱟᱰᱟ, ᱚᱱᱟ ᱥᱚᱰᱚᱜ ᱴᱷᱮᱡ ᱫᱚ ᱵᱟᱝ᱾ ᱚᱱᱮ ᱡᱮᱵᱩᱱᱟ ᱜᱟᱰᱟ? ᱚᱸᱰᱮ ᱫᱚ ᱤᱧ ᱜᱮᱛᱚ ᱜᱷᱟᱴᱤ᱾ ᱚᱱᱮ ᱡᱮᱵᱩᱱᱟ ᱜᱟᱰᱟ ᱥᱮ? ᱚᱱᱟ ᱫᱚ ᱤᱧᱟᱹᱜ ᱜᱷᱟᱴᱤ᱾ ᱟᱪᱪᱷᱟ, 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 ᱟᱪᱪᱷᱟ᱾ ᱤᱧ ᱜᱮ ᱚᱸᱰᱮ ᱫᱚ ᱚᱰᱟᱣ ᱵᱟᱲᱟᱭᱟ᱾ ᱟᱪᱪᱷᱟ, ᱟᱪᱪᱷᱟ᱾ ᱦᱳᱭ᱾ ᱮ ᱵᱷᱟᱜᱽᱱᱤ, ᱟᱨ ᱫᱟᱠᱟ ᱠᱚ ᱪᱚᱸᱫᱟ ᱵᱟᱥᱟᱝ ᱦᱟᱛᱟᱲ ᱯᱮ, ᱩᱛᱩ ᱫᱚ ᱟᱞᱚᱯᱮ ᱵᱟᱝ᱾ ᱦᱳᱭ, ᱦᱳᱭ, ᱦᱳᱭ᱾ ᱦᱳᱭ, ᱩᱛᱩ ᱟᱛᱮ ᱜᱮᱢ ᱦᱤᱡᱩᱜᱼᱟ᱾ ᱦᱮᱸ᱾ ᱯᱮᱲᱟ ᱵᱟᱵᱟ ᱦᱟᱹᱠᱩ ᱩᱛᱩ ᱫᱟᱠᱟ ᱡᱚᱢ ᱠᱟᱛᱮ ᱜᱮ᱾ ᱦᱳᱭ, ᱴᱷᱤᱠ ᱠᱟᱱ ᱜᱮᱭᱟ᱾ ᱦᱮᱸ, ᱫᱩ, ᱫᱩ, ᱢᱟ ᱪᱟᱞᱟᱜ ᱢᱮ, ᱵᱟᱝᱠᱷᱟᱱ ᱦᱟᱸᱰᱮ ᱠᱚ ᱮᱜᱮᱨ ᱢᱮᱭᱟ᱾ ᱦᱮᱸ ᱦᱳ᱾ ᱚ, ᱡᱟᱶᱟᱭ ᱦᱤᱡᱩᱜ ᱠᱟᱱ᱾ ᱮ, ᱢᱟ ᱱᱚᱣᱟ ᱪᱮᱭᱟᱨ ᱥᱮᱫ ᱜᱮ ᱫᱩᱲᱩᱵ ᱢᱮ᱾ ᱦᱳᱭ, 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 ᱟᱢ ᱫᱚ ᱪᱟᱞᱟᱜ ᱢᱮ ᱛᱚ᱾ ᱢᱟ ᱛᱟᱦᱞᱮ ᱟᱯᱮ ᱫᱚ ᱩᱛᱩ ᱱᱤᱭᱟᱹ ᱫᱚ ᱟᱞᱚ᱾ ᱦᱮᱸ, ᱴᱷᱤᱠ ᱠᱟᱱ ᱜᱮᱭᱟ, ᱫᱩ, ᱟᱢ ᱫᱚ ᱪᱟᱞᱟᱜ ᱢᱮ᱾ ᱦᱮᱸ᱾ ᱦᱳᱭ, ᱦᱳᱭ, ᱴᱷᱤᱠ ᱠᱟᱱ ᱜᱮᱭᱟ᱾ ᱮ, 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 ᱭᱳ᱾ ᱮ, ᱵᱚᱭᱦᱟ᱾ ᱮ, ᱫᱩ, ᱡᱟᱶᱟᱭ ᱫᱚ ᱫᱟᱜ ᱟᱹᱜᱩᱣᱟᱭ ᱢᱮ᱾ ᱡᱟᱶᱟᱭ ᱫᱚ ᱨᱩᱣᱟᱹᱲ ᱥᱮᱱ ᱢᱮᱛᱟᱭ ᱢᱮ ᱵᱟᱵᱟ᱾ ᱵᱟ, ᱤᱧ ᱟᱢ ᱨᱩᱣᱟᱹᱲ ᱤᱫᱤᱧ ᱦᱮᱡ ᱠᱟᱱᱟ ᱵᱟ᱾ ᱤᱧ ᱟᱢ ᱨᱩᱣᱟᱹᱲ ᱤᱫᱤᱧ ᱦᱮᱡ ᱠᱟᱱᱟ᱾ ᱚᱠᱚᱭ ᱫᱚ ᱵᱟᱦᱟ? ᱟᱨ ᱚᱠᱟ ᱵᱟᱦᱟ ᱤᱫᱤ ᱞᱟᱹᱜᱤᱫ ᱮᱢ ᱦᱮᱡ ᱟᱠᱟᱱᱟ? ᱡᱟᱦᱟᱸᱭ ᱟᱛᱮ ᱥᱤᱧ ᱧᱤᱫᱟᱹ ᱦᱟᱴ ᱯᱟᱛᱟᱢ ᱫᱟᱬᱟ ᱟᱠᱟᱫᱟ, ᱩᱱᱤ ᱜᱮᱛᱚ ᱚᱲᱟᱜ ᱛᱮᱢ ᱤᱫᱤ ᱠᱮᱭᱟ᱾ ᱥᱮ ᱪᱮᱫ ᱛᱮᱦᱮᱧ ᱟᱢ ᱩᱱᱤ ᱫᱟᱹᱲ ᱵᱟᱹᱜᱤᱭᱟᱫ ᱢᱮᱭᱟ, ᱚᱱᱟᱛᱮ ᱱᱩᱭ ᱵᱟᱦᱟ ᱫᱤᱥᱟᱹ ᱠᱟᱛᱮ ᱱᱚᱰᱮᱢ ᱫᱟᱹᱲ ᱦᱮᱡ ᱟᱠᱟᱱᱟ? ᱤᱧ ᱦᱚᱯᱚᱱ ᱵᱮᱴᱤ ᱫᱚ ᱪᱮᱫ ᱠᱚ ᱢᱮᱱᱟ ᱦᱚᱯᱚᱱ? ᱪᱮᱫ ᱮᱢ ᱵᱟᱦᱟ ᱵᱟᱦᱟ? ᱟᱨ ᱚᱠᱚᱭᱮᱢ ᱵᱟᱦᱟ ᱵᱟᱦᱟ? ᱟᱨᱮ ᱱᱟᱥᱮ ᱦᱚᱸ ᱞᱟᱡᱟᱣ ᱵᱟᱢ ᱵᱩᱡᱷᱟᱹᱣ ᱮᱫᱟ? ᱱᱚᱰᱮ ᱱᱤᱛᱚᱜ ᱛᱤᱸᱜᱩ ᱢᱮᱱᱟᱜ ᱢᱮᱭᱟ᱾ ᱤᱧ ᱦᱚᱯᱚᱱ ᱵᱮᱴᱤ, ᱟᱢ ᱫᱚ ᱱᱚᱣᱟ ᱠᱚ ᱠᱟᱛᱷᱟ ᱪᱮᱫ ᱠᱟᱛᱷᱟ ᱢᱮᱱ ᱫᱟᱭ? ᱱᱤᱛ ᱜᱮ ᱱᱚᱣᱟ ᱚᱲᱟᱜ ᱠᱷᱚᱱ ᱩᱰᱩᱠ ᱥᱮᱱ᱾ ᱤᱧ ᱦᱚᱯᱚᱱ ᱵᱮᱴᱤ, ᱪᱮᱫ ᱠᱚ ᱠᱟᱛᱷᱟ ᱱᱚᱣᱟ ᱫᱚ ᱢᱮᱱ ᱫᱟᱭ? ᱦᱚ ᱵᱟᱵᱟ, ᱡᱟᱶᱟᱭ ᱫᱚ ᱴᱷᱤᱠ ᱠᱟᱛᱷᱟ ᱜᱤᱧ ᱢᱮᱱ ᱮᱫᱟ᱾ ᱱᱚᱜᱼᱚᱭ ᱡᱮ ᱱᱩᱱᱟᱹᱜ ᱫᱤᱱ ᱟᱯᱟᱵᱟᱨᱮ ᱚᱲᱟᱜ ᱨᱮ ᱢᱮᱱᱟᱜ, ᱤᱧᱟᱹᱜ ᱫᱩᱠ ᱨᱮᱱᱟᱜ ᱠᱟᱛᱷᱟ ᱵᱟᱝ ᱫᱚ ᱟᱢ ᱴᱷᱮᱱᱤᱧ ᱞᱟᱹᱭ ᱫᱟᱲᱮᱭᱟᱛᱟ, ᱵᱟᱝ ᱫᱚ ᱫᱟᱫᱟ ᱴᱷᱮᱱᱤᱧ ᱥᱚᱫᱚᱨ ᱫᱟᱲᱮᱭᱟᱛᱟ᱾ ᱚᱱᱛᱚᱨ ᱢᱚᱱᱮ ᱯᱩᱨᱥᱤ ᱥᱮᱸᱜᱮᱞ ᱞᱮᱠᱟ ᱞᱚ ᱟᱠᱟᱱ᱾ ᱵᱟᱝ ᱫᱚ ᱡᱳᱨ ᱛᱤᱧ ᱨᱟᱜ ᱫᱟᱲᱮᱭᱟᱛᱟ, ᱵᱟᱝ ᱫᱚ ᱡᱳᱨ ᱛᱤᱧ ᱞᱟᱸᱫᱟ ᱫᱟᱲᱮᱭᱟᱛᱟ᱾ ᱚᱱᱟ ᱪᱤᱠᱟᱹ ᱤᱧ ᱡᱟᱶᱟᱭ! ᱫᱟᱞᱮ ᱢᱮ ᱫᱟᱫᱟ, ᱫᱟᱞᱮ ᱢᱮ᱾ ᱫᱟᱞᱮ ᱢᱮ, ᱫᱟᱞᱮ ᱢᱮ᱾ ᱢᱚᱱ ᱠᱩᱥᱤ ᱫᱟᱞᱮ ᱢᱮ ᱫᱟᱫᱟ, ᱢᱚᱱ ᱠᱩᱥᱤ ᱫᱟᱞᱮ ᱢᱮ᱾ ᱥᱟᱹᱨᱤᱜᱮ, ᱟᱹᱞᱤᱧ ᱫᱚ ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱮᱫᱟ᱾ ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱮᱫᱟ᱾ ᱢᱤᱫ ᱫᱷᱟᱣ ᱥᱩᱫᱷᱨᱟᱹᱣ ᱥᱟᱢᱴᱟᱣ ᱞᱟᱹᱜᱤᱫ ᱫᱟᱣ ᱮᱢᱟᱞᱤᱧ ᱵᱮᱱ, ᱫᱟᱣ ᱮᱢᱟᱞᱤᱧ ᱵᱮᱱ᱾ ᱡᱟᱶᱟᱭ᱾ ᱟᱹᱞᱤᱧ ᱫᱚ ᱦᱤᱨᱠᱟᱹ ᱟᱹᱲᱤᱥ ᱟᱹᱞᱤᱧ ᱠᱟᱱᱟ ᱠᱚ᱾ ᱟᱹᱞᱤᱧ ᱫᱚ ᱪᱷᱤ ᱛᱷᱩ ᱟᱹᱞᱤᱧ ᱠᱟᱱᱟ ᱠᱚ᱾ ᱡᱟᱶᱟᱭ᱾ ᱫᱟᱫᱟ ᱟᱨ ᱵᱟᱵᱟ ᱡᱳᱨ ᱛᱤ ᱟᱛᱮ ᱨᱤᱠᱟᱹ ᱞᱤᱧ ᱠᱷᱚᱡᱚᱜ ᱠᱟᱱᱟ᱾ ᱡᱤᱣᱤ ᱛᱟᱦᱮᱱ ᱵᱷᱳᱨ ᱱᱩᱭ ᱵᱟᱦᱟ ᱫᱚ ᱫᱚᱦᱚ ᱯᱩᱨᱟᱹᱭᱟ᱾ ᱫᱚᱦᱚ ᱯᱩᱨᱟᱹᱭᱟ ᱵᱤᱱ᱾ ᱟᱨᱮ, ᱦᱮᱭ ᱵᱩᱭ, ᱱᱚᱣᱟ ᱠᱚ ᱠᱟᱛᱷᱟ ᱢᱟᱲᱟᱝ ᱛᱮ ᱪᱮᱫᱟᱜ ᱵᱟᱢ ᱞᱟᱹᱭ ᱠᱟᱣᱫᱤᱧᱟ? ᱟᱢ ᱫᱚ ᱵᱟᱢ ᱵᱟᱲᱟᱭᱟ᱾ ᱟᱨᱮ, ᱱᱚᱣᱟ ᱯᱟᱨᱜᱟᱱᱟ ᱵᱟᱠᱷᱳᱞ ᱨᱤᱱᱤᱡ ᱥᱟᱫᱮᱨ ᱥᱩᱢᱩᱱ ᱢᱤᱫᱴᱟᱝ ᱢᱤᱥᱨᱟ ᱛᱤᱱᱟᱹᱜ ᱟᱞᱟ ᱫᱩᱞᱟᱹᱲ ᱛᱮ ᱟᱢ ᱞᱮ ᱦᱟᱨᱟ ᱵᱩᱨᱩ ᱟᱠᱟᱫ ᱢᱮᱭᱟ᱾ ᱟᱢᱮᱢ ᱠᱩᱥᱤ ᱨᱮᱵᱮᱱ ᱞᱮᱱᱛᱮ ᱜᱚᱝ ᱠᱟᱫ ᱢᱮᱭᱟᱞᱮ ᱱᱟᱹᱭ ᱯᱟᱨᱚᱢ, ᱜᱟᱰᱟ ᱯᱟᱨᱚᱢ, ᱜᱮᱞᱵᱟᱨ ᱵᱩᱨᱩ ᱯᱟᱨᱚᱢ ᱨᱮ᱾ ᱮ ᱦᱚᱯᱚᱱ ᱵᱤᱴᱤ᱾ ᱛᱤᱱᱟᱹᱜ ᱟᱥ ᱠᱩᱠᱢᱩ ᱛᱟᱦᱮᱸ ᱠᱟᱱᱟ᱾ ᱵᱟᱦᱟ ᱨᱮ, ᱥᱚᱦᱨᱟᱭ ᱨᱮ, ᱯᱟᱛᱟ ᱨᱮ, ᱯᱚᱨᱚᱵᱽ ᱨᱮ ᱱᱮᱣᱛᱟ ᱵᱟᱨᱛᱮ ᱠᱟᱛᱮᱧ ᱟᱹᱜᱩ ᱵᱮᱱᱟ᱾ ᱢᱮᱱᱠᱷᱟᱱ ᱩᱠᱩ ᱫᱟᱱᱟᱝ ᱟᱭᱢᱟ ᱦᱚᱲᱟᱜ ᱵᱟᱝ ᱠᱟᱛᱷᱟ ᱠᱚ ᱟᱸᱡᱚᱢᱟᱹᱧᱟᱹ᱾ ᱢᱮᱱᱟᱠᱚ ᱯᱟᱱᱰᱟ ᱢᱤᱥᱨᱟ ᱫᱚ ᱪᱮᱫᱟᱜ ᱡᱟᱶᱟᱭ ᱚᱲᱟᱜ? ᱵᱟᱲᱟᱭᱟᱯᱮ, ᱩᱱᱤ ᱫᱚᱭ ᱪᱷᱟᱹᱰᱣᱤ᱾ ᱩᱠᱩ ᱫᱟᱱᱟᱝ ᱵᱟᱹᱲᱤᱡ ᱥᱟᱹᱜᱟᱹᱭ ᱢᱮᱱᱟᱜ ᱛᱟᱭᱟ᱾ ᱟᱨ ᱱᱚᱣᱟ ᱠᱚ ᱠᱟᱛᱷᱟ ᱵᱟᱹᱧ ᱥᱟᱦᱟᱣ ᱫᱟᱲᱮ ᱠᱟᱛᱮ ᱟᱢ ᱫᱩᱧ ᱫᱟᱞ ᱛᱚᱞᱟ᱾ ᱵᱮᱴᱟ᱾ ᱟᱢ ᱫᱩᱧ ᱦᱟᱨᱠᱮᱛ ᱥᱟᱥᱮᱛ ᱟᱠᱟᱫ ᱢᱮᱭᱟ᱾ ᱵᱮᱴᱟ᱾ ᱢᱮᱱᱠᱷᱟᱱ ᱤᱧ ᱫᱚ ᱮᱱᱛᱮ ᱨᱮᱦᱚᱸ ᱤᱠᱟᱹ ᱠᱟᱹᱧ ᱢᱮ᱾ ᱤᱧ ᱫᱚ ᱤᱠᱟᱹ ᱠᱟᱹᱧ ᱢᱮ᱾ ᱫᱟᱞ ᱟᱠᱟᱫᱤᱧᱟᱢ, ᱛᱚᱞ ᱟᱠᱟᱫᱤᱧ, ᱤᱧ ᱫᱚ ᱥᱟᱦᱟᱣ ᱠᱟᱛᱮ ᱜᱮ ᱢᱤᱱᱟᱹᱧᱟ᱾ ᱟᱨ ᱟᱢ ᱪᱤᱠᱟᱹᱛᱮᱢ ᱢᱚᱱᱮ ᱠᱮᱫᱟ ᱱᱩᱭ ᱟᱢᱤᱡ ᱦᱩᱰᱤᱧ ᱢᱤᱥᱤ ᱱᱚᱝᱠᱟ ᱵᱮᱵᱟᱹᱲᱤᱡ ᱮ ᱠᱟᱹᱢᱤ ᱫᱟᱲᱮᱭᱟᱜᱼᱟ ᱢᱮᱱᱛᱮ? ᱦᱚᱯᱚᱱ ᱵᱤᱴᱤ᱾ ᱯᱟᱨᱜᱟᱱᱟ ᱵᱟᱠᱷᱳᱞ ᱨᱮᱱᱟᱜ ᱢᱟᱹᱱ ᱥᱚᱱᱢᱟᱱ ᱚᱜᱚᱢ ᱫᱚᱨᱭᱟ ᱫᱟᱜ ᱨᱮ ᱵᱚᱦᱮᱞ ᱥᱮᱱᱚᱜ ᱢᱟ, ᱱᱚᱣᱟ ᱫᱚ ᱤᱧ ᱫᱚ ᱛᱤᱥ ᱦᱚᱸ ᱵᱟᱹᱧ ᱠᱷᱚᱡᱚᱜᱼᱟ᱾ ᱵᱟᱨ ᱟᱹᱛᱩ ᱵᱟᱨ ᱢᱟᱹᱡᱷᱤ ᱜᱟᱞᱢᱟᱨᱟᱣ ᱜᱚᱴᱟ ᱟᱠᱟᱫᱟ ᱠᱚ᱾ ᱯᱮᱨᱮᱡ ᱞᱚᱴᱟ ᱫᱟᱜ ᱥᱟᱹᱠᱷᱤ ᱥᱚᱵᱷᱟ ᱟᱠᱟᱫᱟ᱾ ᱢᱮᱱᱫᱚ ᱞᱮᱸᱜᱟ ᱛᱤᱨᱮ ᱢᱮᱲᱦᱮᱫ ᱥᱟᱠᱟᱢ, ᱢᱚᱞᱚᱝ ᱦᱚᱨᱟᱥᱤ ᱨᱮ ᱯᱚᱴᱚᱢ ᱠᱤᱭᱟᱹ᱾ ᱦᱚᱯᱚᱱ ᱵᱤᱴᱤ᱾ ᱚᱱᱟ ᱫᱷᱚᱨᱚᱢ ᱨᱮᱱᱟᱜ ᱯᱮᱨᱮᱡ ᱞᱚᱴᱟ ᱫᱟᱜ ᱡᱚᱛᱚᱱ ᱡᱚᱜᱟᱣ ᱤᱧᱟᱹᱜ ᱠᱟᱹᱢᱤ ᱠᱟᱱᱟ ᱫᱚ᱾ ᱦᱚᱯᱚᱱ ᱵᱤᱴᱤ᱾ ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ ᱵᱩᱦᱤᱱ, ᱴᱷᱤᱠ ᱠᱟᱛᱷᱟ ᱜᱮᱢ ᱞᱟᱹᱭ ᱠᱟᱫᱟ᱾ ᱤᱧ ᱦᱚᱸ ᱥᱟᱶᱛᱟ ᱥᱩᱥᱟᱹᱨ ᱠᱟᱹᱢᱤ ᱨᱮ ᱜᱚᱲᱚᱧ ᱮᱢᱚᱜᱼᱟ᱾ ᱵᱮᱴᱟ᱾ ᱤᱧ ᱛᱮᱦᱮᱧ ᱟᱯᱮ ᱴᱷᱮᱱ ᱟᱨᱫᱟᱥ ᱤᱧ ᱫᱚᱦᱚ ᱠᱮᱫᱟ᱾ ᱤᱧ ᱵᱟᱵᱟᱣᱟᱜ ᱯᱟᱨᱜᱟᱱᱟ ᱯᱟᱴᱟ ᱡᱮᱢᱚᱱ ᱤᱧᱮ ᱟᱸᱡᱽᱞᱮ ᱛᱤᱨᱮ ᱪᱟᱞ ᱩᱪᱟᱹᱲᱚᱜ ᱢᱟ᱾ ᱟᱨ ᱱᱚᱣᱟ ᱥᱟᱶᱛᱟ ᱨᱮᱱ ᱢᱟᱹᱱᱢᱤ ᱟᱱᱟᱴ ᱟᱡᱷᱟᱴ ᱠᱷᱚᱱ ᱞᱟᱲᱟ ᱫᱩᱜ ᱠᱚ ᱞᱟᱹᱜᱤᱫ ᱛᱮ ᱤᱥᱟᱨ ᱥᱟᱹᱜᱩᱱ ᱫᱟᱲᱮᱭᱟᱜ ᱢᱟ᱾ ᱤᱥᱟᱨ ᱥᱟᱹᱜᱩᱱ ᱫᱟᱲᱮᱭᱟᱜ ᱢᱟ᱾ ᱫᱟᱫᱟ, ᱟᱢᱨᱮᱱ ᱦᱚᱱ ᱦᱚᱯᱚᱱᱟᱜ ᱠᱟᱛᱷᱟ ᱟᱸᱡᱚᱢ ᱠᱟᱛᱮ ᱤᱧ ᱟᱹᱰᱤ ᱨᱟᱹᱥᱠᱟᱹᱧ ᱟᱹᱭᱠᱟᱹᱣ ᱠᱮᱫᱟ ᱫᱟᱫᱟ, ᱟᱹᱰᱤ ᱜᱚᱨᱚᱵᱤᱧ ᱟᱹᱭᱠᱟᱹᱣ ᱠᱮᱫᱟ᱾ ᱥᱟᱹᱨᱤᱜᱮ ᱛᱮᱦᱮᱧ ᱟᱹᱠᱤᱱ ᱛᱮ ᱟᱹᱠᱤᱱᱟᱜ ᱵᱷᱩᱞ ᱠᱤᱱ ᱵᱩᱡᱷᱟᱹᱣ ᱛᱤᱭᱳᱜ ᱫᱟᱲᱮᱭᱟᱫᱟ, ᱟᱹᱠᱤᱱᱟᱜ ᱠᱟᱹᱣᱡᱟᱹ ᱠᱷᱟᱹᱯᱟᱹᱨᱤ ᱨᱮᱱᱟᱜ ᱚᱡᱮ ᱠᱤᱱ ᱵᱩᱡᱷᱟᱹᱣ ᱛᱤᱭᱳᱜ ᱫᱟᱲᱮᱭᱟᱫᱟ᱾ ᱚᱱᱟ ᱠᱷᱟᱹᱛᱤᱨ ᱤᱧ ᱨᱟᱹᱥᱠᱟᱹᱧ ᱟᱹᱭᱠᱟᱹᱣ ᱠᱮᱫᱟ᱾ ᱟᱨ ᱡᱟᱶᱟᱭ, ᱟᱵᱮᱱ ᱫᱚ ᱜᱚᱡ ᱜᱮᱵᱮᱱ ᱠᱚᱭ ᱠᱮᱫ ᱨᱮᱦᱚᱸ, ᱟᱵᱮᱱᱟᱜ ᱵᱮᱣᱦᱟᱨ ᱠᱚ ᱟᱸᱡᱚᱢ ᱠᱟᱛᱮ, ᱱᱚᱰᱮᱱᱟᱜ ᱜᱟᱞᱢᱟᱨᱟᱣ ᱠᱚ ᱟᱸᱡᱚᱢ ᱠᱟᱛᱮ, ᱟᱹᱞᱤᱧ ᱫᱚ ᱠᱟᱹᱴᱤᱡ ᱫᱚᱞᱤᱧ ᱮᱫᱨᱮ ᱟᱹᱲᱤᱥᱮᱱ ᱜᱮᱭᱟ᱾ ᱥᱟᱹᱨᱤᱜᱮ ᱱᱤᱛᱚᱜ ᱞᱤᱧ ᱵᱩᱡᱷᱟᱹᱣ ᱠᱮᱜᱼᱟ, ᱟᱵᱮᱱ ᱫᱚ ᱮᱨᱟ ᱛᱟᱦᱮᱱ ᱛᱩᱞᱩᱡ ᱛᱮᱦᱮᱧ ᱩᱱᱤ ᱮᱨᱟ ᱱᱚᱰᱮ ᱟᱯᱟ ᱵᱟᱨᱮ ᱚᱲᱟᱜ ᱨᱮ ᱫᱚᱦᱚ ᱦᱚᱴᱚ ᱠᱟᱛᱮ ᱟᱵᱮᱱ ᱫᱚ ᱜᱚᱴᱟ ᱵᱮᱱ ᱢᱟᱞᱠᱟᱣ ᱵᱟᱲᱟᱭᱟ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ ᱡᱟᱶᱟᱭ, ᱛᱮᱦᱮᱧ ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱨᱟᱹᱥᱠᱟᱹ ᱵᱩᱡᱩᱜᱼᱟ, ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱫᱟᱲᱮ ᱵᱩᱡᱩᱜᱼᱟ, ᱱᱚᱣᱟ ᱫᱚ ᱟᱵᱮᱱ ᱫᱚ ᱵᱟᱵᱮᱱ ᱵᱟᱲᱟᱭᱟ᱾ ᱛᱚᱵᱮ ᱱᱚᱣᱟ ᱫᱚ ᱵᱩᱡᱷᱟᱹᱣ ᱫᱚᱦᱚ ᱠᱟᱜ ᱵᱮᱱ ᱡᱟᱶᱟᱭ, ᱛᱮᱦᱮᱧ ᱱᱩᱭ ᱠᱩᱲᱤ ᱜᱤᱫᱽᱨᱟᱹ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱛᱮᱦᱮᱧ ᱟᱵᱮᱱ ᱥᱮᱨᱣᱟ ᱨᱮᱱᱟᱜ ᱟᱹᱨᱤ ᱞᱮᱠᱟᱛᱮ ᱟᱵᱮᱱ ᱞᱮ ᱞᱟᱫᱮ ᱟᱠᱟᱫ ᱵᱮᱱᱟ᱾ ᱱᱩᱭ ᱠᱩᱲᱤ ᱜᱤᱫᱽᱨᱟᱹ ᱛᱮᱦᱮᱧ ᱟᱯᱟ ᱵᱟᱨᱮ ᱚᱲᱟᱜ ᱨᱮ ᱛᱟᱦᱮᱸ ᱛᱟᱦᱮᱸ ᱛᱮ ᱰᱟᱹᱱᱩᱜ ᱟᱭ, ᱪᱷᱤᱱᱟᱹᱨᱚᱜ ᱟᱭ, ᱚᱠᱚᱭ ᱠᱚ ᱢᱮᱛᱟᱭᱟ? ᱚᱠᱚᱭ ᱠᱚ ᱥᱟᱵᱮᱭᱟ? ᱛᱮᱦᱮᱧ ᱟᱵᱮᱱ ᱜᱮᱠᱚ ᱥᱟᱵᱮᱭᱟ᱾ ᱛᱮᱦᱮᱧ ᱟᱯᱟ ᱵᱟᱨᱮ ᱚᱲᱟᱜ ᱨᱮ ᱛᱟᱦᱮᱸ ᱛᱟᱦᱮᱸ ᱛᱮ ᱡᱩᱫᱤ ᱡᱟᱦᱟᱸ ᱨᱮ ᱡᱟᱶᱟᱭ ᱛᱟᱦᱮᱸ ᱛᱟᱦᱮᱱ ᱛᱮ ᱡᱟᱶᱟᱭ ᱩᱪᱟᱹᱲᱚᱜᱼᱟ, ᱤᱱᱟᱹ ᱦᱤᱞᱳᱜ ᱫᱚ ᱟᱵᱮᱱ ᱜᱮ ᱢᱟᱹᱞᱤᱠ ᱢᱟᱞᱠᱟᱨ ᱵᱮᱱ ᱩᱰᱩᱠᱚᱜᱼᱟ᱾ ᱤᱱᱟᱹ ᱦᱤᱞᱳᱜ ᱫᱚ ᱟᱵᱮᱱᱟᱜ ᱢᱚᱪᱟ ᱠᱷᱚᱱ ᱜᱮ ᱩᱰᱩᱠᱚᱜᱼᱟ ᱠᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱢᱮᱱᱫᱚ? ᱢᱮᱱᱫᱚ ᱛᱤᱧᱟᱹ, ᱤᱧ ᱫᱚ ᱡᱟᱦᱟᱸᱧ ᱞᱟᱹᱭ ᱞᱮᱫᱟ ᱦᱟᱹᱠᱩ ᱟᱹᱜᱩ, ᱦᱟᱹᱠᱩ ᱫᱚ ᱵᱟᱹᱧ ᱧᱟᱢ ᱠᱟᱜ ᱠᱚᱣᱟ᱾ ᱪᱮᱫ ᱠᱟᱛᱷᱟᱢ ᱞᱟᱹᱭᱫᱟ? ᱦᱮᱸ᱾ ᱪᱮᱫ ᱠᱟᱛᱷᱟᱢ ᱞᱟᱹᱭᱫᱟ? ᱪᱮᱫ ᱠᱟᱛᱷᱟᱢ ᱞᱟᱹᱭᱟ? ᱤᱧ ᱫᱚᱧ ᱢᱮᱛᱟᱫ ᱯᱮ ᱛᱟᱦᱮᱸᱫ ᱡᱮ ᱩᱛᱩ ᱱᱤᱭᱟᱹ ᱟᱞᱚᱯᱮ ᱵᱷᱟᱵᱽᱱᱟᱜᱼᱟ, ᱤᱧ ᱫᱚ ᱦᱟᱹᱠᱩ ᱫᱚ ᱵᱟᱹᱧ ᱧᱟᱢ ᱠᱟᱜ ᱠᱚᱣᱟ᱾ ᱤᱧᱟᱹᱜ ᱜᱷᱟᱹᱴᱤ ᱨᱮᱫᱚ ᱚᱠᱚᱭ ᱪᱚ ᱮᱴᱟᱜ ᱴᱚᱨᱚᱰᱟᱝ ᱠᱚ ᱚᱰᱟᱣ ᱠᱟᱫᱟ, ᱤᱧᱟᱹᱜ ᱫᱚ ᱞᱟᱲᱟ ᱨᱟᱠᱟᱵ ᱠᱟᱫᱟ ᱢᱤᱫ᱾ ᱤᱧ ᱫᱩᱧ ᱢᱮᱱᱟ, ᱟᱢᱟᱜ ᱴᱷᱤᱠ ᱴᱷᱤᱠᱟᱹᱱ ᱵᱟᱝᱛᱮ ᱟᱢᱟᱜ ᱜᱷᱟᱹᱴᱤ ᱨᱮᱫᱚ ᱮᱴᱟᱜ ᱦᱚᱲ ᱴᱚᱨᱚᱰᱟᱝ ᱫᱚᱠᱚ ᱚᱰᱟᱣᱟ᱾ ᱟᱢᱟᱜ ᱡᱩᱫᱤ ᱴᱷᱤᱠ ᱴᱷᱤᱠᱟᱹᱱ ᱛᱟᱦᱮᱸ ᱠᱚᱜᱼᱟ, ᱛᱟᱦᱞᱮ ᱟᱢᱟᱜ ᱜᱷᱟᱹᱴᱤ ᱠᱷᱚᱱ ᱟᱢᱟᱜ ᱴᱚᱨᱚᱰᱟᱝ ᱫᱚ ᱵᱟᱠᱚ ᱚᱪᱚᱜ ᱠᱮᱭᱟ᱾ ᱤᱧ ᱫᱚ ᱟᱫᱚ ᱚᱱᱮ ᱚᱰᱟᱣ ᱛᱟᱦᱮᱸ ᱠᱟᱱ ᱜᱮᱭᱟ, ᱛᱟᱦᱮᱸ ᱠᱟᱱᱟ, ᱟᱫᱚ ᱵᱟᱹᱧ ᱥᱮᱱ ᱫᱟᱲᱮ ᱠᱟᱫᱟ᱾ ᱟᱫᱚ ᱵᱟᱹᱧ ᱧᱟᱢ ᱠᱟᱫᱟ, ᱚᱱᱠᱟ ᱡᱟᱦᱟᱱ ᱜᱮ ᱛᱤᱧᱟ᱾ ᱦᱳᱭ᱾ ᱟᱨᱚ ᱢᱤᱫᱴᱤᱡ ᱟᱵᱚᱣᱟᱜ ᱠᱩᱞᱦᱤ ᱢᱩᱪᱟᱹᱫ ᱴᱷᱮᱱ ᱦᱤᱡᱩᱜ ᱥᱚᱢᱚᱭ ᱢᱤᱫᱴᱤᱡ ᱥᱟᱥᱟᱝ ᱫᱟᱲᱤ ᱵᱟᱵᱟᱭ ᱧᱟᱢ ᱠᱮᱫᱟ᱾ ᱮ, ᱥᱟᱥᱟᱝ ᱫᱟᱲᱤ ᱵᱟᱵᱟ ᱦᱚᱸ? ᱢᱤᱛᱟᱹᱧ ᱠᱟᱱᱟ, ᱢᱮᱱᱫᱟ, "ᱱᱚᱜᱼᱚ ᱱᱟ ᱪᱤᱴᱷᱤ ᱥᱟᱠᱟᱢ ᱟᱯᱮ ᱨᱮᱱ ᱯᱟᱨᱜᱟᱱᱟ ᱵᱟᱵᱟ ᱮᱢᱟᱭ ᱢᱮ᱾" ᱥᱟᱥᱟᱝ ᱫᱟᱲᱤ, ᱥᱟᱥᱟᱝ ᱫᱟᱲᱤ᱾ ᱦᱮᱸ, ᱟᱵᱚᱣᱟᱜ ᱠᱩᱞᱦᱤ ᱢᱩᱪᱟᱹᱫ ᱴᱷᱮᱱ ᱜᱮ ᱦᱤᱡᱩᱜ ᱥᱚᱢᱚᱭ ᱧᱟᱢ ᱠᱮᱫᱟ᱾ ᱟᱪᱪᱷᱟ᱾ ᱢᱟ᱾ ᱮ ᱵᱮᱴᱟ, ᱱᱚᱣᱟ ᱱᱟᱥᱮ ᱠᱟᱹᱴᱤᱡ ᱞᱟᱹᱭ ᱟᱸᱡᱚᱢ ᱛᱟᱞᱟᱝ ᱢᱮ᱾ ᱴᱷᱤᱠ ᱴᱷᱤᱠ ᱮᱢ ᱵᱩᱡᱽ ᱠᱟᱜ ᱠᱷᱟᱱ ᱴᱷᱤᱠ ᱴᱷᱤᱠ ᱮᱢ ᱵᱩᱡᱽ ᱠᱟᱜ᱾ ᱵᱟᱵᱟ, ᱦᱳᱭ᱾ ᱱᱚᱣᱟ ᱫᱚ ᱯᱟᱨᱜᱟᱱᱟ ᱢᱚᱦᱚᱞ ᱨᱮᱱᱟᱜ ᱪᱤᱴᱷᱤ ᱠᱟᱱᱟ᱾ ᱮ, ᱯᱟᱨᱜᱟᱱᱟ ᱢᱚᱦᱚᱞ ᱨᱮᱱᱟᱜ ᱪᱤᱴᱷᱤ᱾ ᱦᱳᱭ᱾ ᱜᱟᱞᱢᱟᱨᱟᱣ ᱨᱮ ᱟᱢ ᱥᱮᱴᱮᱨᱚᱜ ᱠᱚ ᱢᱮᱛᱟᱢ ᱠᱟᱱᱟ᱾ ᱤᱧ ᱥᱮᱴᱮᱨᱚᱜ ᱠᱚ ᱢᱮᱛᱟᱧ ᱠᱟᱱᱟ᱾ ᱦᱳᱭ᱾ ᱜᱟᱞᱢᱟᱨᱟᱣ ᱨᱮᱭᱟᱜ ᱢᱩᱬᱩᱫ ᱥᱟᱛᱟᱢ ᱫᱚ ᱦᱩᱭᱩᱜ ᱠᱟᱱᱟ, ᱦᱳᱭ᱾ ᱥᱚᱨᱠᱟᱨ ᱴᱷᱮᱱ ᱠᱷᱚᱱ ᱚᱠᱟ ᱞᱮᱠᱟ ᱠᱟᱛᱮᱫ ᱟᱵᱚᱣᱟᱜ ᱦᱚᱠ ᱟᱹᱭᱫᱟᱹᱨ ᱵᱚᱱ ᱦᱟᱛᱟᱣ ᱫᱟᱲᱮᱭᱟᱜᱼᱟ᱾ ᱯᱳᱭᱞᱳ ᱨᱮ, ᱦᱳᱭ᱾ ᱡᱷᱤᱞᱤᱢᱤᱞᱤ ᱟᱹᱛᱩ ᱨᱮᱭᱟᱜ ᱪᱟᱨᱤᱫᱤᱠ 5 ᱠᱤᱞᱳᱢᱤᱴᱟᱨ ᱮᱨᱤᱭᱟ ᱨᱮᱱ ᱦᱚᱲ ᱠᱚ, ᱦᱮᱸ, ᱚᱪᱚᱜ ᱥᱮ ᱩᱪᱪᱷᱮᱫ ᱠᱟᱛᱮ ᱱᱚᱰᱮ ᱫᱚ ᱦᱩᱭᱩᱜᱼᱟ ᱚᱵᱷᱨᱚ ᱠᱷᱚᱱᱤ᱾ ᱫᱚᱥᱟᱨ ᱨᱮ ᱢᱟᱱ ᱫᱤᱥᱚᱢ ᱨᱮᱭᱟᱜ ᱠᱤᱪᱷᱩ ᱜᱟᱱ, ᱵᱟᱨᱦᱟ ᱫᱤᱥᱚᱢ ᱨᱮᱭᱟᱜ ᱠᱤᱪᱷᱩ ᱜᱟᱱ, ᱜᱚᱴᱟ ᱛᱩᱝ ᱫᱤᱥᱚᱢ ᱨᱮᱱ ᱦᱚᱲ ᱠᱚ ᱚᱪᱚᱜ ᱥᱮ ᱩᱪᱪᱷᱮᱫ ᱠᱟᱛᱮ ᱱᱚᱰᱮ ᱫᱚ ᱦᱩᱭᱩᱜᱼᱟ ᱢᱚᱭᱩᱨ ᱡᱷᱚᱨᱱᱟ᱾ ᱫᱟᱫᱟ, ᱛᱮᱦᱮᱧ ᱟᱯᱮ ᱠᱚ ᱚᱪᱚᱜ ᱠᱟᱛᱮ, ᱟᱯᱮ ᱠᱚ ᱞᱟᱜᱟ ᱠᱟᱛᱮ ᱱᱚᱰᱮ ᱫᱚ ᱦᱩᱭᱩᱜ ᱞᱟᱹᱜᱤᱫ ᱜᱨᱟᱯᱷᱟᱭᱤᱴ ᱠᱷᱚᱱᱤ᱾ ᱱᱚᱰᱮ ᱫᱚᱠᱚ ᱵᱮᱱᱟᱣ ᱞᱟᱹᱜᱤᱫ ᱚᱵᱷᱨᱚ ᱠᱷᱚᱱᱤ᱾ ᱛᱮᱦᱮᱧ ᱟᱯᱮ ᱠᱚ ᱚᱪᱚᱜ ᱠᱟᱛᱮ ᱱᱚᱰᱮ ᱫᱚᱠᱚ ᱵᱮᱱᱟᱣ ᱞᱟᱹᱜᱤᱫ ᱢᱚᱭᱩᱨ ᱡᱷᱚᱨᱱᱟ᱾ ᱫᱟᱫᱟ, ᱢᱟ ᱛᱟᱦᱞᱮ, ᱢᱟ ᱛᱟᱦᱞᱮ, ᱤᱧ ᱫᱚᱧ ᱪᱟᱞᱟᱜ ᱠᱟᱱᱟ᱾ ᱮᱭ ᱵᱚᱠᱚᱧ, ᱟᱞᱮᱭᱟᱜ ᱱᱚᱝᱠᱟᱱ ᱢᱩᱦᱤᱢ ᱫᱚᱥᱟ ᱧᱮᱞ ᱠᱟᱛᱮ ᱟᱞᱮ ᱫᱚ ᱟᱞᱚᱢ ᱧᱤᱨ ᱵᱟᱹᱜᱤᱭᱟ ᱞᱮᱭᱟ ᱵᱚᱠᱚᱧ᱾ ᱵᱟᱝᱟ ᱫᱟᱫᱟ, ᱤᱧ ᱫᱚ ᱪᱟᱞᱟᱣ ᱦᱚᱪᱚᱣᱟᱹᱧ ᱯᱮ, ᱤᱧ ᱫᱚ ᱪᱟᱞᱟᱣ ᱦᱚᱪᱚᱣᱟᱹᱧ ᱯᱮ᱾ ᱛᱮᱦᱮᱧ ᱠᱟᱬᱟ ᱦᱚᱲ ᱴᱷᱮᱱ ᱮᱵᱷᱮᱱ ᱥᱟᱠᱣᱟ ᱚᱨᱚᱝ ᱠᱟᱛᱮ ᱤᱧᱟᱹᱜ ᱪᱮᱫ ᱦᱩᱭᱩᱜᱼᱟ ᱫᱟᱫᱟ? ᱤᱧ ᱫᱚ ᱠᱟᱬᱟ ᱦᱚᱲ ᱴᱷᱮᱱ ᱟᱨᱥᱤ ᱟᱹᱠᱷᱨᱤᱧ ᱦᱮᱡ ᱟᱠᱟᱱ ᱞᱮᱠᱟᱧ ᱟᱹᱭᱠᱟᱹᱣᱮᱫᱼᱟ᱾ ᱤᱧ ᱫᱚ ᱪᱟᱞᱟᱣ ᱦᱚᱪᱚᱣᱟᱹᱧ ᱯᱮ ᱟᱞᱮ ᱫᱤᱥᱚᱢ᱾ ᱤᱧ ᱫᱚ ᱪᱟᱞᱟᱣ ᱦᱚᱪᱚᱣᱟᱹᱧ ᱯᱮ᱾ ᱱᱚᱝᱠᱟᱱ ᱚᱠᱛᱚ ᱨᱮ ᱟᱢ ᱫᱚ ᱟᱞᱚᱢ ᱵᱟᱹᱜᱤᱭᱟᱞᱮᱭᱟ, ᱟᱞᱚᱢ ᱵᱟᱹᱜᱤᱭᱟᱞᱮᱭᱟ᱾ ᱵᱟᱝ, ᱟᱯᱮ ᱠᱚ ᱞᱟᱜᱟ ᱯᱮᱭᱟ ᱥᱮ ᱠᱚ ᱩᱪᱷᱮᱫ ᱯᱮᱭᱟ, ᱚᱱᱟ ᱫᱚ ᱟᱯᱮᱭᱟᱜ ᱵᱮᱯᱟᱨ ᱠᱟᱱᱟ᱾ ᱤᱧ ᱦᱟᱲᱟᱢ ᱦᱚᱲ ᱫᱚ ᱪᱮᱫ ᱤᱧ ᱜᱚᱲᱚ ᱫᱟᱲᱮᱭᱟᱯᱮᱭᱟ? ᱤᱧ ᱫᱚ ᱪᱟᱞᱟᱣ ᱦᱚᱪᱚᱣᱟᱹᱧ ᱢᱮ᱾ ᱤᱧ ᱫᱚ ᱪᱟᱞᱟᱣ ᱦᱚᱪᱚᱣᱟᱹᱧ ᱢᱮ᱾ ᱱᱚᱝᱠᱟᱱ ᱚᱠᱛᱚ ᱨᱮ ᱟᱢ ᱫᱚ ᱟᱞᱚᱢ ᱵᱟᱹᱜᱤᱭᱟᱞᱮᱭᱟ, ᱟᱢ ᱫᱚ ᱜᱚᱲᱚ ᱟᱞᱮ ᱢᱮ᱾ ᱪᱮᱫᱟᱜ ᱟᱢ ᱫᱚ ᱜᱚᱲᱚ ᱟᱞᱮ ᱢᱮ᱾ ᱪᱮᱫᱟᱜ? ᱟᱢ ᱞᱮᱠᱟᱱ ᱫᱟᱲ ᱢᱟᱠᱷᱟ ᱡᱩᱣᱟᱹᱱ ᱛᱟᱦᱮᱱ ᱛᱩᱞᱩᱡ ᱤᱧ ᱵᱚᱭᱮᱥ ᱟᱠᱟᱱ ᱦᱚᱲ ᱫᱚ ᱪᱮᱫ ᱤᱧ ᱜᱚᱲᱚ ᱫᱟᱲᱮᱭᱟᱯᱮ? ᱟᱯᱮ ᱠᱚ ᱞᱟᱜᱟ ᱯᱮᱭᱟ ᱥᱮ ᱠᱚ ᱩᱪᱷᱮᱫ ᱯᱮᱭᱟ, ᱚᱱᱟ ᱫᱚ ᱟᱯᱮᱭᱟᱜ ᱵᱮᱯᱟᱨ ᱠᱟᱱᱟ᱾ ᱟᱨ ᱩᱱᱟᱹᱜ ᱜᱮ ᱡᱩᱫᱤ ᱦᱚᱲ ᱨᱮᱱᱟᱜ ᱞᱟᱹᱠᱛᱤ ᱢᱮᱱᱟᱜ ᱛᱟᱯᱮᱭᱟ, ᱛᱟᱦᱞᱮ ᱠᱷᱟᱱ ᱟᱯᱮ ᱨᱮᱱ ᱦᱟᱛᱚᱢ ᱠᱩᱢᱟᱹᱝ, ᱫᱟᱹᱭ ᱛᱮᱧᱟᱝ, ᱢᱟᱢᱟ ᱢᱟᱢᱤ ᱛᱚ ᱢᱮᱱᱟᱜ ᱠᱚᱣᱟ, ᱱᱩᱠᱩ ᱢᱮᱛᱟ ᱠᱚᱢ᱾ ᱟᱨᱦᱚᱸ ᱡᱩᱫᱤ ᱩᱱᱟᱹᱜ ᱜᱮ ᱦᱚᱲ ᱨᱮᱱᱟᱜ ᱞᱟᱹᱠᱛᱤ ᱢᱮᱱᱟᱜ ᱛᱟᱢᱟ, ᱛᱟᱦᱞᱮ ᱱᱚᱣᱟ ᱚᱲᱟᱜ ᱨᱮ ᱫᱩᱲᱩᱵ ᱠᱟᱛᱮ ᱥᱳᱥᱟᱞ ᱢᱤᱰᱤᱭᱟ ᱨᱮ ᱟᱲᱟᱜ ᱢᱮ, ᱫᱩᱱᱤᱭᱟᱹ ᱨᱮᱱ ᱦᱚᱲ ᱠᱚ ᱵᱩᱡᱷᱟᱹᱣ ᱧᱟᱢᱟ, ᱩᱱᱠᱩ ᱠᱚ ᱜᱚᱲᱚ ᱟᱢᱟ᱾ ᱤᱧ ᱞᱮᱠᱟᱱ ᱵᱚᱭᱮᱥ ᱟᱠᱟᱱ ᱦᱚᱲᱟᱜ ᱞᱟᱹᱠᱛᱤ ᱵᱟᱹᱱᱩᱜᱼᱟ᱾ ᱤᱧ ᱫᱚ ᱫᱩᱣᱟᱹᱨ ᱟᱲᱟᱜ ᱟᱹᱧ ᱢᱮ ᱫᱮᱱ᱾ ᱤᱧ ᱫᱚ ᱞᱟᱦᱟ ᱛᱟᱭᱚᱢ ᱵᱟᱝ ᱩᱭᱦᱟᱹᱨ ᱠᱟᱛᱮ ᱟᱹᱰᱤ ᱜᱟᱱ ᱠᱟᱛᱷᱟᱧ ᱨᱚᱲ ᱯᱟᱨᱚᱢ ᱟᱠᱟᱫ ᱢᱮᱭᱟ᱾ ᱤᱧ ᱱᱤᱛᱚᱜ ᱟᱹᱱᱤᱧ ᱵᱟᱲᱟᱭ ᱫᱟᱲᱮᱭᱟᱜ ᱠᱟᱱᱟ, ᱡᱩᱢᱤᱫ ᱵᱮᱜᱚᱨ ᱵᱟᱧᱪᱟᱜ ᱰᱟᱦᱟᱨ ᱫᱚ ᱵᱟᱹᱱᱩᱜᱼᱟ᱾ ᱦᱳᱭ ᱵᱟᱹᱵᱩ, ᱟᱢ ᱫᱚᱧ ᱤᱠᱟᱹ ᱠᱟᱫ ᱢᱮᱭᱟ᱾ ᱛᱮᱦᱮᱧ ᱟᱢ ᱡᱩᱫᱤ ᱵᱟᱹᱧ ᱤᱠᱟᱹ ᱠᱟᱢᱟ, ᱟᱞᱮᱭᱟᱜ ᱪᱮᱫ ᱩᱯᱟᱹᱭ ᱢᱮᱱᱟᱜᱼᱟ? ᱛᱮᱦᱮᱧ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱟᱛᱮᱫ ᱜᱮᱛᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱩᱠᱢᱩ ᱞᱮ ᱧᱮᱞᱮᱜᱼᱟ᱾ ᱛᱮᱦᱮᱧ ᱟᱢ ᱫᱚᱧ ᱤᱠᱟᱹ ᱠᱟᱫ ᱢᱮᱭᱟ ᱵᱟᱹᱵᱩ, ᱟᱢ ᱫᱚᱧ ᱤᱠᱟᱹ ᱠᱟᱫ ᱢᱮᱭᱟ᱾ ᱱᱚᱜᱼᱚᱭ ᱱᱩᱭ ᱯᱮᱲᱟ ᱵᱟᱵᱟ ᱧᱮᱞᱮ ᱢᱮ, ᱱᱩᱭ ᱟᱯᱮ ᱨᱮᱱ ᱜᱚᱰᱮᱛ ᱵᱟᱵᱟ ᱧᱮᱞᱮ ᱢᱮ᱾ ᱛᱮᱦᱮᱧ ᱦᱟᱹᱠᱩ ᱠᱚ ᱮᱲᱮ ᱠᱮᱫᱮᱭᱟ᱾ ᱟᱭᱟᱜ ᱜᱷᱟᱹᱴᱤ ᱟᱨ ᱟᱭᱟᱜ ᱴᱚᱨᱚᱰᱟᱝ, ᱟᱨ ᱟᱭᱟᱜ ᱜᱷᱟᱹᱴᱤ ᱨᱮ ᱛᱮᱦᱮᱧ ᱮᱴᱟᱜ ᱦᱚᱲᱟᱜ ᱴᱚᱨᱚᱰᱟᱝ᱾ ᱚᱱᱟᱛᱮ ᱜᱟᱨᱡᱟᱣ ᱠᱟᱛᱮ ᱢᱮᱱ ᱫᱟᱲᱮᱭᱟᱜ ᱠᱟᱱᱟ, ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱵᱟᱹᱵᱩ, ᱟᱢ ᱩᱭᱦᱟᱹᱨ ᱞᱟᱜᱟᱣ ᱢᱮᱭᱟ, ᱱᱩᱭ ᱵᱟᱵᱟᱣᱟᱜ ᱱᱚᱣᱟ ᱜᱷᱟᱹᱴᱤ ᱟᱨ ᱟᱵᱚ ᱥᱟᱱᱛᱟᱲ ᱠᱚᱣᱟᱜ ᱫᱚᱥᱟ ᱱᱤᱛᱚᱜ ᱥᱚᱢᱟᱱ ᱟᱠᱟᱱᱟ ᱵᱟᱹᱵᱩ, ᱱᱤᱛᱚᱜ ᱥᱚᱢᱟᱱ ᱟᱠᱟᱱᱟ᱾ ᱛᱮᱦᱮᱧ ᱟᱵᱚᱣᱟᱜ ᱚᱛ ᱦᱟᱥᱟ ᱠᱷᱚᱱ, ᱟᱵᱚᱣᱟᱜ ᱰᱤᱸᱰᱟᱹ ᱠᱷᱚᱱ ᱡᱩᱫᱤ ᱠᱚ ᱩᱪᱪᱷᱮᱫ ᱵᱚᱱᱟ ᱥᱮ ᱠᱚ ᱞᱟᱜᱟ ᱵᱚᱱᱟ, ᱛᱟᱦᱞᱮ ᱠᱷᱟᱱ ᱟᱵᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱮᱱᱮᱡ ᱥᱮᱨᱮᱧ ᱥᱟᱱᱟᱢᱟᱜ ᱪᱟᱵᱟ ᱩᱛᱟᱹᱨᱚᱜᱼᱟ᱾ ᱟᱨ ᱫᱷᱚᱨᱚᱢ ᱠᱚᱨᱚᱢ ᱞᱟᱠᱪᱟᱨ ᱮᱱᱮᱡ ᱥᱮᱨᱮᱧ ᱪᱟᱵᱟ ᱢᱟᱱᱮ ᱥᱟᱱᱛᱟᱲ ᱞᱮᱠᱟᱛᱮ ᱩᱯᱨᱩᱢ ᱢᱤᱫᱴᱟᱝ ᱪᱟᱵᱟ ᱩᱛᱟᱹᱨᱚᱜᱼᱟ᱾ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱠᱚ ᱡᱩᱫᱤ ᱠᱚ ᱩᱪᱪᱷᱮᱫ ᱛᱟᱵᱮᱱᱟ, ᱟᱵᱚᱣᱟᱜ ᱡᱟᱹᱛᱤ ᱞᱮᱠᱟᱛᱮ ᱩᱯᱨᱩᱢ ᱟᱫ ᱩᱛᱟᱹᱨᱚᱜᱼᱟ᱾ ᱱᱚᱜᱼᱚ ᱱᱚᱝᱠᱟᱱ ᱵᱮᱲᱟ ᱨᱮ ᱟᱵᱚᱣᱟᱜ ᱞᱟᱹᱠᱛᱤ ᱠᱟᱱᱟ ᱜᱚᱲᱚ, ᱞᱟᱹᱠᱛᱤ ᱠᱟᱱᱟ ᱡᱩᱢᱩᱫ, ᱡᱩᱢᱤᱫ ᱨᱮᱱᱟᱜ ᱞᱟᱹᱠᱛᱤ ᱠᱟᱱᱟ᱾ ᱟᱵᱚ ᱛᱮᱦᱮᱧ ᱥᱚᱝᱵᱤᱫᱷᱟᱱ ᱩᱨᱩᱢ ᱞᱟᱜᱟᱣ ᱵᱚᱱᱟ᱾ ᱥᱚᱝᱵᱤᱫᱷᱟᱱ ᱩᱨᱩᱢ ᱠᱟᱛᱮ ᱟᱵᱚᱣᱟᱜ ᱦᱚᱠ ᱟᱹᱭᱫᱟᱹᱨ ᱧᱮᱞ ᱩᱨᱩᱢ ᱞᱟᱜᱟᱣ ᱵᱚᱱᱟ᱾ ᱚᱱᱟ ᱦᱚᱠ ᱟᱹᱭᱫᱟᱹᱨ ᱧᱮᱞ ᱩᱨᱩᱢ ᱠᱟᱛᱮ ᱟᱵᱚ ᱛᱮᱦᱮᱧ ᱞᱟᱹᱲᱦᱟᱹᱭ ᱞᱟᱜᱟᱣ ᱵᱚᱱᱟ᱾ ᱟᱨ ᱱᱚᱣᱟ ᱦᱚᱸ ᱡᱩᱫᱤ ᱵᱟᱵᱚᱱ ᱫᱟᱲᱮᱭᱟᱜᱼᱟ, ᱛᱟᱦᱞᱮ ᱠᱷᱟᱱ ᱟᱵᱚ ᱫᱚᱠᱚ ᱞᱟᱜᱟ ᱰᱤᱜᱽᱞᱟᱹᱣ ᱵᱚᱱᱟ᱾ ᱤᱱᱟᱹ ᱦᱤᱞᱳᱜ ᱫᱚ ᱚᱠᱚᱭ ᱪᱮᱫ ᱵᱚᱱ ᱢᱮᱛᱟᱭᱟ? ᱟᱵᱚᱣᱟᱜ ᱜᱷᱟᱹᱴᱤ, ᱢᱮᱱᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱛᱮᱭᱟᱨ ᱚᱛ ᱦᱟᱥᱟ ᱰᱤᱸᱰᱟᱹ ᱠᱷᱚᱱ ᱡᱩᱫᱤ ᱟᱵᱚ ᱠᱚ ᱩᱪᱪᱷᱮᱫ ᱵᱚᱱᱟ ᱥᱮ ᱠᱚ ᱞᱟᱜᱟ ᱵᱚᱱᱟ, ᱤᱱᱟᱹ ᱦᱤᱞᱳᱜ ᱫᱚ ᱛᱟᱢᱟᱢ ᱟᱹᱫᱤᱵᱟᱹᱥᱤ ᱠᱚᱣᱟᱜ ᱢᱚᱪᱟ ᱠᱷᱚᱱ ᱩᱰᱩᱠᱚᱜᱼᱟ ᱜᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱜᱷᱟᱹᱴᱤ ᱨᱮ ᱚᱠᱚᱭᱟᱜ ᱴᱚᱨᱚᱰᱟᱝ? ᱡᱚᱦᱟᱨ᱾ ᱟᱞᱮ ᱡᱟᱦᱟᱸ ᱵᱤᱫᱩ ᱪᱟᱸᱫᱟᱱ ᱩᱭᱦᱟᱹᱨ ᱜᱟᱶᱛᱟ ᱠᱷᱚᱱᱟᱜ ᱢᱤᱫ ᱠᱤᱛᱟᱹ ᱜᱟᱭᱟᱱ ᱞᱮ ᱩᱫᱩᱜ ᱥᱚᱫᱚᱨ ᱠᱮᱜᱼᱟ, ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱦᱮᱞᱳ᱾